ᱥᱟᱱᱟᱢ ᱠᱚ ᱥᱟᱵᱟᱫ ᱡᱚᱦᱟᱨ᱾ ᱛᱮᱦᱮᱧᱟᱜ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱫᱮᱞᱟ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱫᱮᱞᱟ ᱵᱚᱱ ᱠᱚᱭᱟ᱾ ᱮ ᱟᱞᱮᱨᱮᱱ ᱥᱟᱱᱟᱢ ᱫᱤᱨᱤᱭᱟᱱ ᱠᱤᱥᱟᱹᱬ ᱤᱥᱚᱨ ᱵᱟᱵᱟ, ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱞᱮ ᱮᱢᱟᱢ ᱠᱟᱱ ᱯᱨᱚᱵᱷᱩ, ᱪᱮᱫᱟᱜ ᱡᱮ ᱟᱢ ᱫᱚ ᱜᱚᱴᱟ ᱥᱟᱯᱛᱟ ᱱᱟᱭ ᱱᱟᱯᱟᱭᱮᱢ ᱫᱚᱦᱚ ᱟᱠᱟᱫ ᱞᱮᱭᱟ᱾ ᱟᱨ ᱱᱤᱭᱟᱹ ᱥᱟᱵᱟᱛ ᱫᱤᱱᱮᱢ ᱧᱮᱞ ᱛᱤᱭᱳᱜ ᱦᱚᱪᱚ ᱠᱮᱫ ᱞᱮ ᱯᱨᱚᱵᱷᱩ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱪᱮᱫᱟᱜ ᱡᱮ ᱟᱭᱢᱟ ᱚᱱᱠᱟᱱ ᱦᱚᱲ ᱠᱚ ᱛᱟᱦᱮᱸ ᱞᱮᱱ, ᱚᱠᱚᱭ ᱠᱚᱫᱚ ᱱᱤᱭᱟᱹ ᱥᱟᱵᱟᱛ ᱫᱤᱱ ᱵᱟᱠᱚ ᱧᱮᱞ ᱛᱤᱭᱳᱜ ᱫᱟᱲᱮᱭᱟᱜ ᱯᱨᱚᱵᱷᱩ᱾ ᱤᱠᱷᱟᱹᱱ ᱟᱢᱟᱜ ᱫᱟᱭᱟ ᱟᱨ ᱟᱢᱟᱜ ᱢᱟᱭᱟ ᱛᱮ ᱯᱨᱚᱵᱷᱩ ᱱᱤᱭᱟᱹ ᱥᱟᱵᱟᱛ ᱫᱤᱱᱮᱢ ᱫᱟᱱ ᱟᱠᱟᱫ ᱞᱮ᱾ ᱱᱤᱭᱟᱹ ᱥᱚᱢᱚᱭᱤᱧ ᱠᱚᱭᱮᱜ ᱠᱟᱱ, ᱚᱠᱟ ᱫᱚ ᱟᱢᱟᱜ ᱠᱟᱛᱷᱟ ᱠᱚᱞᱮ ᱟᱸᱡᱚᱢ ᱯᱨᱚᱵᱷᱩ, ᱢᱤᱥᱚᱱ ᱥᱚᱢᱟᱪᱟᱨ ᱥᱮ ᱥᱟᱵᱟᱫ ᱥᱠᱩᱞ ᱯᱟᱴ ᱛᱮ ᱫᱮ ᱜᱚᱲᱚ ᱟᱨ ᱵᱷᱚᱨ ᱟᱞᱮ ᱢᱮ ᱯᱨᱚᱵᱷᱩ, ᱡᱟᱛᱮ ᱟᱢᱟᱜ ᱠᱟᱛᱷᱟ ᱟᱸᱡᱚᱢ ᱠᱟᱛᱮ ᱚᱱᱠᱟ ᱞᱮᱠᱟᱱ ᱚᱱᱟᱨᱮ ᱪᱟᱞᱟᱜ ᱞᱮᱠᱟᱱ ᱜᱤᱫᱽᱨᱟᱹ ᱯᱨᱚᱵᱷᱩ ᱵᱮᱱᱟᱣ ᱞᱮᱢ᱾ ᱱᱤᱭᱟᱹ ᱦᱚᱯᱚᱱ ᱱᱮᱦᱚᱨ ᱠᱚ ᱡᱤᱧ ᱠᱚᱭ ᱠᱮᱫ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱮᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱟᱫ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱᱟ ᱡᱤᱣᱮᱫᱚᱜ ᱨᱮᱭᱟᱜ ᱠᱟᱨᱚᱱ᱾ ᱟᱨ ᱱᱚᱣᱟ ᱫᱚ ᱟᱝᱜᱳᱞᱟ ᱫᱤᱥᱚᱢ ᱠᱷᱚᱱ ᱦᱮᱡ ᱟᱠᱟᱱᱟ᱾ ᱟᱨ ᱱᱚᱰᱮ ᱫᱚᱵᱚᱱ ᱧᱟᱢᱮ ᱠᱟᱱᱟ ᱢᱤᱫᱴᱮᱡ ᱠᱚᱲᱟ, ᱟᱨ ᱱᱩᱭᱟᱜ ᱧᱩᱛᱩᱢ ᱫᱚ ᱠᱟᱱᱟ ᱜᱤᱨᱤᱥᱟ ᱢᱚᱭᱱᱟ᱾ ᱟᱨ ᱱᱩᱭ ᱫᱚ 25 ᱵᱚᱪᱷᱚᱨᱮ ᱦᱩᱭᱩᱜ ᱠᱟᱱᱟ᱾ ᱟᱨ ᱛᱤᱱᱨᱮ ᱱᱩᱭ ᱫᱚ ᱠᱟᱹᱴᱤᱡ ᱜᱮ ᱛᱟᱦᱮᱸ ᱠᱟᱱᱟ, ᱟᱨ ᱱᱩᱭ ᱫᱚ ᱤᱥᱟᱹᱭ ᱜᱷᱟᱨᱚᱸᱡᱽ ᱨᱮᱱ ᱠᱟᱱᱟᱭ᱾ ᱟᱨ ᱱᱩᱭ ᱫᱚ ᱠᱟᱹᱴᱤᱡ ᱠᱷᱚᱡ ᱜᱮ ᱜᱤᱨᱡᱟᱹ ᱪᱟᱞᱟᱜ ᱫᱚ ᱵᱟᱭ ᱠᱩᱥᱤᱜ ᱠᱟᱱ ᱛᱟᱦᱮᱱᱟ, ᱟᱨ ᱤᱥᱥᱚᱨᱟᱜ ᱠᱟᱛᱷᱟ ᱫᱚ ᱵᱟᱭ ᱠᱩᱥᱤᱜ ᱠᱟᱱ ᱛᱟᱦᱮᱱᱟ᱾ ᱟᱨ ᱱᱩᱭ ᱫᱚ ᱠᱟᱹᱴᱤᱡ ᱠᱷᱚᱡ ᱜᱮ ᱥᱚᱠ ᱛᱟᱦᱮᱸ ᱠᱟᱱ ᱛᱟᱭᱟ, ᱚᱠᱟ ᱫᱚ ᱫᱷᱟᱹᱨᱛᱤ ᱨᱮᱭᱟᱜ ᱮᱱᱮᱡ ᱥᱮᱨᱮᱧ, ᱚᱠᱟ ᱫᱚ ᱯᱷᱤᱞᱢᱤ ᱥᱮᱨᱮᱧ ᱠᱚ, ᱦᱚᱸᱜᱼᱚ ᱱᱟ ᱠᱚᱨᱮ ᱩᱱᱤᱭᱟᱜ ᱢᱚᱱ ᱫᱚ ᱛᱟᱦᱮᱸ ᱠᱟᱱ ᱛᱟᱭᱟ᱾ ᱟᱨ ᱱᱩᱭ ᱫᱚ ᱚᱱᱟ ᱨᱮᱜᱮ ᱯᱩᱨᱟᱹᱭ ᱢᱩᱦᱤᱛ ᱪᱟᱵᱟᱭᱮᱱᱟ ᱟᱨ ᱜᱤᱨᱡᱟᱹ ᱪᱟᱞᱟᱣ ᱫᱚᱭ ᱵᱟᱹᱜᱤ ᱠᱮᱜᱼᱟ᱾ ᱟᱨ ᱛᱟᱭᱚᱢ ᱛᱮ ᱱᱩᱭ ᱫᱚ ᱚᱱᱟ ᱞᱮᱠᱟ ᱩᱱᱤ ᱫᱚ ᱪᱟᱞᱟᱜ ᱮ ᱮᱦᱚᱵ ᱮᱱᱟ᱾ ᱟᱨ ᱩᱱᱠᱩ ᱞᱮᱠᱟ ᱜᱮ ᱠᱤᱪᱨᱤᱡ ᱦᱚᱨᱚᱜ ᱮ ᱮᱦᱚᱵ ᱠᱮᱫᱟ, ᱦᱮᱸᱫᱮ ᱠᱤᱪᱨᱤᱡ ᱦᱚᱨᱚᱜ ᱮ ᱮᱦᱚᱵ ᱠᱮᱫᱟ᱾ ᱟᱨ ᱟᱭᱟᱜ ᱨᱟᱢᱟ ᱠᱚᱦᱚᱸᱭ ᱦᱮᱸᱫᱮ ᱪᱟᱵᱟ ᱠᱮᱫ ᱛᱟᱭᱟ᱾ ᱟᱨ ᱤᱱᱠᱟᱛᱮ ᱱᱩᱭ ᱫᱚ ᱯᱩᱨᱟᱹᱭ, ᱩᱱᱤ ᱫᱚ ᱥᱟᱭᱛᱟᱱ ᱥᱮᱫ ᱪᱟᱞᱟᱜ ᱮ ᱮᱦᱚᱵ ᱮᱱᱟ᱾ ᱟᱨ ᱛᱤᱱᱨᱮ ᱱᱩᱭ ᱫᱚ ᱚᱱᱛᱮ ᱪᱟᱞᱟᱜ ᱮ ᱮᱦᱚᱵ ᱮᱱ ᱠᱷᱟᱡ, ᱢᱤᱫᱴᱮᱡ ᱟᱡ ᱨᱮᱱ ᱜᱟᱛᱮ ᱛᱟᱦᱮᱸ ᱠᱟᱱᱟ, ᱚᱠᱟ ᱫᱚ ᱦᱟᱭ ᱥᱠᱩᱞ ᱨᱮ ᱯᱟᱲᱦᱟᱜ ᱠᱟᱱ ᱛᱟᱦᱮᱸ ᱠᱟᱱᱟ᱾ ᱟᱨ ᱩᱱᱤ ᱜᱟᱛᱮ ᱦᱚᱸ ᱚᱱᱟ ᱥᱮᱨᱮᱧ ᱠᱚᱜᱮ ᱠᱩᱥᱤᱭᱟᱜ ᱠᱟᱱ ᱛᱟᱦᱮᱸ ᱠᱟᱱᱟ᱾ ᱟᱨ ᱱᱩᱠᱤᱱ ᱫᱚᱠᱤᱱ ᱜᱟᱛᱮᱭᱮᱱ ᱠᱷᱟᱡ, ᱟᱨ ᱚᱱᱟ ᱥᱮᱨᱮᱧ ᱨᱮᱭᱟᱜ ᱯᱳᱥᱴᱟᱨ ᱠᱚ ᱱᱩᱠᱤᱱ ᱫᱚᱠᱤᱱ ᱵᱮᱱᱟᱣ ᱦᱚᱪᱚ ᱠᱮᱫᱟ᱾ ᱟᱨ ᱛᱤᱱᱨᱮ 15 ᱥᱟᱞᱮ ᱛᱟᱦᱮᱸ ᱠᱟᱱᱟ, ᱩᱱ ᱡᱚᱠᱷᱮᱡ ᱱᱩᱭ ᱫᱚ ᱵᱟᱯᱛᱤᱥᱢᱟ ᱠᱚ ᱢᱮᱛᱟᱫᱮ ᱛᱟᱦᱮᱱᱟ, ᱟᱨ ᱱᱩᱭ ᱫᱚᱭ ᱢᱟᱱᱟ ᱠᱮᱫᱟ, ᱚᱱᱠᱟ ᱜᱮ ᱢᱮᱱ ᱠᱮᱜᱼᱟᱭ, "ᱤᱧ ᱫᱚ ᱵᱟᱹᱧ ᱵᱟᱯᱛᱤᱥᱢᱟᱜᱼᱟ᱾" ᱟᱨ ᱵᱟᱭ ᱟᱸᱡᱚᱢ ᱞᱮᱫ ᱠᱷᱟᱡ, ᱱᱩᱭ ᱫᱚ ᱛᱟᱭᱚᱢ ᱛᱮ ᱦᱟᱺᱰᱤ ᱧᱩ ᱠᱚᱭ ᱮᱦᱚᱵ ᱠᱮᱫᱟ, ᱥᱤᱜᱨᱮᱴ ᱧᱩ ᱠᱚᱭ ᱮᱦᱚᱵ ᱠᱮᱜᱼᱟ᱾ ᱟᱨ ᱤᱱᱠᱟᱛᱮ ᱟᱭᱟᱜ ᱡᱤᱭᱚᱱᱮ ᱵᱟᱹᱲᱤᱡᱟᱜ ᱥᱮᱫ ᱤᱫᱤ ᱠᱮᱫ ᱛᱟᱭᱟ᱾ ᱟᱨ ᱱᱩᱭᱮ ᱢᱮᱱᱮᱫ ᱛᱟᱦᱮᱱᱟ, "ᱤᱧᱟᱹᱜ ᱡᱤᱭᱚᱱ ᱨᱮᱫᱚ ᱟᱹᱰᱤ ᱢᱚᱡᱟᱜ ᱜᱮ ᱦᱩᱭᱩᱜ ᱠᱟᱱᱟ᱾" ᱟᱨ ᱛᱤᱱᱨᱮ ᱱᱩᱭ ᱫᱚ ᱟᱭᱟᱜ ᱡᱤᱭᱚᱱ ᱨᱮ ᱢᱚᱡᱽ ᱮ ᱦᱩᱫᱤᱥᱮᱫ ᱠᱟᱱ ᱛᱟᱦᱮᱱ ᱡᱚᱠᱷᱮᱡ ᱨᱮᱜᱮ ᱟᱭᱟᱜ ᱡᱤᱭᱚᱱ ᱨᱮ ᱢᱤᱫᱴᱮᱡ ᱜᱷᱚᱴᱱᱟ ᱦᱩᱭᱱᱟ᱾ ᱱᱩᱭ ᱫᱚ ᱟᱪᱠᱟ ᱟᱡ ᱜᱚᱜᱚᱭ ᱵᱟᱹᱲᱤᱡ ᱮᱱᱟ᱾ ᱟᱨ ᱛᱤᱱᱨᱮ ᱟᱡ ᱜᱚᱜᱚᱭ ᱵᱟᱹᱲᱤᱡ ᱮᱱ ᱠᱷᱟᱡ ᱫᱚ ᱟᱹᱰᱤ ᱢᱩᱥᱠᱤᱞ ᱨᱮ ᱯᱟᱲᱟᱣᱱᱟ, ᱦᱩᱫᱤᱥᱮᱫ ᱫᱮᱭᱟ᱾ ᱟᱨ ᱟᱡ ᱠᱷᱚᱡ ᱠᱟᱹᱴᱤᱡ ᱯᱩᱱᱭᱟ ᱠᱚ ᱛᱟᱦᱮᱸ ᱠᱟᱱᱟ᱾ ᱩᱱᱠᱩ ᱧᱮᱞ ᱞᱟᱹᱜᱤᱫ ᱟᱡ ᱜᱮ ᱞᱟᱹᱴᱩᱭ ᱛᱟᱦᱮᱸ ᱠᱟᱱᱟ᱾ ᱟᱨ ᱪᱮᱫᱟᱜ ᱡᱮ ᱟᱡ ᱵᱟᱵᱟ ᱫᱚ ᱟᱹᱰᱤ ᱟᱸᱴ ᱦᱟᱺᱰᱤ ᱧᱩᱭᱮᱫ ᱠᱟᱱ ᱛᱟᱦᱮᱸ ᱠᱟᱱᱟ, ᱛᱚ ᱟᱠᱚᱣᱟᱜ ᱜᱷᱟᱨᱚᱸᱡᱽ ᱧᱮᱞ ᱞᱟᱹᱜᱤᱫ ᱮᱠᱮᱱ ᱟᱡ ᱜᱮ ᱥᱟᱨᱮᱡ ᱠᱟᱱ ᱛᱟᱦᱮᱱᱟ᱾ ᱟᱨ ᱱᱩᱭ ᱫᱚ ᱟᱹᱰᱤ ᱦᱩᱫᱤᱥ ᱨᱮ ᱯᱟᱲᱟᱣᱮᱱ ᱠᱷᱟᱡ ᱫᱚᱭ ᱟᱭᱟᱜ ᱢᱚᱱ ᱨᱮ ᱜᱚᱴᱟ ᱠᱮᱫᱟ, ᱤᱧ ᱫᱚ ᱱᱚᱣᱟ ᱥᱮᱨᱮᱧ ᱠᱚᱧ ᱵᱟᱹᱜᱤᱭᱟᱜᱼᱟ ᱟᱨ ᱦᱟᱺᱰᱤ ᱧᱩ ᱦᱚᱸᱧ ᱵᱟᱹᱜᱤᱭᱟᱜᱼᱟ, ᱪᱮᱫᱟᱜ ᱡᱮ ᱟᱞᱮᱭᱟᱜ ᱜᱷᱟᱨᱚᱸᱡᱽ ᱫᱚ ᱤᱧ ᱜᱮ ᱧᱮᱞ ᱦᱩᱭᱩᱜ ᱛᱤᱧᱟᱹ᱾ ᱟᱨ ᱱᱚᱣᱟᱭ ᱦᱩᱫᱤᱥ ᱠᱮᱫ ᱠᱷᱟᱡ ᱫᱚ ᱱᱩᱭ ᱫᱚ ᱚᱱᱟ ᱫᱚᱭ ᱵᱟᱹᱜᱤᱭᱟᱫᱟ᱾ ᱟᱨᱮ ᱵᱟᱹᱜᱤᱭᱟᱫ ᱠᱷᱟᱡ ᱫᱚ ᱛᱟᱭᱚᱢ ᱛᱮ ᱱᱩᱭ ᱫᱚ ᱤᱥᱥᱚᱨ ᱴᱷᱮᱡ ᱠᱚᱭ ᱡᱚᱝ ᱮ ᱮᱦᱚᱵ ᱠᱮᱫᱟ᱾ ᱟᱨ ᱢᱤᱫᱴᱮᱡ ᱜᱚᱜᱚ ᱦᱚᱲᱮ ᱧᱟᱢ ᱠᱮᱫᱮᱭᱟ ᱟᱨ ᱩᱱᱤ ᱫᱚ ᱥᱮᱵᱷᱮᱱ ᱰᱮ ᱮᱰᱵᱷᱮᱱᱴᱤᱥ ᱨᱮᱱᱮ ᱪᱟᱨᱪ ᱨᱮᱱᱮ ᱛᱟᱦᱮᱸ ᱠᱟᱱᱟ᱾ ᱟᱨ ᱩᱱᱤ ᱥᱚᱸᱜᱮ ᱛᱮ ᱢᱤᱫ ᱫᱤᱱ ᱜᱤᱨᱡᱟᱹ ᱮ ᱪᱟᱞᱟᱣᱱᱟ᱾ ᱟᱨ ᱜᱤᱨᱡᱟᱹ ᱮ ᱪᱟᱞᱟᱣᱮᱱ ᱠᱷᱟᱡ ᱚᱸᱰᱮ ᱠᱷᱚᱡ ᱦᱮᱡ ᱠᱟᱛᱮ ᱩᱱᱤ ᱫᱚ ᱢᱚᱱ ᱨᱮ ᱵᱚᱫᱚᱞᱚᱜ ᱮ ᱜᱚᱴᱟ ᱠᱮᱫᱟ᱾ ᱟᱨᱮ ᱜᱚᱴᱟ ᱠᱮᱫ ᱠᱷᱟᱡ ᱮᱱᱦᱚᱸ ᱟᱭᱟᱜ ᱢᱚᱱ ᱨᱮ ᱩᱱᱟᱹᱜ ᱥᱟᱱᱛᱤ ᱵᱟᱭ ᱵᱩᱡᱷᱟᱹᱣᱮᱫ ᱠᱟᱱ ᱛᱟᱦᱮᱸ ᱠᱟᱱᱟ᱾ ᱟᱨ ᱱᱩᱭ ᱫᱚ ᱟᱭᱟᱜ ᱢᱚᱱ ᱨᱮ ᱟᱹᱰᱤ ᱵᱟᱹᱲᱤᱡ ᱮ ᱵᱩᱡᱷᱟᱹᱣᱮᱫ ᱠᱟᱱ ᱛᱟᱦᱮᱱᱟ᱾ ᱟᱨ ᱩᱱᱤᱭᱟᱜ ᱫᱤᱢᱟᱜᱽ ᱨᱮᱫᱚ ᱱᱚᱣᱟ ᱜᱮ ᱦᱮᱡ ᱮᱱᱟ ᱠᱤ ᱤᱧ ᱫᱚᱧ ᱜᱚᱡᱚᱜᱼᱟ᱾ ᱟᱨ ᱱᱚᱣᱟ ᱦᱩᱫᱤᱥ ᱠᱟᱛᱮ ᱠᱟᱡᱟᱠ ᱮ ᱨᱟᱜ ᱮᱫ ᱠᱟᱱ ᱛᱟᱦᱮᱸ ᱠᱟᱱᱟ᱾ ᱨᱟᱜ ᱮᱫ ᱠᱟᱱ ᱛᱟᱦᱮᱸ ᱠᱟᱱᱟᱭ᱾ ᱟᱨ ᱛᱟᱭᱚᱢ ᱛᱮ ᱩᱱᱤ ᱫᱚ ᱟᱨᱦᱚᱸᱭ ᱜᱚᱴᱟ ᱠᱮᱫᱟ ᱠᱤ ᱤᱧ ᱫᱚ ᱤᱥᱥᱚᱨ ᱴᱷᱮᱡ ᱜᱤᱧ ᱠᱚᱭᱟ ᱟᱨ ᱩᱱᱤ ᱴᱷᱮᱡ ᱜᱮ ᱜᱚᱲᱚᱧ ᱠᱷᱚᱡᱚᱜᱼᱟ᱾ ᱟᱨ ᱚᱱᱟᱭ ᱜᱚᱴᱟ ᱠᱮᱫ ᱠᱷᱟᱡ ᱫᱚ ᱤᱥᱥᱚᱨ ᱴᱷᱮᱡ ᱠᱚᱭ ᱡᱚᱝ ᱮ ᱮᱦᱚᱵ ᱠᱮᱫᱟ᱾ ᱟᱨ ᱛᱤᱱᱨᱮ ᱱᱩᱭ ᱠᱚᱲᱟ ᱨᱮᱱ ᱫᱚ ᱢᱤᱫᱴᱮᱡ ᱜᱟᱛᱮᱭ ᱛᱟᱦᱮᱸ ᱠᱟᱱᱟ ᱟᱨ ᱩᱱᱤ ᱜᱟᱛᱮ ᱟᱭᱟᱜ ᱠᱟᱹᱦᱱᱤᱭ ᱞᱟᱹᱭ ᱟᱫᱮᱭᱟ, ᱟᱭᱟᱜ ᱫᱩᱠ ᱮ ᱞᱟᱹᱭ ᱟᱫᱮᱭᱟ᱾ ᱟᱨ ᱩᱱᱤ ᱜᱟᱛᱮ ᱨᱮᱱ ᱫᱚ ᱟᱡ ᱦᱚᱯᱚᱱ ᱵᱟ ᱨᱮᱱ ᱢᱤᱫᱴᱮᱡ ᱠᱚᱲᱟᱭ ᱛᱟᱦᱮᱸ ᱠᱟᱱᱟ, ᱩᱱᱤᱭ ᱞᱟᱹᱭ ᱟᱫᱮᱭᱟ᱾ ᱟᱨ ᱩᱱᱤ ᱫᱚ ᱵᱤᱫᱮᱥ ᱨᱮ ᱥᱠᱩᱞᱚᱜ ᱠᱟᱱ ᱛᱟᱦᱮᱱᱟ ᱟᱨ ᱚᱱᱟ ᱥᱠᱩᱞ ᱠᱷᱚᱡ ᱜᱮ ᱩᱱᱤ ᱫᱚ ᱮᱰᱵᱷᱮᱱᱴᱤᱥ ᱪᱟᱨᱪ ᱨᱮ ᱜᱤᱨᱡᱟᱹ ᱮ ᱪᱟᱞᱟᱜ ᱠᱟᱱ ᱛᱟᱦᱮᱱᱟ ᱟᱨᱮ ᱤᱥᱟᱹᱭ ᱠᱟᱱ ᱛᱟᱦᱮᱸ ᱠᱟᱱᱟ᱾ ᱟᱨ ᱩᱱᱤ ᱥᱟᱛᱮᱜ ᱮ ᱧᱟᱯᱟᱢ ᱮᱱ ᱠᱷᱟᱡ ᱟᱨ ᱩᱱᱤ ᱵᱩᱡᱷᱟᱹᱣ ᱫᱮ ᱠᱟᱱᱟ ᱠᱤ ᱟᱢᱟᱜ ᱡᱤᱭᱚᱱ ᱨᱮᱫᱚ ᱪᱮᱫ ᱞᱮᱠᱟ ᱛᱟᱦᱮᱱ ᱡᱟᱹᱨᱩᱲᱟ ᱢᱮᱱ ᱠᱟᱛᱮ᱾ ᱟᱨᱮ ᱵᱩᱡᱷᱟᱹᱣ ᱫᱮ ᱠᱷᱟᱡ ᱩᱱᱤ ᱫᱚ ᱛᱟᱭᱚᱢ ᱛᱮ ᱯᱩᱨᱟᱹ ᱟᱭᱟᱜ ᱢᱚᱱ ᱵᱚᱫᱚᱞᱮ ᱜᱚᱴᱟ ᱠᱮᱫᱟ᱾ ᱟᱨ ᱩᱱᱤ ᱫᱚ ᱛᱟᱭᱚᱢ ᱛᱮᱫᱚ ᱤᱥᱥᱚᱨ ᱴᱷᱮᱡ ᱟᱨᱦᱚᱸ ᱯᱩᱨᱟᱹ ᱢᱚᱱ ᱛᱮ ᱡᱤᱢᱟᱹᱜ ᱮ ᱜᱚᱴᱟ ᱠᱮᱜᱼᱟ᱾ ᱟᱨ ᱩᱱᱤ ᱫᱚ ᱢᱤᱫ ᱫᱤᱱ ᱜᱤᱨᱡᱟᱹ ᱮ ᱪᱟᱞᱟᱣᱱᱟ᱾ ᱟᱨ ᱛᱤᱱᱨᱮ ᱚᱱᱟ ᱜᱤᱨᱡᱟᱹ ᱮ ᱪᱟᱞᱟᱜ ᱠᱟᱱ ᱛᱟᱦᱮᱸ ᱠᱟᱱᱟ, ᱟᱨᱮ ᱦᱩᱫᱤᱥᱮᱫ ᱠᱟᱱ ᱛᱟᱦᱮᱱᱟ ᱠᱤ ᱤᱧ ᱫᱚ ᱚᱸᱰᱮ ᱪᱟᱞᱟᱣ ᱠᱟᱛᱮ ᱪᱮᱫ ᱞᱮᱠᱟᱧ ᱟᱹᱭᱠᱟᱹᱣᱟ᱾ ᱟᱨ ᱛᱤᱱᱨᱮ ᱪᱟᱞᱟᱣ ᱮᱱ ᱠᱷᱟᱡ, ᱛᱤᱱᱨᱮ ᱜᱤᱨᱡᱟᱹ ᱮ ᱵᱚᱞᱚᱭᱮᱱ ᱠᱷᱟᱡ ᱫᱚ ᱩᱱᱤ ᱵᱚᱞᱚ ᱥᱟᱶᱛᱮ ᱟᱭᱟᱜ ᱢᱚᱱ ᱨᱮ ᱦᱩᱫᱤᱥ ᱠᱮᱫᱟ ᱠᱤ ᱤᱧ ᱫᱚ ᱵᱟᱯᱛᱤᱥᱢᱟᱧ ᱦᱟᱛᱟᱣᱟ᱾ ᱟᱨ ᱩᱱᱤ ᱫᱚ ᱟᱹᱰᱤ ᱟᱸᱴ ᱤᱪᱪᱷᱟ ᱦᱮᱡ ᱮᱱ ᱛᱟᱭᱟ ᱵᱟᱯᱛᱤᱥᱢᱟ ᱦᱟᱛᱟᱣ ᱞᱟᱹᱜᱤᱫ᱾ ᱟᱨ ᱤᱥᱥᱚᱨᱟᱜ ᱠᱟᱛᱷᱟ ᱥᱮᱸᱫᱽᱨᱟᱭ ᱮᱦᱚᱵ ᱠᱮᱫᱟ᱾ ᱟᱨ ᱤᱱᱠᱟᱛᱮ ᱩᱱᱤ ᱫᱚ ᱛᱟᱭᱚᱢ ᱛᱮ ᱜᱚᱴᱟ ᱠᱮᱫᱟ ᱟᱨ ᱩᱱᱤ ᱫᱚ ᱵᱟᱯᱛᱤᱥᱢᱟ ᱦᱟᱛᱟᱣ ᱞᱟᱹᱜᱤᱫ ᱛᱤᱱᱨᱮ ᱜᱤᱨᱡᱟᱹ ᱠᱚ ᱵᱷᱟᱜᱟᱣ ᱮᱱ ᱠᱷᱟᱡ ᱟᱨᱮ ᱜᱟᱞᱢᱟᱨᱟᱣ ᱠᱮᱫᱟ, "ᱤᱧ ᱫᱚ ᱵᱟᱯᱛᱤᱥᱢᱟᱧ ᱦᱟᱛᱟᱣᱟ᱾" ᱟᱨ ᱩᱱᱤ ᱫᱚ ᱵᱟᱯᱛᱤᱥᱢᱟ ᱮᱢᱟᱭ ᱞᱟᱹᱜᱤᱫ ᱛᱟᱭᱚᱢ ᱛᱮ ᱠᱞᱟᱥ ᱮᱢᱟᱭ ᱠᱚ ᱮᱦᱚᱵ ᱠᱮᱫᱟ᱾ ᱟᱨ ᱠᱚ ᱮᱦᱚᱵ ᱠᱮᱫ ᱠᱷᱟᱡ ᱩᱱᱤ ᱫᱚ ᱛᱟᱭᱚᱢ ᱛᱮᱫᱚ, ᱟᱨ ᱩᱱᱤ ᱫᱚ ᱚᱸᱰᱮ ᱜᱮᱭ ᱪᱮᱫ ᱮᱫ ᱠᱟᱱ ᱠᱤ ᱡᱤᱥᱩ ᱢᱟᱹᱥᱤ ᱫᱚ ᱵᱟᱵᱟᱧᱪᱟᱣᱤᱡ ᱠᱟᱱᱟᱭ ᱢᱮᱱ ᱠᱟᱛᱮ᱾ ᱟᱨ ᱱᱚᱣᱟ ᱩᱱᱤ ᱫᱚ ᱛᱤᱥ ᱜᱮ ᱵᱟᱭ ᱵᱟᱰᱟᱭ ᱠᱟᱜ ᱛᱟᱦᱮᱱᱟ᱾ ᱟᱨ ᱱᱚᱣᱟ ᱪᱮᱫ ᱠᱟᱛᱮ ᱩᱱᱤ ᱫᱚᱭ ᱪᱮᱫ ᱮᱫ ᱠᱟᱱ ᱠᱤ ᱡᱤᱥᱩ ᱢᱟᱹᱥᱤ ᱠᱟᱱᱟᱭ ᱵᱟᱵᱟᱧᱪᱟᱣᱤᱡ᱾ ᱟᱨ ᱩᱱᱤ ᱫᱚ ᱟᱭᱟᱜ ᱡᱤᱭᱚᱱ ᱨᱮ ᱞᱟᱦᱟ ᱥᱮᱫ ᱛᱟᱲᱟᱢ ᱞᱟᱹᱜᱤᱫ ᱟᱨᱦᱚᱸᱭ ᱜᱚᱴᱟ ᱠᱮᱫᱟ᱾ ᱟᱨᱮ ᱢᱮᱱᱮᱫ ᱠᱟᱱ ᱠᱤ ᱤᱧ ᱫᱚ ᱫᱤᱱ ᱫᱤᱱ ᱤᱧᱟᱹᱜ ᱡᱤᱭᱚᱱ ᱫᱚ ᱵᱟᱹᱲᱤᱡᱟᱜ ᱥᱮᱫ ᱨᱤᱧ ᱤᱫᱤᱭᱮᱫ ᱛᱟᱦᱮᱱᱟ᱾ ᱟᱨ ᱛᱤᱦᱤᱧ ᱫᱚ ᱱᱩᱭᱮ ᱢᱮᱱᱮᱫ ᱠᱟᱱ ᱤᱥᱥᱚᱨ ᱨᱮ ᱦᱮᱡ ᱠᱟᱛᱮᱫ ᱫᱚ ᱛᱤᱦᱤᱧ ᱫᱚ ᱥᱟᱱᱛᱤ ᱟᱨ ᱨᱟᱹᱥᱠᱟᱹᱭ ᱵᱩᱡᱷᱟᱹᱣᱮᱫ ᱠᱟᱱ᱾ ᱟᱨ ᱛᱤᱦᱤᱧ ᱫᱚ ᱱᱩᱭᱮ ᱜᱚᱴᱟ ᱠᱮᱫ ᱠᱤ ᱫᱤᱱ ᱫᱤᱱ ᱤᱥᱥᱚᱨ ᱴᱷᱮᱡ ᱟᱭᱟᱜ ᱡᱤᱭᱚᱱᱮ ᱤᱫᱤᱭᱟ᱾ ᱚᱠᱟ ᱫᱚ ᱵᱟᱹᱲᱤᱡᱟᱜ ᱥᱮᱫ ᱟᱭᱟᱜ ᱡᱤᱭᱚᱱᱮ ᱤᱫᱤᱭᱮᱫ ᱠᱟᱱ ᱛᱟᱦᱮᱱ, ᱚᱱᱟ ᱠᱷᱚᱡ ᱫᱚ ᱛᱤᱦᱤᱧ ᱱᱩᱭ ᱫᱚ ᱟᱭᱟᱜ ᱡᱤᱭᱚᱱ ᱚᱠᱟ ᱫᱚ ᱥᱮᱨᱢᱟ ᱨᱮ ᱤᱫᱤᱭ ᱛᱟᱭ, ᱦᱚᱸᱜᱼᱚᱱᱟ ᱤᱫᱤ ᱞᱟᱹᱜᱤᱫ ᱫᱤᱱ ᱫᱤᱱᱮ ᱜᱚᱴᱟᱭᱮᱫ ᱠᱟᱱ᱾ ᱱᱤᱭᱟᱹ 3 ᱢᱟᱹᱦᱱᱟᱹ ᱨᱮᱭᱟᱜ ᱢᱤᱫ ᱦᱤᱸᱥ ᱫᱟᱱ ᱫᱚ ᱚᱱᱟ ᱟᱝᱜᱳᱞᱟ ᱫᱤᱥᱚᱢ ᱛᱮ ᱪᱟᱞᱟᱜᱼᱟ, ᱥᱮᱵᱷᱮᱱ ᱰᱮ ᱮᱰᱵᱷᱮᱱᱴᱤᱥ ᱥᱠᱩᱞ ᱵᱮᱱᱟᱣ ᱞᱟᱹᱜᱤᱫ᱾ ᱫᱟᱱ ᱠᱚ ᱞᱟᱹᱜᱤᱫ ᱛᱮ ᱟᱯᱮ ᱥᱟᱱᱟᱢ ᱠᱚ ᱟᱹᱰᱤ ᱥᱟᱨᱦᱟᱣ᱾ ᱡᱚᱛᱚ ᱠᱚ ᱡᱚᱦᱟᱨ᱾ ᱟᱞᱮ ᱥᱮᱫ ᱠᱷᱚᱡ ᱟᱯᱮ ᱡᱚᱛᱚ ᱠᱚ ᱥᱟᱵᱟᱫ ᱡᱚᱦᱟᱨ᱾ ᱟᱯᱮ ᱛᱤᱱᱟᱹᱜ ᱯᱮ ᱧᱮᱞᱮᱫ ᱠᱟᱱ, ᱟᱯᱮ ᱡᱚᱛᱚ ᱠᱚ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱟᱵᱚ ᱛᱟᱞᱟᱨᱮ ᱱᱚᱰᱮ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱱᱩᱠᱩ ᱦᱚᱸ ᱱᱚᱣᱟ ᱯᱟᱴ ᱨᱮᱧ ᱟᱛᱟᱝ ᱫᱟᱨᱟᱢᱮᱫ ᱠᱚᱣᱟ᱾ ᱟᱫᱚ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ᱾ ᱚᱱᱟ ᱞᱟᱦᱟᱨᱮ ᱫᱮᱞᱟ ᱤᱥᱥᱚᱨ ᱵᱟᱵᱟ ᱴᱷᱮᱱ ᱵᱚᱱ ᱡᱤᱢᱟᱹᱜᱼᱟ, ᱫᱮᱞᱟ ᱵᱚᱱ ᱠᱚᱭᱟ᱾ ᱥᱚᱱᱚᱛ ᱥᱚᱱᱚᱛ ᱥᱟᱱᱟᱢ ᱫᱟᱲᱮᱭᱟᱱ ᱡᱤᱣᱮᱫ ᱠᱤᱥᱚᱨ ᱤᱥᱥᱚᱨ ᱵᱟᱵᱟ, ᱥᱟᱱᱟᱢ ᱠᱷᱚᱡ ᱞᱟᱦᱟᱨᱮ ᱟᱢ ᱟᱹᱰᱤ ᱜᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ᱾ ᱪᱮᱫᱟᱜ ᱡᱮ ᱟᱢ ᱫᱚ ᱪᱟᱞᱟᱣᱮᱱ ᱜᱚᱴᱟ ᱦᱟᱯᱛᱟ ᱟᱞᱮ ᱥᱚᱸᱜᱮ ᱮᱢ ᱛᱟᱦᱮᱸ ᱞᱮᱱᱟ᱾ ᱟᱭᱢᱟ ᱞᱮᱠᱟᱱᱟᱜ ᱫᱩᱨᱜᱷᱚᱴᱚᱱᱟ, ᱟᱪᱠᱟ ᱢᱟᱨ ᱜᱩᱡᱩᱜ ᱠᱷᱚᱱ ᱨᱩᱠᱷᱤᱭᱟᱹ ᱟᱨ ᱟᱸᱴ ᱵᱟᱧᱪᱟᱣ ᱠᱟᱛᱮ ᱮᱢ ᱫᱚᱦᱚ ᱟᱠᱟᱫ ᱞᱮᱭᱟ᱾ ᱚᱱᱟᱛᱮ ᱟᱢ ᱞᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ᱾ ᱱᱤᱭᱟᱹ ᱚᱠᱛᱮ ᱨᱮ ᱵᱤᱥᱮᱥ ᱱᱚᱰᱮ ᱞᱮ ᱦᱮᱡ ᱡᱟᱨᱣᱟ ᱟᱠᱟᱱᱟ, ᱟᱞᱮ ᱥᱚᱸᱜᱮ ᱛᱮ ᱦᱩᱭᱩᱜ ᱢᱮ᱾ ᱚᱠᱟ ᱠᱚ ᱯᱟᱴ ᱨᱮ, ᱯᱟᱲᱦᱟᱜ ᱨᱮ ᱟᱞᱮ ᱥᱚᱸᱜᱮ ᱛᱮ ᱦᱩᱭᱩᱜ ᱢᱮ᱾ ᱥᱚᱱᱚᱛ ᱟᱛᱢᱟ ᱛᱮ ᱯᱮᱨᱮᱡ ᱠᱟᱞᱮ ᱢᱮ ᱟᱨ ᱟᱹᱭᱩᱨ ᱪᱟᱞᱟᱣ ᱵᱟᱱᱟᱣ ᱞᱮᱢᱮ᱾ ᱟᱨ ᱛᱤᱱᱟᱹᱜ ᱠᱚ ᱧᱮᱞᱮᱫ ᱠᱟᱱᱟ, ᱩᱱᱠᱩ ᱥᱚᱸᱜᱮ ᱛᱮ ᱦᱩᱭᱩᱜ ᱢᱮ᱾ ᱩᱱᱠᱩ ᱦᱚᱸ ᱥᱚᱱᱚᱛ ᱟᱛᱢᱟ ᱛᱮ ᱯᱮᱨᱮᱡ ᱠᱚᱢᱮ, ᱟᱹᱭᱩᱨ ᱪᱟᱞᱟᱣ ᱵᱟᱱᱟᱣ ᱠᱚᱢᱮ᱾ ᱚᱱᱠᱟᱛᱮ ᱚᱱᱠᱟᱛᱮ ᱟᱞᱮ ᱡᱚᱛᱚ ᱦᱚᱲ ᱡᱮᱢᱚᱱ ᱟᱢᱟᱜ ᱰᱟᱦᱟᱨ ᱨᱮᱞᱮ ᱞᱟᱦᱟ ᱤᱫᱤ ᱫᱟᱲᱮᱭᱟᱜ, ᱟᱨ ᱚᱱᱠᱟᱛᱮ ᱵᱟᱹᱲᱛᱤ ᱠᱟᱭ ᱟᱢᱟᱜ ᱜᱮ ᱢᱚᱦᱤᱢᱟ ᱦᱩᱭᱩᱜ ᱛᱟᱢ ᱢᱟ᱾ ᱚᱠᱚᱭ ᱠᱚ ᱨᱩᱣᱟᱹ ᱦᱟᱹᱥᱩᱜ ᱠᱚ ᱢᱮᱱᱟᱜ ᱠᱚᱣᱟ, ᱩᱱᱠᱩ ᱥᱚᱸᱜᱮ ᱛᱮ ᱦᱩᱭᱩᱜ ᱢᱮ ᱟᱨ ᱩᱱᱠᱩ ᱟᱢ ᱜᱮ ᱟᱹᱭᱩᱨ ᱪᱟᱞᱟᱣ ᱵᱮᱱᱟᱣ ᱠᱚᱢᱮ᱾ ᱵᱟᱹᱠᱤᱭᱟᱜ ᱥᱚᱢᱚᱭ ᱟᱢᱟᱜ ᱛᱤ ᱨᱮ ᱡᱤᱢᱟᱹᱭᱮᱫ ᱛᱩᱞᱩᱡ ᱱᱤᱭᱟᱹ ᱜᱮ ᱦᱩᱰᱤᱧ ᱠᱚᱭ ᱡᱚᱝ, ᱩᱱᱤ ᱟᱢᱨᱮᱱ ᱮᱥᱠᱟᱨ ᱡᱟᱱᱟᱢ ᱦᱚᱯᱚᱱ ᱟᱨ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱱᱤᱭᱟᱹ ᱦᱟᱯᱛᱟ ᱨᱮᱭᱟᱜ ᱥᱟᱵᱟᱫ ᱯᱟᱴ ᱫᱚ ᱜᱟᱨᱚᱣᱟᱜ ᱠᱟᱱ ᱛᱟᱵᱚᱱᱟ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱠᱩᱠᱢᱩ ᱨᱮᱱ ᱜᱩᱨᱩ᱾ ᱟᱨ ᱱᱚᱰᱮ ᱫᱤᱥᱟᱹ ᱠᱟᱹᱞᱤ ᱢᱮᱱᱟᱜᱼᱟ, ᱚᱱᱟ ᱫᱚ ᱢᱮᱱᱟᱜᱼᱟ ᱡᱮᱱᱮᱥᱤᱥ 37 ᱨᱮᱭᱟᱜ 19 ᱠᱷᱚᱱ᱾ ᱟᱫᱚ ᱱᱚᱰᱮᱧ ᱯᱟᱲᱦᱟᱣ ᱟᱸᱡᱚᱢ ᱵᱚᱱ ᱠᱟᱱᱟ᱾ ᱱᱚᱰᱮ ᱱᱚᱝᱠᱟᱭ ᱢᱮᱱᱮᱫ ᱠᱟᱱᱟ, ᱟᱫᱚ ᱠᱚ ᱢᱮᱯᱮᱱ ᱮᱱᱟ, ᱦᱟᱹᱱᱤᱭᱟ ᱩᱱᱤ ᱠᱩᱠᱢᱩ ᱜᱩᱨᱩ ᱫᱚᱭ ᱫᱟᱨᱟᱭ ᱠᱟᱱᱟ᱾ ᱟᱫᱚ ᱱᱚᱰᱮ ᱵᱚᱱ ᱯᱟᱲᱦᱟᱣ ᱠᱮᱫ ᱛᱟᱵᱚᱱᱟᱹᱧ᱾ ᱟᱨ ᱱᱚᱰᱮ ᱫᱚ ᱛᱤᱨᱮ ᱩᱱᱤ ᱡᱳᱥᱮᱯ ᱠᱚ ᱧᱮᱞ ᱠᱮᱫᱮᱭᱟ, ᱟᱫᱚ ᱟᱡ ᱨᱮᱱ ᱫᱟᱫᱟ ᱛᱟᱠᱚ ᱫᱚ ᱩᱱᱤ ᱠᱩᱠᱢᱩ ᱨᱮᱱ ᱜᱩᱨᱩ ᱢᱮᱱ ᱠᱟᱛᱮ ᱠᱚ ᱢᱮᱛᱟᱣᱟᱭ ᱠᱟᱱᱟ᱾ ᱟᱫᱚ ᱱᱚᱰᱮ ᱞᱟᱦᱟ ᱥᱮᱫ ᱵᱚᱱ ᱪᱮᱫ ᱤᱫᱤᱭᱟ ᱱᱟᱦᱟᱜ᱾ ᱟᱫᱚ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ ᱩᱱᱠᱩ ᱴᱷᱮᱱ ᱠᱷᱚᱱ, ᱟᱫᱚ ᱱᱚᱣᱟ ᱥᱚᱢᱚᱭ ᱫᱚ ᱩᱱᱠᱩᱧ ᱮᱢᱟᱣᱟᱠᱚ ᱠᱟᱱᱟ᱾ ᱟᱫᱚ ᱫᱮᱞᱟ ᱨᱚᱵᱤᱵᱟᱨ ᱦᱤᱞᱳᱜ ᱯᱟᱴ ᱨᱮᱵᱚᱱ ᱪᱟᱞᱟᱜᱼᱟ᱾ ᱟᱨ ᱚᱸᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱜᱷᱟᱨᱚᱸᱡᱽ ᱨᱮᱭᱟᱜ ᱢᱩᱥᱠᱤᱞ ᱠᱚ᱾ ᱜᱷᱟᱨᱚᱸᱡᱽ ᱨᱮᱭᱟᱜ ᱢᱩᱥᱠᱤᱞ ᱠᱚ᱾ ᱟᱫᱚ ᱱᱚᱣᱟ ᱥᱚᱢᱚᱭ ᱟᱵᱚ ᱛᱟᱞᱟᱨᱮ ᱢᱟᱱᱚᱛᱟᱱ ᱯᱟᱥᱴᱚᱨ ᱥᱩᱡᱚᱞ ᱢᱮᱱᱟᱭᱟ, ᱩᱱᱤ ᱱᱚᱣᱟᱧ ᱮᱢᱟᱣᱟᱭ ᱠᱟᱱᱟ, ᱩᱱᱤ ᱱᱚᱰᱮ ᱞᱟᱹᱭ ᱯᱩᱥᱴᱟᱹᱣ ᱵᱚᱱᱟ᱾ ᱟᱸᱡᱚᱢ ᱠᱮᱫ ᱵᱚᱱ ᱱᱚᱜᱼᱚᱭ ᱵᱚᱦᱚᱜ ᱠᱟᱛᱷᱟ ᱱᱚᱣᱟ ᱦᱟᱯᱛᱟ ᱨᱮᱭᱟᱜ, ᱡᱳᱥᱮᱯ ᱢᱟᱱᱮ ᱠᱩᱠᱢᱩ ᱠᱚᱨᱮᱱ ᱜᱩᱨᱩ ᱢᱮᱱᱛᱮ᱾ ᱟᱨ ᱱᱚᱣᱟ ᱯᱟᱴ ᱵᱚᱱ ᱧᱮᱞ ᱞᱮᱠᱷᱟᱡ ᱢᱮᱱᱮᱫ ᱠᱟᱱᱟ, ᱡᱮᱱᱮᱥᱤᱥ 37 ᱠᱷᱚᱱ ᱡᱩᱫᱤ 50 ᱫᱷᱟᱹᱵᱤᱡ ᱵᱚᱱ ᱯᱟᱲᱦᱟᱜ ᱠᱷᱟᱡ, ᱡᱳᱥᱮᱯ ᱵᱟᱵᱚᱫ ᱜᱮᱵᱚᱱ ᱧᱟᱢᱟ ᱱᱚᱰᱮ ᱫᱚ᱾ ᱟᱨ ᱯᱩᱨᱟᱹ ᱞᱮᱠᱟᱛᱮ ᱱᱚᱣᱟ ᱡᱮᱱᱮᱥᱤᱥ ᱯᱩᱛᱷᱤ ᱵᱚᱱ ᱧᱮᱞ ᱞᱮᱠᱷᱟᱡ, ᱵᱟᱹᱲᱛᱤ ᱠᱟᱭᱛᱮ ᱢᱩᱪᱟᱹᱫ ᱱᱟᱠᱷᱟ ᱫᱚᱵᱚᱱ ᱧᱟᱢᱟ ᱡᱳᱥᱮᱯ ᱵᱟᱵᱚᱫ ᱛᱮᱜᱮ᱾ ᱩᱱᱤᱭᱟᱜ ᱯᱟᱹᱦᱤᱞ ᱠᱩᱠᱢᱩ ᱚᱱᱮ ᱠᱮᱱᱟᱱ ᱫᱤᱥᱚᱢ ᱨᱮ ᱦᱩᱭ ᱞᱮᱱ, ᱚᱱᱟ ᱵᱚᱱ ᱧᱟᱢ ᱫᱟᱲᱮᱭᱟᱜ ᱠᱟᱱ, ᱟᱨ ᱩᱱᱤᱭᱟᱜ ᱜᱩᱡᱩᱜ ᱫᱚ ᱦᱩᱭᱩᱜ ᱠᱟᱱ ᱢᱤᱥᱚᱨ ᱨᱮ᱾ ᱚᱱᱟ ᱡᱮᱱᱮᱥᱤᱥ 50:26 ᱚᱸᱰᱮ ᱵᱚᱱ ᱧᱟᱢᱮᱫ ᱠᱟᱱ᱾ ᱱᱚᱣᱟ ᱵᱚᱱ ᱧᱮᱞ ᱞᱮᱠᱷᱟᱡ ᱱᱚᱣᱟ ᱯᱩᱛᱷᱤ ᱡᱮᱱᱮᱥᱤᱥ ᱨᱮ ᱡᱳᱥᱮᱯᱟᱜ ᱵᱟᱵᱚᱫ ᱨᱮᱜᱮ ᱟᱹᱰᱤ ᱵᱟᱹᱲᱛᱤ ᱚᱞ ᱟᱠᱟᱱᱟ᱾ ᱡᱮᱞᱮᱠᱟ ᱵᱚᱱ ᱧᱟᱢᱮᱫ ᱠᱟᱱ ᱟᱵᱨᱟᱦᱟᱢ, ᱤᱥᱟᱦᱟᱠ ᱥᱮ ᱡᱟᱠᱚᱵ, ᱱᱩᱠᱩ ᱠᱷᱚᱱ ᱦᱚᱸ ᱵᱟᱹᱲᱛᱤ ᱡᱳᱥᱮᱯ ᱵᱟᱵᱚᱫ ᱛᱮᱵᱚᱱ ᱧᱟᱢᱮᱫ ᱠᱟᱱ ᱱᱚᱜᱼᱚ ᱱᱚᱣᱟ ᱠᱚ ᱦᱟᱹᱴᱤᱧ ᱠᱟᱹᱞᱤ ᱨᱮᱫᱚ᱾ ᱱᱚᱰᱮ ᱡᱳᱥᱮᱯᱟᱜ ᱱᱚᱣᱟ ᱡᱤᱭᱚᱱ ᱠᱷᱚᱱ ᱵᱚᱱ ᱪᱮᱫ ᱫᱟᱲᱮᱭᱟᱜᱼᱟ ᱵᱟᱨᱭᱟ ᱚᱱᱠᱟᱱᱟᱜ ᱵᱤᱥᱮᱥ ᱠᱟᱛᱷᱟ ᱠᱚ, ᱚᱱᱟ ᱫᱚ ᱯᱟᱹᱦᱤᱞᱟᱜ ᱫᱚᱭ ᱢᱮᱱᱮᱫ ᱠᱟᱱᱟ, ᱤᱥᱥᱚᱨ ᱫᱚ ᱟᱭᱟᱜ ᱜᱚᱜᱼᱟᱜ ᱠᱚ ᱪᱤᱠᱟᱹᱭᱮᱫ ᱠᱟᱱᱟ, ᱯᱩᱨᱟᱹᱣᱮᱫ ᱠᱟᱱᱟᱭ᱾ ᱯᱟᱹᱦᱤᱞᱟᱜ ᱠᱟᱱᱟ ᱱᱚᱣᱟ ᱫᱚ, ᱤᱥᱥᱚᱨ ᱟᱭᱟᱜ ᱜᱚᱜᱼᱟᱜ ᱮ ᱪᱤᱠᱟᱹᱭᱮᱫᱟ, ᱯᱩᱨᱟᱹᱣᱮᱫ ᱠᱟᱱᱟᱭ᱾ ᱫᱚᱥᱟᱨᱟᱜ ᱫᱚᱭ ᱢᱮᱱᱮᱫ ᱠᱟᱱᱟ, ᱤᱥᱥᱚᱨ ᱫᱚ ᱡᱟᱦᱟᱸ ᱛᱤᱱᱟᱹᱜ ᱵᱟᱹᱲᱤᱡᱟᱜ ᱦᱩᱭᱩᱜ ᱨᱮᱦᱚᱸ, ᱚᱱᱟᱭ ᱪᱤᱠᱟᱹ ᱫᱟᱲᱮᱭᱟᱜᱼᱟ, ᱵᱚᱫᱚᱞ ᱫᱟᱲᱮᱭᱟᱜᱼᱟᱭ᱾ ᱵᱟᱹᱲᱤᱡᱟᱜ ᱠᱷᱚᱱ ᱪᱮᱫ ᱮ ᱪᱤᱠᱟᱹ ᱫᱟᱲᱮᱭᱟᱜᱼᱟ? ᱵᱩᱜᱤᱭᱟᱜ ᱛᱮ ᱵᱚᱫᱚᱞ ᱫᱟᱲᱮᱭᱟᱜᱼᱟ᱾ ᱱᱚᱜᱼᱚ ᱱᱚᱣᱟ ᱵᱟᱨᱭᱟ ᱵᱤᱥᱮᱥ ᱪᱮᱪᱮᱫᱟᱜ ᱢᱮᱱᱟᱜ ᱱᱚᱰᱮ ᱡᱳᱥᱮᱯᱟᱜ ᱡᱤᱭᱚᱱ ᱠᱷᱚᱱ᱾ ᱱᱚᱣᱟ ᱦᱟᱯᱛᱟ ᱵᱚᱱ ᱧᱮᱞᱮᱫ ᱠᱟᱱ ᱡᱳᱥᱮᱯᱟᱜ ᱚᱱᱟ ᱯᱟᱹᱦᱤᱞᱟᱜ ᱡᱤᱭᱚᱱ ᱠᱚ, ᱩᱱᱤᱭᱟᱜ ᱡᱩᱣᱟᱹᱱ ᱚᱠᱛᱮ ᱨᱮᱭᱟᱜ ᱡᱤᱭᱚᱱ ᱵᱟᱵᱚᱫ ᱛᱮᱵᱚᱱ ᱧᱮᱞᱮᱫ ᱠᱟᱱ, ᱟᱨ ᱱᱚᱣᱟ ᱦᱚᱸᱵᱚᱱ ᱪᱮᱫ ᱤᱫᱤᱭᱮᱫ ᱠᱟᱱᱟ ᱦᱟᱸᱜ, ᱡᱳᱥᱮᱯ ᱫᱚ ᱡᱟᱠᱚᱵ ᱨᱮᱱ ᱢᱤᱫᱴᱮᱱ ᱟᱹᱰᱤ ᱫᱩᱞᱟᱹᱲᱤᱭᱟᱹ ᱦᱚᱯᱚᱱ ᱠᱟᱱᱟᱭ᱾ ᱚᱱᱟᱛᱮ ᱱᱩᱭᱟᱜ ᱧᱩᱛᱩᱢ ᱱᱚᱰᱮ ᱧᱟᱢᱚᱜ ᱠᱟᱱ ᱵᱟᱞ ᱦᱟᱠᱟᱞᱚᱢᱚᱛ, ᱢᱮᱛᱟᱜ ᱢᱮ ᱱᱚᱣᱟ ᱫᱚ ᱠᱩᱠᱢᱩ ᱨᱮᱱ ᱜᱩᱨᱩ ᱥᱮ ᱠᱩᱠᱢᱩᱭᱤᱡ, ᱚᱱᱟ ᱢᱮᱱᱮᱫ ᱠᱟᱱ ᱡᱮᱱᱮᱥᱤᱥ 37 ᱨᱮᱭᱟᱜ 19 ᱠᱚᱨᱮ ᱵᱚᱱ ᱧᱟᱢᱮᱫ ᱠᱟᱱ ᱱᱚᱣᱟ ᱫᱚ, ᱚᱱᱮ ᱵᱚᱱ ᱯᱟᱲᱦᱟᱣ ᱟᱸᱡᱚᱢ ᱠᱮᱫ 7 ᱟᱭᱟᱛ ᱨᱮ ᱞᱮᱠᱟ᱾ ᱟᱨ ᱡᱳᱥᱮᱯ ᱫᱚ ᱡᱟᱣᱜᱮ ᱠᱩᱠᱢᱩᱭᱮᱫ ᱠᱟᱱ ᱛᱟᱦᱮᱸ ᱠᱟᱱᱟ, ᱟᱨ ᱚᱱᱟ ᱠᱩᱠᱢᱩ ᱫᱚ ᱛᱟᱭᱚᱢ ᱫᱟᱨᱟᱢ ᱛᱮ ᱚᱱᱟ ᱫᱚ ᱪᱤᱠᱟᱹᱜ ᱠᱟᱱᱟ, ᱯᱩᱨᱟᱹᱜ ᱠᱟᱱᱟ᱾ ᱱᱚᱰᱮ ᱵᱚᱱ ᱧᱮᱞ ᱤᱫᱤᱭᱟ ᱞᱟᱦᱟ ᱥᱮᱫ ᱟᱨᱦᱚᱸ᱾ ᱡᱳᱥᱮᱯ, ᱚᱠᱚᱭ ᱫᱚ ᱢᱤᱫᱴᱮᱱ ᱱᱟᱹᱵᱤ ᱞᱮᱠᱟᱛᱮ ᱵᱚᱱ ᱢᱮᱱ ᱠᱮ, ᱚᱠᱚᱭ ᱫᱚ ᱠᱩᱠᱢᱩᱭᱮᱫ ᱠᱟᱱ ᱛᱟᱦᱮᱸ, ᱚᱱᱟ ᱫᱚ ᱛᱟᱭᱚᱢ ᱫᱟᱨᱟᱢ ᱛᱮ ᱦᱟᱸᱜ ᱪᱤᱠᱟᱹᱜ ᱠᱟᱱᱟ, ᱚᱱᱟ ᱫᱚ ᱯᱩᱨᱟᱹᱜ ᱠᱟᱱᱟ᱾ ᱢᱤᱫᱴᱮᱱ ᱱᱟᱹᱵᱤ ᱠᱚ ᱚᱱᱮ ᱠᱚ ᱨᱚᱲ ᱞᱟᱦᱟ ᱠᱟᱜ ᱞᱮᱠᱟᱜᱮ ᱡᱳᱥᱮᱯᱟᱜ ᱡᱤᱭᱚᱱ ᱨᱮᱦᱚᱸ ᱚᱱᱟ ᱠᱚᱫᱚ ᱪᱤᱠᱟᱹᱜ ᱯᱩᱨᱟᱹᱜ ᱠᱟᱱᱟ᱾ ᱟᱨ ᱱᱚᱣᱟ ᱵᱚᱱ ᱧᱮᱞᱟ, ᱤᱥᱥᱚᱨ ᱫᱚ ᱪᱮᱫ ᱞᱮᱠᱟᱛᱮ ᱵᱟᱹᱲᱤᱡ ᱥᱚᱢᱚᱭ ᱨᱮᱦᱚᱸ ᱵᱷᱟᱹᱜᱤᱭᱟᱜ ᱮ ᱦᱩᱭ ᱦᱚᱪᱚ ᱫᱟᱲᱮᱭᱟᱜ ᱠᱟᱱᱟ᱾ ᱟᱨ ᱟᱵᱚ ᱢᱟᱱᱣᱟ ᱠᱚᱣᱟᱜ ᱡᱤᱭᱚᱱ ᱨᱮᱦᱚᱸ ᱤᱥᱥᱚᱨ ᱫᱚ ᱡᱟᱦᱟᱸ ᱫᱚ ᱵᱟᱹᱲᱤᱡ ᱦᱩᱭᱩᱜ ᱨᱮᱦᱚᱸ ᱩᱱᱤ ᱪᱤᱠᱟᱹᱛᱮ ᱚᱱᱟ ᱫᱚ ᱵᱚᱫᱚᱞ ᱫᱟᱲᱮᱭᱟᱜᱼᱟ ᱥᱮ ᱯᱷᱮᱨᱟᱣ ᱫᱟᱲᱮᱭᱟᱜᱼᱟ᱾ ᱚᱱᱟ ᱠᱚᱵᱚᱱ ᱪᱮᱫ ᱤᱫᱤᱭᱟ ᱱᱟᱦᱟᱜ᱾ ᱟᱫᱚ ᱫᱮᱞᱟ ᱵᱚᱱ ᱨᱚᱵᱟᱨ ᱦᱤᱞᱳᱜ ᱯᱟᱴ ᱨᱮ ᱢᱮᱱᱮᱫ ᱠᱟᱱ ᱵᱚᱦᱚᱜ ᱠᱟᱛᱷᱟ, ᱚᱱᱮ ᱜᱷᱟᱨᱚᱸᱡᱽ ᱠᱚᱨᱮ ᱢᱩᱥᱠᱤᱞᱟᱜ ᱠᱚ, ᱱᱚᱣᱟ ᱚᱠᱛᱮ ᱦᱚᱸᱵᱚᱱ ᱦᱩᱭᱩᱜ ᱠᱟᱱ ᱜᱮᱭᱟ ᱢᱩᱥᱠᱤᱞᱟᱜ ᱠᱚ, ᱢᱮᱱᱠᱷᱟᱱ ᱵᱚᱱ ᱧᱮᱞᱟ ᱡᱟᱠᱚᱵᱟᱜ ᱜᱷᱟᱨᱚᱸᱡᱽ ᱨᱮᱭᱟᱜ ᱢᱩᱥᱠᱤᱞᱟᱜ ᱠᱚ ᱵᱟᱵᱚᱛ ᱨᱮ᱾ ᱢᱮᱱᱮᱫ ᱠᱟᱱᱟᱭ ᱡᱟᱠᱚᱵ ᱫᱚ ᱚᱠᱚᱭ ᱚᱱᱟ ᱫᱤᱥᱚᱢ ᱨᱮ ᱚᱸᱰᱮ ᱜᱤᱨᱟᱹᱵᱟᱥᱚᱜ ᱚᱠᱛᱮ ᱨᱮ, ᱟᱨ ᱤᱱᱟᱹ ᱠᱟᱛᱮ ᱤᱥᱟᱦᱟᱠ ᱚᱠᱚᱭ ᱫᱚ ᱟᱡ ᱟᱯᱟᱛ ᱛᱟᱦᱮᱸ ᱠᱟᱱᱟ, ᱩᱱᱤ ᱫᱚ ᱚᱸᱰᱮ ᱫᱚ ᱪᱮᱫ ᱪᱤᱠᱟᱹᱭ ᱛᱟᱦᱮᱸ? ᱩᱱᱤ ᱫᱚ ᱢᱤᱫ ᱟᱹᱱᱟᱹᱲᱤ ᱜᱮ ᱛᱟᱦᱮᱸ ᱠᱟᱱᱟ᱾ ᱤᱥᱟᱦᱟᱠ ᱛᱤᱱᱟᱹᱜ ᱦᱤᱡᱩᱜ ᱠᱟᱱ ᱚᱱᱟ ᱴᱷᱟᱹᱭ ᱨᱮ ᱩᱱᱤ ᱫᱚ, ᱥᱮ ᱚᱱᱟ ᱫᱤᱥᱚᱢ, ᱩᱱᱤ ᱫᱚ ᱪᱮᱫ ᱟᱹᱱᱟᱹᱲᱤ ᱜᱮ᱾ ᱢᱮᱱᱠᱷᱟᱱ ᱛᱟᱭᱚᱢ ᱛᱮᱵᱚᱱ ᱧᱮᱞ ᱠᱟᱱ ᱡᱟᱠᱚᱵ ᱫᱚ ᱚᱸᱰᱮ ᱫᱚ ᱪᱤᱠᱟᱹ, ᱩᱱᱤ ᱫᱚ ᱜᱤᱨᱟᱹᱵᱟᱥ ᱩᱛᱟᱹᱨᱚᱜ ᱠᱟᱱᱟ ᱚᱱᱟ ᱫᱤᱥᱚᱢ ᱨᱮ᱾ ᱡᱮᱱᱮᱥᱤᱥ 37:1 ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ ᱯᱩᱥᱴᱟᱹᱣ ᱛᱮ᱾ ᱢᱮᱱᱠᱷᱟᱱ ᱛᱤᱱᱨᱮ ᱩᱱᱤ ᱜᱤᱨᱟᱹᱵᱟᱥ ᱩᱛᱟᱹᱨᱚᱜ ᱠᱟᱱ ᱠᱷᱟᱱ ᱚᱱᱟ ᱴᱷᱟᱹᱭ ᱨᱮ ᱢᱩᱥᱠᱤᱞᱟᱜ ᱠᱚᱦᱚᱸ ᱪᱤᱠᱟᱹᱜ ᱠᱟᱱᱟ, ᱦᱤᱡᱩᱜ ᱠᱟᱱᱟ ᱜᱷᱟᱨᱚᱸᱡᱽ ᱨᱮ᱾ ᱟᱭᱢᱟ ᱢᱩᱥᱠᱤᱞᱟᱜ ᱠᱚ ᱦᱤᱡᱩᱜ ᱠᱟᱱᱟ ᱜᱷᱟᱨᱚᱸᱡᱽ ᱨᱮ᱾ ᱚᱱᱟ ᱵᱟᱨᱦᱮ ᱠᱷᱚᱱᱟᱜ ᱫᱚ ᱵᱟᱝ, ᱢᱮᱱᱠᱷᱟᱱ ᱟᱭᱟᱜ ᱜᱷᱟᱨᱚᱸᱡᱽ ᱵᱷᱤᱛᱨᱤ ᱠᱷᱚᱱ ᱜᱮ ᱢᱩᱥᱠᱤᱞᱟᱜ ᱫᱚ ᱡᱚᱱᱚᱢᱚᱜ ᱠᱟᱱᱟ᱾ ᱚᱱᱟ ᱫᱤᱥᱚᱢ ᱨᱮᱭᱟᱜ ᱫᱷᱚᱱ ᱫᱩᱨᱤᱵᱽ ᱠᱚ ᱵᱟᱵᱚᱫ ᱛᱮᱫᱚ ᱵᱟᱝ, ᱢᱮᱱᱠᱷᱟᱱ ᱟᱛᱢᱟ ᱞᱮᱠᱟᱛᱮ, ᱟᱛᱢᱤᱠ ᱵᱚᱱ ᱢᱮᱱ ᱠᱮᱫ, ᱚᱱᱟ ᱞᱮᱠᱟᱛᱮ ᱱᱚᱰᱮ ᱫᱚ ᱢᱤᱫ ᱞᱮᱠᱟᱱᱟᱜ ᱢᱩᱥᱠᱤᱞᱟᱜ ᱠᱚ ᱦᱤᱡᱩᱜ ᱠᱟᱱᱟ᱾ ᱡᱮᱱᱮᱥᱤᱥ 37 ᱨᱮᱭᱟᱜ 1 ᱠᱷᱚᱱ 11 ᱯᱟᱲᱦᱟᱣ ᱤᱧ ᱢᱮᱱᱮᱫ ᱠᱟᱱ, ᱱᱚᱰᱮ ᱱᱚᱣᱟ ᱵᱚᱱ ᱯᱟᱲᱦᱟᱣ ᱞᱮᱠᱷᱟᱡ, ᱱᱚᱰᱮᱱᱟᱜ ᱛᱤᱱᱟᱹᱜ ᱡᱳᱥᱮᱯᱟᱜ ᱵᱟᱵᱚᱫ ᱵᱚᱱ ᱯᱟᱲᱦᱟᱜ ᱥᱮ ᱚᱱᱟ ᱜᱷᱚᱴᱚᱱᱟ ᱠᱚᱵᱚᱱ ᱧᱮᱞ, ᱚᱱᱟ ᱵᱚᱱ ᱧᱟᱢᱟ ᱱᱚᱰᱮ᱾ ᱚᱱᱟᱛᱮ ᱯᱟᱲᱦᱟᱣ ᱜᱚᱫ ᱤᱧ ᱢᱮᱱᱮᱫ ᱠᱟᱱ ᱱᱚᱰᱮ, ᱡᱮᱱᱮᱥᱤᱥ 37 ᱨᱮᱭᱟᱜ 1 ᱠᱷᱚᱱ 11, ᱱᱚᱰᱮ ᱱᱚᱝᱠᱟᱭ ᱢᱮᱱᱮᱫ ᱠᱟᱱᱟ, ᱟᱨ ᱡᱟᱠᱚᱵ ᱫᱚ ᱟᱡ ᱟᱯᱟᱛ ᱩᱯᱨᱤᱭᱟᱹᱭ ᱛᱟᱦᱮᱸ ᱠᱟᱱ ᱫᱤᱥᱚᱢ ᱨᱮ ᱛᱷᱟᱢ ᱜᱟᱹᱰᱤᱭᱮᱱᱟ, ᱠᱟᱱᱟᱱ ᱫᱤᱥᱚᱢ ᱨᱮᱜᱮ᱾ ᱱᱚᱣᱟ ᱫᱚ ᱡᱟᱠᱚᱵ ᱨᱮᱱ ᱵᱚᱸᱥ ᱠᱚ ᱨᱮᱭᱟᱜ ᱵᱤᱵᱚᱨᱚᱱ᱾ ᱡᱳᱥᱮᱯ ᱫᱚ 17 ᱥᱮᱨᱢᱟ ᱩᱢᱮᱨ ᱨᱮ ᱛᱟᱦᱮᱸ ᱠᱟᱱ ᱨᱮ, ᱟᱡ ᱫᱟᱫᱟ ᱛᱮᱫ ᱛᱟᱠᱚ ᱛᱩᱞᱩᱡ ᱵᱷᱤᱰᱤ ᱢᱮᱨᱚᱢ ᱠᱚᱭ ᱜᱩᱯᱤ ᱠᱟᱱ ᱛᱟᱦᱮᱸ ᱠᱟᱱᱟ᱾ ᱟᱨ ᱦᱩᱰᱤᱧᱮ ᱛᱟᱦᱮᱸ ᱠᱟᱱ ᱨᱮ ᱟᱡ ᱟᱯᱟᱛ ᱨᱮᱱ ᱪᱷᱩᱴᱠᱤ ᱮᱨᱟ ᱵᱤᱞᱦᱟᱹ ᱟᱨ ᱥᱤᱞᱯᱚ ᱨᱮᱱ ᱦᱚᱯᱚᱱ ᱠᱚ ᱛᱩᱞᱩᱡ ᱮ ᱛᱟᱦᱮᱸ ᱠᱟᱱᱟ᱾ ᱟᱨ ᱡᱳᱥᱮᱯ ᱫᱚ ᱩᱱᱠᱩ ᱨᱮᱭᱟᱜ ᱵᱟᱹᱲᱤᱡ ᱠᱷᱚᱵᱚᱨ ᱟᱡ ᱨᱮᱱ ᱟᱯᱟᱛ ᱛᱮ ᱤᱫᱤᱭᱟᱭ ᱠᱟᱱ ᱛᱟᱦᱮᱸ ᱠᱟᱱᱟ᱾ ᱟᱨ ᱤᱥᱨᱟᱭᱮᱞ ᱫᱚ ᱟᱡ ᱨᱮᱱ ᱥᱟᱱᱟᱢ ᱦᱚᱯᱚᱱ ᱠᱚ ᱢᱩᱫᱽᱨᱮ ᱡᱳᱥᱮᱯ ᱜᱮ ᱵᱟᱹᱲᱛᱤᱭᱮ ᱫᱩᱞᱟᱹᱲᱤᱭᱟ, ᱦᱟᱲᱟᱢ ᱵᱤᱫᱟᱹᱞ ᱨᱮᱱ ᱦᱚᱯᱚᱱᱮ ᱛᱟᱦᱮᱸ ᱠᱟᱱ ᱤᱭᱟᱹᱛᱮ᱾ ᱟᱨ ᱢᱤᱫᱴᱮᱡ ᱛᱤᱞᱯᱟᱹᱝ ᱛᱟᱞᱯᱟᱝ ᱮ ᱟᱝᱜᱽᱨᱚᱵ ᱟᱫᱮᱭᱟ᱾ ᱟᱨ ᱩᱱᱤ ᱨᱮᱱ ᱫᱟᱫᱟ ᱛᱮᱫ ᱛᱟᱠᱚ ᱫᱚᱠᱚ ᱧᱮᱞ ᱠᱮᱫᱟ, ᱟᱨ ᱟᱠᱚᱨᱮᱱ ᱟᱯᱟᱛ ᱫᱚ ᱟᱠᱚ ᱡᱚᱛᱚ ᱵᱚᱭᱦᱟ ᱠᱚ ᱠᱷᱚᱱ ᱩᱱᱤ ᱵᱟᱹᱲᱛᱤᱭᱮ ᱫᱩᱞᱟᱹᱲ ᱤᱫᱤᱭᱟ᱾ ᱟᱫᱚ ᱠᱚ ᱠᱩᱨᱩᱫᱮᱭᱟ ᱟᱨ ᱥᱩᱞᱩᱠ ᱛᱮ ᱵᱟᱠᱚ ᱜᱟᱞᱢᱟᱨᱟᱣᱮᱭᱟ ᱩᱱᱤ᱾ ᱱᱚᱜᱼᱚ ᱱᱚᱣᱟ ᱵᱚᱱ ᱧᱮᱞᱮᱫ ᱠᱟᱱ, ᱚᱱᱟ ᱡᱟᱠᱚᱵᱟᱜ ᱜᱷᱟᱨᱚᱸᱡᱽ ᱨᱮᱭᱟᱜ ᱢᱩᱥᱠᱤᱞᱟᱜ᱾ ᱜᱷᱟᱨᱚᱸᱡᱽ ᱵᱷᱤᱛᱨᱤ ᱨᱮ ᱡᱳᱥᱮᱯ ᱚᱠᱚᱭ ᱫᱚ ᱟᱡ ᱟᱯᱟᱛ ᱨᱮᱭᱟᱜ ᱫᱩᱞᱟᱹᱲ ᱟᱹᱰᱤ ᱟᱸᱴᱮ ᱧᱟᱢᱮᱫ ᱠᱟᱱ ᱛᱟᱦᱮᱸ ᱠᱟᱱ ᱟᱨ ᱵᱚᱭᱦᱟ ᱠᱚ ᱠᱷᱚᱱ, ᱤᱱᱟᱹ ᱢᱚᱛᱚ ᱫᱚ ᱵᱟᱝ, ᱢᱮᱱᱠᱷᱟᱱ ᱟᱯᱟᱛ ᱛᱮ ᱪᱮᱫ ᱪᱤᱠᱟ ᱠᱮᱫᱟ? ᱫᱩᱞᱟᱹᱲ ᱡᱟᱞᱟᱛᱮ ᱩᱱᱤ ᱞᱟᱹᱜᱤᱫ ᱢᱤᱫᱴᱮᱱ ᱟᱹᱰᱤ ᱢᱚᱡᱽ ᱛᱤᱞᱯᱟᱹᱝ ᱛᱟᱞᱯᱟᱝ ᱟᱝᱜᱽᱨᱚᱵ ᱮ ᱛᱮᱭᱟᱨ ᱟᱫᱮᱭᱟ᱾ ᱚᱱᱟ ᱵᱚᱱ ᱧᱟᱢᱮᱫ ᱠᱟᱱ᱾ ᱤᱱᱟᱹ ᱠᱟᱛᱮ ᱵᱚᱱ ᱯᱟᱲᱦᱟᱣ ᱞᱮᱠᱷᱟᱱ ᱞᱟᱦᱟ ᱥᱮᱫ ᱢᱮᱱᱮᱫ ᱠᱟᱱ, ᱟᱨ ᱡᱳᱥᱮᱯ ᱫᱚ ᱢᱤᱫᱴᱮᱡ ᱠᱩᱠᱢᱩ ᱠᱮᱫᱟ ᱟᱨ ᱟᱡ ᱨᱮᱱ ᱫᱟᱫᱟ ᱛᱮᱫ ᱛᱟᱠᱚ ᱚᱱᱟᱭ ᱞᱟᱹᱭᱟᱫ ᱠᱚᱣᱟ᱾ ᱠᱷᱟᱱ ᱜᱮ ᱟᱨ ᱛᱮᱫ ᱠᱚ ᱠᱩᱨᱩᱫ ᱟᱫᱮᱭᱟ, ᱢᱮᱛᱟᱫ ᱠᱚᱣᱟᱭ, ᱢᱟ ᱟᱸᱡᱚᱢ ᱯᱮ ᱱᱚᱣᱟ ᱠᱩᱠᱢᱩ, ᱚᱠᱟᱴᱟᱜ ᱤᱧ ᱠᱩᱠᱢᱩ ᱟᱠᱟᱫ᱾ ᱧᱮᱞ ᱯᱮ, ᱟᱵᱚ ᱫᱚᱵᱚ ᱵᱤᱸᱰᱟᱹ ᱠᱟᱱᱟ ᱜᱚᱰᱟ ᱨᱮ, ᱠᱷᱟᱱ ᱜᱮ ᱧᱮᱞ ᱯᱮ, ᱤᱧᱟᱹᱜ ᱵᱤᱸᱰᱟᱹ ᱫᱚ ᱥᱤᱫᱩᱵ ᱛᱤᱸᱜᱩ ᱟᱠᱟᱱᱟ, ᱟᱨ ᱧᱮᱞ ᱯᱮ, ᱟᱯᱮᱭᱟᱜ ᱵᱤᱸᱰᱟᱹ ᱫᱚ ᱚᱱᱟ ᱛᱤᱸᱜᱩ ᱟᱹᱪᱩᱨ ᱠᱮᱫ ᱛᱮ ᱤᱧᱟᱹᱜ ᱵᱤᱸᱰᱟᱹ ᱠᱚ ᱰᱚᱵᱚᱜ ᱟᱠᱟᱫᱟ᱾ ᱠᱷᱟᱱ ᱜᱮ ᱩᱱᱤ ᱨᱮᱱ ᱫᱟᱫᱟ ᱛᱮᱫ ᱛᱟᱠᱚ ᱫᱚᱠᱚ ᱢᱮᱛᱟ ᱫᱮᱭᱟ, ᱪᱮᱫ ᱟᱞᱮ ᱪᱮᱛᱟᱱ ᱨᱮᱢ ᱨᱟᱡᱚᱜ ᱜᱮᱭᱟ? ᱦᱩᱠᱩᱢᱮᱢ ᱪᱟᱞᱟᱣ ᱜᱮᱭᱟ ᱟᱞᱮ ᱪᱮᱛᱟᱱ ᱨᱮ? ᱟᱫᱚ ᱟᱨ ᱛᱮᱫ ᱜᱮᱠᱚ ᱪᱤᱠᱟᱹᱭᱮᱱᱟ? ᱠᱩᱨᱩᱫ ᱟᱫᱮᱭᱟ ᱩᱱᱤᱭᱟᱜ ᱠᱩᱠᱢᱩ ᱠᱚ ᱟᱨ ᱩᱱᱤᱭᱟᱜ ᱠᱟᱛᱷᱟ ᱠᱚ ᱤᱭᱟᱹᱛᱮ᱾ ᱟᱫᱚ ᱟᱨᱦᱚᱸ ᱢᱤᱫᱴᱮᱡ ᱮᱴᱟᱜ ᱠᱩᱠᱢᱩ ᱠᱩᱠᱢᱩ ᱠᱮᱫᱟ ᱟᱨ ᱫᱟᱫᱟ ᱛᱮᱫ ᱛᱟᱠᱚ ᱚᱱᱟᱭ ᱞᱟᱹᱭᱟᱫ ᱠᱚᱣᱟ, ᱢᱮᱛᱟ ᱫᱮᱭᱟ ᱠᱚ, ᱧᱮᱞ ᱯᱮ, ᱟᱨᱦᱚᱸ ᱢᱤᱫᱴᱮᱡ ᱤᱧ ᱠᱩᱠᱢᱩ ᱟᱠᱟᱫᱟ, ᱟᱨ ᱧᱮᱞ ᱯᱮ, ᱥᱤᱧ ᱪᱟᱸᱫᱚ ᱟᱨ ᱧᱤᱫᱟᱹ ᱪᱟᱸᱫᱚ ᱟᱨ 11 ᱤᱯᱤᱞ ᱠᱚᱫᱚ ᱠᱚ ᱰᱚᱵᱚᱜ ᱟᱹᱧ ᱠᱟᱱᱟ᱾ ᱟᱨ ᱟᱡ ᱨᱮᱱ ᱟᱯᱟᱛ ᱟᱨ ᱫᱟᱫᱟ ᱛᱮᱫ ᱛᱟᱠᱚ ᱚᱱᱟᱭ ᱞᱟᱹᱭᱟᱫ ᱠᱚ, ᱟᱨ ᱩᱱᱤ ᱨᱮᱱ ᱟᱯᱟᱛ ᱫᱚ ᱨᱩᱦᱮᱫ ᱠᱮᱫᱮ ᱛᱮ ᱢᱮᱛᱟ ᱫᱮᱭᱟ, "ᱱᱚᱣᱟ ᱫᱚ ᱪᱮᱫ ᱞᱮᱠᱟᱱ ᱠᱩᱠᱢᱩ ᱠᱟᱱ ᱛᱟᱢᱟ? ᱪᱮᱫ ᱞᱮᱠᱟᱢ ᱠᱩᱠᱢᱩ ᱟᱠᱟᱫᱟ? ᱪᱮᱫ ᱥᱟᱹᱨᱤᱜᱮ ᱤᱧ ᱟᱨ ᱮᱸᱜᱟᱢ ᱟᱨ ᱫᱟᱫᱟᱢ ᱛᱮᱠᱚ ᱫᱚ ᱦᱮᱡ ᱠᱟᱛᱮ ᱟᱢ ᱴᱷᱮᱱ ᱚᱛ ᱨᱮᱞᱮ ᱚᱢᱵᱟᱜᱚᱜᱼᱟ?" ᱟᱨ ᱩᱱᱤ ᱨᱮᱱ ᱫᱟᱫᱟ ᱛᱮᱫ ᱛᱟᱠᱚ ᱫᱚᱠᱚ ᱦᱤᱥᱠᱟᱹᱣ ᱟᱫᱮᱭᱟ, ᱢᱮᱱᱠᱷᱟᱱ ᱩᱱᱤ ᱨᱮᱱ ᱟᱯᱟᱛ ᱫᱚ ᱚᱱᱟ ᱠᱟᱛᱷᱟ ᱢᱚᱱᱮ ᱨᱮ ᱪᱤᱠᱟ ᱠᱮᱫᱟᱭ? ᱫᱤᱥᱟᱹ ᱫᱚᱦᱚ ᱠᱟᱫᱟᱭ᱾ ᱱᱚᱣᱟ ᱯᱩᱥᱴᱟᱹᱣ ᱛᱮᱵᱚᱱ ᱧᱮᱞᱮᱫ ᱠᱟᱱ ᱚᱠᱟ ᱞᱮᱠᱟᱛᱮ ᱚᱱᱟ ᱡᱟᱠᱚᱵᱟᱜ ᱜᱷᱟᱨᱚᱸᱡᱽ ᱨᱮ ᱢᱩᱥᱠᱤᱞᱟᱜ ᱦᱤᱡᱩᱜ ᱠᱟᱱ᱾ ᱢᱮᱱᱫᱟᱭ ᱱᱚᱰᱮ ᱯᱟᱴ ᱨᱮ, ᱮᱦᱚᱵ ᱠᱷᱚᱱ ᱜᱮ ᱱᱩᱭ ᱡᱳᱥᱮᱯ ᱫᱚ ᱱᱩᱭ ᱟᱡ ᱟᱯᱟᱛ ᱟᱹᱰᱤ ᱟᱸᱴᱮ ᱫᱩᱞᱟᱹᱲ ᱫᱮ ᱠᱟᱱ ᱛᱟᱦᱮᱸ ᱠᱟᱱᱟ᱾ ᱮᱱᱛᱮ ᱦᱟᱲᱟᱢ ᱩᱢᱮᱨ ᱨᱮᱱ ᱱᱩᱭ ᱫᱚ ᱦᱚᱯᱚᱱᱮ ᱛᱟᱦᱮᱸ ᱠᱟᱱ ᱛᱟᱭᱟ, ᱡᱮᱱᱮᱥᱤᱥ 37 ᱨᱮᱭᱟᱜ ᱛᱤᱨᱮᱵᱚᱱ ᱯᱟᱲᱦᱟᱣ ᱠᱮᱫ ᱞᱮᱠᱟ᱾ ᱟᱨ ᱚᱱᱟ ᱛᱮᱜᱮ ᱱᱩᱭ ᱡᱳᱥᱮᱯ ᱟᱨ ᱟᱡ ᱟᱯᱟᱛ ᱡᱟᱠᱚᱵ ᱱᱩᱠᱤᱱᱟᱜ ᱥᱚᱢᱵᱚᱱᱫᱷ ᱫᱚ ᱟᱹᱰᱤ ᱢᱚᱡᱽ ᱟᱨ ᱟᱹᱰᱤ ᱠᱷᱟᱹᱱᱫᱽᱨᱤ ᱜᱮ ᱛᱟᱦᱮᱸ ᱠᱟᱱᱟ, ᱟᱨ ᱮᱴᱟᱜ ᱵᱚᱭᱦᱟ ᱠᱚ ᱠᱷᱚᱱ ᱫᱚ᱾ ᱟᱨ ᱚᱱᱮ ᱵᱚᱱ ᱯᱟᱲᱦᱟᱣ ᱠᱮᱫ ᱞᱮᱠᱟ ᱜᱮ ᱢᱮᱱᱮᱫ ᱠᱟᱱᱟᱭ, ᱱᱩᱭ ᱫᱚ ᱱᱩᱱᱟᱹᱜ ᱫᱩᱞᱟᱹᱲ ᱫᱮ ᱠᱟᱱ ᱛᱟᱦᱮᱸ ᱠᱟᱱᱟ, ᱡᱚᱛᱚ ᱵᱚᱭᱦᱟ ᱠᱷᱚᱱ ᱥᱚᱨᱚᱥ ᱜᱮ᱾ ᱟᱨ ᱚᱱᱟ ᱛᱮᱜᱮ ᱱᱩᱭ ᱫᱚ ᱟᱝᱨᱚᱯ ᱦᱚᱸ ᱪᱤᱠᱟ ᱫᱮᱭᱟ, ᱢᱤᱫᱴᱮᱱ ᱮᱢᱟ ᱫᱮᱭᱟᱭ᱾ ᱟᱨ ᱱᱚᱣᱟ ᱧᱮᱞᱛᱮ ᱫᱟᱫᱟ ᱛᱮᱫ ᱠᱚᱫᱚ ᱟᱹᱰᱤ ᱟᱸᱴ ᱠᱚ ᱠᱩᱨᱩᱫ ᱟᱫᱮᱭᱟ, ᱨᱟᱸᱜᱟᱣ ᱱᱟᱠᱚ, ᱮᱫᱽᱨᱮ ᱱᱟᱠᱚ᱾ ᱟᱨ ᱢᱮᱱᱮᱫ ᱠᱟᱱᱟ ᱵᱟᱭᱵᱮᱞ ᱨᱮ, 2 ᱥᱟᱢᱩᱭᱮᱞ 13:18 ᱵᱚᱱ ᱯᱟᱲᱦᱟᱣ ᱞᱮᱠᱷᱟᱡ, ᱢᱮᱱᱮᱫ ᱠᱟᱱᱟ ᱱᱩᱭ ᱡᱳᱥᱮᱯᱟᱜ ᱟᱝᱨᱚᱯ ᱫᱚ ᱢᱮᱱᱮᱫ ᱠᱟᱱᱟ ᱢᱤᱫᱴᱮᱱ ᱨᱟᱡᱽ ᱠᱩᱢᱟᱹᱨᱟᱜ ᱞᱮᱠᱟᱱᱟᱜ, ᱢᱤᱫᱴᱮᱱ ᱨᱟᱡᱟ ᱨᱮᱱ ᱦᱚᱯᱚᱱ ᱚᱠᱚᱭ ᱦᱚᱨᱚᱜ ᱚᱱᱠᱟᱱᱟᱜ ᱟᱝᱨᱚᱯ ᱛᱟᱦᱮᱸ ᱠᱟᱱ ᱛᱟᱭᱟ᱾ ᱟᱫᱚ ᱧᱮᱞ ᱫᱟᱲᱮᱭᱟᱜ ᱠᱟᱱ ᱱᱚᱰᱮ ᱡᱟᱠᱚᱵ ᱫᱚ ᱡᱟᱣᱜᱮ ᱠᱩᱨᱩᱢᱩᱴᱩ ᱟᱠᱟᱫᱼᱟ ᱟᱡ ᱨᱮᱱ ᱦᱚᱯᱚᱱ ᱡᱳᱥᱮᱯ ᱫᱚ ᱪᱤᱠᱟ ᱟᱨ ᱠᱚ ᱠᱷᱚᱡ ᱪᱤᱠᱟᱭ ᱥᱮᱯᱮᱧ ᱨᱟᱠᱟᱵᱮ, ᱪᱚᱴ ᱛᱮ ᱛᱩᱞ ᱨᱟᱠᱟᱵᱮ ᱨᱮᱭᱟᱜ, ᱟᱨ ᱚᱱᱠᱟ ᱞᱮᱠᱟᱛᱮ ᱯᱟᱹᱦᱤᱞ ᱡᱚᱱᱚᱢ ᱨᱮᱭᱟᱜ ᱦᱚᱠ ᱪᱤᱠᱟᱣᱟᱭ ᱮᱢᱟᱭ ᱨᱮᱭᱟᱜ᱾ ᱦᱚᱸ ᱠᱩᱨᱩᱢᱩᱴᱩ ᱠᱟᱜᱼᱟ᱾ ᱟᱫᱚ ᱱᱚᱜᱼᱚᱭ ᱵᱚᱱ ᱧᱮᱞᱮᱫ ᱠᱟᱱ ᱵᱚᱦᱚᱜ ᱠᱟᱛᱷᱟ, ᱜᱷᱟᱨᱚᱸᱡᱽ ᱨᱮᱭᱟᱜ ᱢᱩᱥᱠᱤᱞᱟᱜ, ᱱᱚᱣᱟ ᱫᱚ ᱵᱷᱤᱛᱨᱤ ᱠᱷᱚᱱᱟᱜ ᱜᱮ ᱱᱚᱣᱟ ᱫᱚ ᱢᱩᱥᱠᱤᱞᱟᱜ ᱫᱚ ᱡᱚᱱᱢᱚᱜ ᱠᱟᱱᱟ᱾ ᱟᱨ ᱤᱱᱟᱹ ᱠᱟᱛᱮ ᱵᱚᱱ ᱧᱮᱞ ᱤᱫᱤᱭᱟ ᱞᱟᱦᱟ ᱥᱮᱫ, ᱢᱮᱱᱮᱫ ᱠᱟᱱᱟᱭ, ᱟᱨ ᱥᱟᱹᱨᱤ ᱠᱟᱱ ᱜᱮᱭᱟ, ᱟᱫᱚ ᱡᱳᱥᱮᱯ ᱫᱚ ᱚᱱᱟ ᱯᱟᱹᱦᱤᱞ ᱡᱚᱱᱚᱢ ᱦᱚᱠ ᱮ ᱪᱤᱠᱟᱹᱭᱮᱫ ᱠᱟᱱᱟᱭ? ᱧᱟᱢᱮᱫ ᱠᱟᱱᱟᱭ᱾ ᱢᱮᱱᱫᱟᱭ ᱱᱚᱰᱮ ᱯᱟᱴ ᱨᱮ, ᱟᱡ ᱫᱟᱫᱟ ᱛᱟᱠᱚ ᱫᱚ ᱛᱤᱥ ᱦᱚᱸ ᱢᱚᱡᱽ ᱞᱮᱠᱟᱛᱮ ᱵᱟᱠᱚ ᱜᱟᱞᱢᱟᱨᱟᱣᱟᱭ ᱠᱟᱱ ᱛᱟᱦᱮᱸ ᱠᱟᱱᱟ᱾ ᱡᱟᱣ ᱜᱮᱠᱚ ᱪᱤᱠᱟ ᱮᱫᱽᱨᱮᱣᱟᱭ ᱠᱟᱱ ᱛᱟᱦᱮᱸ ᱠᱟᱱᱟ, ᱠᱨᱩᱫᱟᱭ ᱠᱟᱱ ᱛᱟᱦᱮᱸ ᱠᱟᱱᱟ᱾ ᱮᱱᱛᱮ ᱟᱡ ᱟᱯᱟᱛ ᱫᱩᱞᱟᱹᱲ ᱫᱚ ᱩᱱᱤ ᱪᱮᱛᱟᱱ ᱨᱮ ᱟᱹᱰᱤ ᱵᱟᱹᱲᱛᱤ ᱠᱚ ᱧᱮᱞᱮᱫ ᱠᱟᱱ ᱛᱟᱦᱮᱸ ᱠᱟᱱᱟ᱾ ᱤᱱᱟᱹ ᱢᱚᱛᱚ ᱫᱚ ᱵᱟᱝ, ᱡᱟᱦᱟᱸ ᱛᱤᱱ ᱨᱮᱜᱮ ᱡᱟᱦᱟᱱᱟᱜ ᱩᱱᱠᱩ ᱜᱟᱞᱢᱟᱨᱟᱜ ᱠᱷᱟᱡ, ᱵᱩᱜᱤ ᱵᱟᱹᱲᱤᱡ ᱥᱮ ᱡᱟᱦᱟᱱᱟᱜ ᱜᱮ, ᱡᱳᱥᱮᱯ ᱫᱚ ᱱᱚᱣᱟ ᱠᱷᱚᱵᱚᱨ ᱫᱚ ᱪᱤᱠᱟᱹᱜ ᱠᱟᱱᱟ, ᱟᱡ ᱟᱯᱟᱛᱮ ᱞᱟᱹᱭᱟᱭ ᱠᱟᱱ ᱛᱟᱦᱮᱸ ᱠᱟᱱᱟ᱾ ᱟᱨ ᱱᱚᱜᱼᱚ ᱱᱚᱣᱟ ᱠᱚ ᱠᱟᱨᱚᱱ ᱤᱭᱟᱹ ᱛᱮᱜᱮ ᱟᱡ ᱫᱟᱫᱟ ᱛᱟᱠᱚ ᱫᱚ ᱟᱹᱰᱤ ᱟᱸᱴ ᱠᱚ ᱪᱤᱠᱟᱹᱭ ᱠᱟᱱ ᱛᱟᱦᱮᱸᱫ, ᱮᱫᱽᱨᱮᱣᱟᱭ ᱠᱟᱱ ᱛᱟᱦᱮᱸ ᱠᱟᱱᱟ᱾ ᱢᱮᱱᱠᱷᱟᱱ ᱵᱚᱱ ᱧᱮᱞ ᱤᱫᱤᱭᱟ ᱞᱟᱦᱟ ᱥᱮᱫ, ᱢᱮᱱᱮᱫ ᱠᱟᱱᱟᱭ, ᱱᱚᱣᱟ ᱛᱤᱱᱟᱹᱜ ᱜᱮ ᱱᱚᱣᱟ ᱢᱩᱥᱠᱤᱞᱟᱜ ᱠᱚ ᱦᱩᱭᱩᱜ ᱠᱟᱱ ᱨᱮᱦᱚᱸ ᱱᱚᱣᱟ ᱜᱷᱟᱨᱚᱸᱡᱽ ᱨᱮ, ᱮᱱ ᱨᱮᱦᱚᱸ ᱡᱳᱥᱮᱯᱷᱟᱜ ᱡᱤᱭᱚᱱ ᱫᱚ ᱢᱤᱫᱴᱮᱱ ᱱᱟᱹᱵᱤ ᱠᱟᱛᱷᱟ ᱚᱱᱮ ᱨᱚᱲ ᱞᱟᱦᱟᱣ ᱠᱟᱱ ᱞᱮᱠᱟ, ᱛᱟᱭᱚᱢ ᱫᱟᱨᱟᱢ ᱫᱚ ᱪᱤᱠᱟᱹᱜ ᱠᱟᱱᱟ? ᱚᱱᱟ ᱫᱚ ᱯᱩᱨᱟᱹᱜ ᱠᱟᱱᱟ᱾ ᱚᱱᱮ ᱠᱩᱠᱢᱩ ᱠᱚ ᱧᱮᱞ ᱟᱠᱟᱫ ᱨᱮᱦᱚᱸ, ᱚᱱᱟ ᱫᱚ ᱛᱟᱭᱚᱢ ᱫᱟᱨᱟᱢ ᱚᱱᱟ ᱠᱚ ᱥᱟᱹᱨᱤᱭᱟᱜ ᱥᱟᱹᱵᱩᱛᱚᱜ ᱠᱟᱱᱟ᱾ ᱱᱚᱰᱮ ᱵᱚᱱ ᱧᱮᱞᱟ, ᱱᱚᱰᱮ ᱡᱮᱱᱮᱥᱤᱥ 41:32 ᱨᱮ ᱵᱚᱱ ᱧᱮᱞᱮᱫ ᱠᱟᱱ, ᱚᱠᱟ ᱠᱚ ᱚᱱᱟ ᱱᱟᱹᱵᱤ ᱠᱟᱛᱷᱟ ᱫᱷᱟᱨᱟᱛᱮ ᱨᱚᱲ ᱞᱟᱦᱟᱣ ᱠᱟᱱ ᱛᱟᱦᱮᱸᱫ, ᱚᱱᱟ ᱫᱚ ᱪᱤᱠᱟᱹᱜ ᱠᱟᱱᱟ? ᱯᱩᱥᱴᱟᱹᱜ ᱠᱟᱱᱟ, ᱥᱮ ᱟᱨᱦᱚᱸ ᱫᱚᱦᱲᱟᱜ ᱠᱟᱱᱟ᱾ ᱡᱮᱱᱮᱥᱤᱥ 37 ᱨᱮᱭᱟᱜ 10 ᱨᱮ, ᱡᱟᱦᱟᱸ ᱛᱤᱱᱟᱹᱜ ᱱᱩᱭ ᱡᱟᱠᱚᱵ ᱫᱚ ᱟᱡ ᱦᱚᱯᱚᱱ ᱡᱳᱥᱮᱯᱷᱮ ᱨᱟᱸᱜᱟᱣ ᱟᱫᱮ ᱥᱮ ᱢᱟᱱᱟ ᱠᱮᱫᱮ, ᱫᱷᱚᱢᱠᱟᱣ ᱠᱮᱫᱮ, ᱪᱮᱫ ᱞᱮᱠᱟᱱᱟᱜ ᱱᱚᱣᱟ ᱠᱩᱠᱢᱩ ᱫᱚ ᱠᱟᱱ ᱛᱟᱢᱟ? ᱮᱱ ᱨᱮᱦᱚᱸ ᱡᱟᱠᱚᱵ ᱫᱚ ᱱᱚᱣᱟ ᱠᱟᱛᱷᱟ ᱠᱚ ᱟᱭᱟᱜ ᱢᱚᱱᱮ ᱨᱮ ᱪᱤᱠᱟᱹᱣ ᱠᱟᱫ, ᱫᱚᱦᱚ ᱟᱠᱟᱫ ᱛᱟᱦᱮᱸ ᱠᱟᱱᱟᱭ, ᱡᱮ ᱛᱟᱭᱚᱢ ᱫᱟᱨᱟᱢ ᱠᱷᱟᱹᱴᱤ ᱜᱮ ᱱᱚᱣᱟ ᱠᱷᱚᱱ ᱫᱚ ᱥᱟᱹᱨᱤ ᱜᱮ ᱦᱟᱸᱜ ᱵᱷᱟᱹᱜᱤᱭᱟᱜ ᱜᱮ ᱪᱤᱠᱟ ᱩᱰᱩᱠᱚᱜᱼᱟ, ᱱᱚᱣᱟ ᱠᱩᱠᱢᱩ ᱠᱷᱚᱱ ᱫᱚ ᱦᱟᱸᱜ ᱥᱚᱫᱚᱨᱚᱜᱼᱟ ᱢᱮᱱᱛᱮ᱾ ᱟᱫᱚ ᱢᱮᱱᱮᱫ ᱠᱟᱱᱟ ᱞᱟᱦᱟ ᱥᱮᱫ ᱱᱚᱝᱠᱟ ᱞᱮᱠᱟ, ᱡᱟᱦᱟᱸ ᱛᱤᱱᱟᱹᱜ ᱜᱮ ᱵᱟᱹᱲᱤᱡᱟᱜ ᱦᱩᱭ ᱤᱫᱤ ᱟᱠᱟᱱ ᱱᱚᱣᱟ ᱜᱷᱟᱨᱚᱸᱡᱽ ᱨᱮ, ᱮᱱᱦᱚᱸ ᱡᱳᱥᱮᱯᱷᱟᱜ ᱡᱤᱭᱚᱱ ᱨᱮᱫᱚ ᱤᱥᱚᱨᱟᱜ ᱟᱹᱭᱩᱨ ᱫᱚ ᱛᱟᱦᱮᱸ ᱠᱟᱱᱟ᱾ ᱮᱱᱛᱮ ᱡᱳᱥᱮᱯᱷᱟᱜ ᱡᱤᱭᱚᱱ ᱠᱷᱚᱱ ᱜᱮ ᱤᱥᱚᱨᱟᱜ ᱚᱠᱟᱴᱟᱜ ᱜᱚᱜ ᱟᱜ ᱠᱚ ᱢᱮᱱᱟᱜ, ᱚᱱᱟ ᱫᱚ ᱪᱤᱠᱟᱹᱜᱼᱟ ᱦᱟᱸᱜ ᱛᱟᱭᱚᱢ ᱫᱟᱨᱟᱢ ᱯᱩᱨᱟᱹᱜᱼᱟ᱾ ᱩᱱᱤᱭᱟᱜ ᱠᱩᱠᱢᱩ ᱠᱚ ᱚᱱᱟ ᱦᱚᱸ ᱥᱚᱫᱚᱨᱚᱜᱼᱟ᱾ ᱟᱨ ᱚᱱᱠᱟ ᱞᱮᱠᱟᱛᱮ ᱧᱮᱞᱚᱜᱚᱜᱼᱟ ᱛᱟᱭᱚᱢ ᱫᱟᱨᱟᱢ ᱨᱮ ᱦᱟᱸᱜ, ᱢᱟᱱᱮ ᱟᱡ ᱫᱟᱫᱟ ᱛᱮᱫ ᱠᱚ ᱛᱤᱱᱟᱹᱜ ᱠᱚ ᱠᱩᱨᱩᱫ ᱫᱮ ᱛᱟᱦᱮᱸ ᱠᱟᱱ, ᱥᱮ ᱚᱱᱟ ᱠᱩᱠᱢᱩ ᱠᱚᱭ ᱞᱟᱹᱭ ᱞᱮᱫ, ᱚᱱᱟ ᱵᱤᱸᱰᱟᱹ ᱠᱚ ᱩᱱᱤᱭᱟᱜ ᱵᱤᱸᱰᱟᱹ ᱨᱮᱠᱚ ᱰᱚᱵᱚᱜ ᱮᱫ ᱠᱟᱱ, ᱚᱱᱟ ᱠᱚ ᱪᱤᱠᱟᱹᱜᱼᱟ ᱦᱟᱸᱜ ᱥᱚᱫᱚᱨᱚᱜᱼᱟ ᱛᱟᱭᱚᱢ ᱛᱮ᱾ ᱟᱨ ᱚᱱᱟ ᱫᱚ ᱚᱱᱠᱟ ᱜᱮ ᱦᱩᱭᱩᱜ ᱠᱟᱱᱟ ᱛᱟᱭᱚᱢ ᱫᱟᱨᱟᱢ ᱵᱚᱱ ᱧᱮᱞ ᱞᱮᱠᱷᱟᱡ᱾ ᱟᱫᱚ ᱢᱟᱱᱚᱛᱟᱱ ᱠᱚ, ᱱᱚᱜᱼᱚᱭ ᱜᱷᱟᱨᱚᱸᱡᱽ ᱨᱮᱭᱟᱜ ᱢᱩᱥᱠᱤᱞᱟᱜ ᱫᱚ ᱦᱩᱭᱩᱜ ᱜᱮᱭᱟ, ᱱᱤᱛ ᱦᱚᱸ ᱦᱩᱭᱩᱜ ᱠᱟᱱ ᱜᱮᱭᱟ᱾ ᱢᱮᱱᱠᱷᱟᱱ ᱚᱠᱟᱴᱟᱜ ᱱᱚᱰᱮ ᱡᱟᱠᱚᱵᱟᱜ ᱜᱷᱟᱨᱚᱸᱡᱽ ᱨᱮᱭᱟᱜ ᱵᱚᱱ ᱜᱟᱞᱢᱟᱨᱟᱜ ᱠᱟᱱ, ᱱᱚᱣᱟ ᱨᱮᱫᱚ ᱢᱤᱫᱴᱮᱱ ᱟᱹᱰᱤ ᱡᱩᱫᱟᱹ ᱯᱚᱱᱛᱷᱟ ᱤᱥᱚᱨᱟᱜ ᱦᱚᱸ ᱢᱮᱱᱟᱜᱼᱟ᱾ ᱚᱠᱟ ᱞᱮᱠᱟᱛᱮ ᱱᱚᱰᱮ ᱢᱤᱫᱴᱮᱱ ᱵᱚᱭᱦᱟ ᱠᱷᱚᱱ ᱢᱤᱫᱴᱮᱱ ᱟᱭᱟᱜ ᱜᱚᱜ ᱟᱜ ᱪᱤᱠᱟᱹ ᱯᱩᱨᱟᱹᱜ ᱤᱥᱚᱨᱟᱜ, ᱚᱱᱟ ᱦᱚᱸ ᱱᱚᱰᱮ ᱥᱚᱫᱚᱨᱚᱜ ᱠᱟᱱᱟ᱾ ᱱᱚᱰᱮ ᱛᱤᱱᱟᱹᱜ ᱞᱟᱦᱟ ᱥᱮᱫ ᱵᱚᱱ ᱯᱟᱲᱦᱟᱣ ᱤᱫᱤ ᱠᱷᱟᱡ ᱥᱮ ᱵᱚᱱ ᱟᱸᱡᱚᱢ ᱤᱫᱤ ᱠᱷᱟᱡ ᱱᱚᱣᱟ ᱜᱷᱚᱴᱚᱱᱟ ᱨᱮᱭᱟᱜ, ᱡᱳᱥᱮᱯᱷ ᱟᱨ ᱟᱡ ᱵᱚᱭᱦᱟ ᱛᱟᱠᱚ ᱛᱟᱭᱚᱢ ᱥᱮᱫ ᱵᱚᱱ ᱧᱮᱞᱟ ᱦᱟᱸᱜ, ᱡᱮᱞᱮᱠᱟ ᱡᱳᱥᱮᱯᱷ ᱡᱟᱦᱟᱸ ᱛᱤᱱᱟᱹᱜ ᱠᱚ ᱠᱩᱨᱩᱫᱮ ᱨᱮᱦᱚᱸ, ᱛᱤᱱᱟᱹᱜ ᱟᱹᱛ ᱮ ᱧᱟᱢ ᱠᱮᱫᱟ ᱟᱡ ᱵᱚᱭᱦᱟ ᱛᱟᱠᱚ ᱦᱟᱞᱟᱣ ᱠᱚ ᱨᱮᱭᱟᱜ, ᱵᱟᱭ ᱦᱟᱞᱟᱣᱟᱫ ᱠᱚᱣᱟ᱾ ᱱᱚᱣᱟ ᱫᱚ ᱢᱤᱫᱴᱮᱱ ᱤᱠᱟᱹ ᱨᱮᱭᱟᱜ ᱜᱩᱱ ᱵᱚᱱ ᱧᱮᱞᱮᱫ ᱠᱟᱱᱟ, ᱢᱤᱫᱴᱮᱱ ᱫᱩᱞᱟᱹᱲ ᱨᱮᱭᱟᱜ ᱜᱩᱱ ᱵᱚᱱ ᱧᱮᱞᱮᱫ ᱠᱟᱱᱟ᱾ ᱛᱟᱭᱚᱢ ᱛᱮ ᱦᱟᱸᱜ ᱵᱚᱱ ᱧᱮᱞᱟ, ᱚᱱᱟ ᱵᱚᱱ ᱧᱟᱢᱟ ᱦᱟᱸᱜ᱾ ᱢᱮᱱᱠᱷᱟᱱ ᱱᱚᱰᱮ ᱱᱚᱣᱟ ᱜᱮ ᱥᱚᱫᱚᱨᱚᱜ ᱠᱟᱱᱟ, ᱤᱥᱥᱚᱨ ᱫᱚ ᱡᱟᱣᱜᱮ ᱡᱳᱥᱮᱯᱷ ᱥᱟᱶᱛᱮ ᱛᱟᱦᱮᱸ ᱠᱟᱱᱟ ᱟᱨ ᱩᱱᱤᱭᱟᱜ ᱡᱤᱭᱚᱱ ᱫᱚᱭ ᱥᱟᱢᱵᱲᱟᱣ ᱟᱹᱜᱩ ᱠᱟᱜᱼᱟ, ᱡᱮᱢᱚᱱ ᱢᱤᱫᱴᱮᱱ ᱵᱷᱟᱹᱜᱤ ᱥᱤᱠᱷᱱᱟᱹᱛ ᱩᱱᱤᱭᱟᱜ ᱡᱤᱭᱚᱱ ᱠᱷᱚᱱ ᱧᱟᱢ ᱫᱟᱲᱮᱭᱟᱜ᱾ ᱟᱡ ᱵᱚᱭᱦᱟ ᱛᱟᱠᱚ ᱠᱚ ᱠᱩᱨᱩᱫᱮ ᱨᱮᱦᱚᱸ ᱩᱱᱤ ᱫᱚ ᱵᱟᱭ ᱦᱟᱞᱟ ᱦᱟᱹᱞᱤᱭᱟᱫ ᱠᱚᱣᱟ᱾ ᱱᱚᱣᱟ ᱫᱚ ᱤᱥᱚᱨᱟᱜ ᱯᱚᱱᱛᱷᱟ ᱛᱟᱦᱮᱸ ᱠᱟᱱᱟ, ᱡᱮᱢᱚᱱ ᱩᱱᱤ ᱡᱳᱥᱮᱯᱷ ᱦᱚᱛᱮ ᱛᱮᱜᱮ ᱛᱟᱭᱚᱢ ᱫᱟᱨᱟᱢ ᱚᱱᱟ ᱜᱚᱜ ᱟᱜ ᱠᱚᱫᱚ ᱪᱤᱠᱟᱹᱜ? ᱯᱩᱨᱟᱹᱜ᱾ ᱟᱫᱚ ᱱᱚᱜᱼᱚᱭ ᱨᱚᱵᱤᱵᱟᱨ ᱦᱤᱞᱳᱜ ᱯᱟᱴ, ᱡᱟᱦᱟᱸ ᱛᱤᱱᱟᱹᱜ ᱜᱷᱟᱨᱚᱸᱡᱽ ᱨᱮ ᱢᱩᱥᱠᱤᱞ ᱦᱩᱭᱩᱜ ᱨᱮᱦᱚᱸ, ᱤᱥᱚᱨᱟᱜ ᱯᱚᱱᱛᱷᱟ ᱫᱚ ᱪᱤᱠᱟᱹᱜ? ᱥᱚᱨᱚᱥ ᱜᱮᱭᱟ, ᱟᱨ ᱟᱭᱟᱜ ᱜᱚᱜ ᱟᱜ ᱫᱚ ᱯᱩᱨᱟᱹᱜ ᱜᱮᱭᱟ᱾ ᱢᱟᱱᱚᱛᱟᱱ ᱯᱟᱥᱴᱚᱨ ᱟᱹᱰᱤ ᱢᱚᱡᱽ ᱮ ᱯᱩᱥᱴᱟᱹᱣᱟᱫ ᱵᱚᱱᱟ ᱨᱚᱵᱤᱵᱟᱨ ᱦᱤᱞᱳᱜ ᱟᱜ ᱯᱟᱴ᱾ ᱱᱤᱛᱚᱜ ᱥᱚᱢ ᱦᱤᱞᱳᱜ ᱟᱜ ᱯᱟᱴ ᱵᱚᱱ ᱪᱟᱞᱟᱜᱼᱟ, ᱚᱸᱰᱮ ᱵᱚᱱ ᱧᱮᱞᱟ᱾ ᱱᱚᱸᱰᱮᱱᱟᱜ ᱵᱚᱦᱚᱜ ᱠᱟᱛᱷᱟ ᱫᱚ ᱠᱟᱱᱟ ᱡᱳᱥᱮᱯ ᱨᱮ ᱡᱷᱟᱯ᱾ ᱟᱫᱚ ᱱᱚᱣᱟ ᱨᱮᱱᱟᱜ ᱵᱤᱥᱚᱭ ᱛᱮ ᱢᱟᱦᱟᱥᱚᱭ ᱥᱚᱧᱡᱤᱵ ᱮ ᱞᱟᱹᱭ ᱵᱩᱡᱷᱟᱹᱣ ᱟᱵᱚᱱᱟ᱾ ᱟᱹᱰᱤ ᱢᱚᱡᱽ ᱵᱚᱱ ᱧᱮᱞ ᱟᱹᱜᱩᱭᱮᱫ ᱠᱟᱱᱟ᱾ ᱥᱚᱢ ᱦᱤᱞᱳᱜ ᱨᱮᱭᱟᱜ ᱯᱟᱴ ᱵᱚᱱ ᱧᱮᱞᱟ ᱚᱸᱰᱮ ᱡᱳᱥᱮᱯ ᱨᱮ ᱡᱷᱟᱯ᱾ ᱟᱨ ᱱᱚᱣᱟ ᱡᱮᱱᱮᱥᱤᱥ ᱯᱩᱛᱷᱤ 37 ᱨᱮᱭᱟᱜ 12 ᱠᱷᱚᱱ 36 ᱦᱟᱹᱵᱤᱡ ᱵᱚᱱ ᱧᱮᱞᱟ᱾ ᱱᱚᱣᱟ ᱯᱟᱴ ᱨᱮ ᱧᱮᱞ ᱧᱟᱢᱟᱵᱚᱱ ᱯᱟᱲᱦᱟᱣ ᱞᱮᱱᱠᱷᱟᱡ ᱫᱚ ᱡᱳᱥᱮᱯᱟᱜ ᱨᱮ ᱪᱮᱫ ᱞᱮᱠᱟᱱ ᱵᱤᱯᱚᱫ ᱚᱠᱟᱴᱟᱜ ᱩᱱᱠᱩ ᱵᱚᱭᱦᱟ ᱦᱚᱛᱮ ᱛᱮ ᱦᱮᱡ ᱮᱱᱟ, ᱚᱱᱟ ᱵᱚᱱ ᱧᱮᱞ ᱧᱟᱢᱟ᱾ ᱱᱚᱣᱟ ᱯᱟᱴ ᱨᱮ ᱟᱹᱰᱤ ᱢᱚᱡᱽ ᱞᱟᱦᱟ ᱥᱮᱱᱟᱜ ᱯᱟᱴ ᱨᱮᱦᱚᱸ ᱵᱚᱱ ᱟᱸᱡᱚᱢ ᱠᱟᱜ ᱜᱮᱭᱟ, ᱡᱮᱞᱮᱠᱟ ᱠᱩᱠᱢᱩ ᱧᱮᱞ ᱨᱤᱱᱤᱡ ᱜᱩᱨᱩ ᱵᱟᱵᱚᱫ ᱛᱮ᱾ ᱴᱷᱤᱠ ᱱᱚᱝᱠᱟ ᱱᱚᱰᱮ ᱜᱮ ᱧᱮᱞᱟᱵᱚᱱ ᱱᱚᱣᱟ ᱯᱟᱴ ᱨᱮ ᱩᱱᱤ ᱫᱚ ᱟᱡ ᱵᱟᱵᱟ ᱨᱮᱱ ᱥᱟᱹᱨᱤᱜᱮ ᱫᱩᱞᱟᱹᱲ ᱦᱚᱯᱚᱱᱮ ᱛᱟᱦᱮᱸ ᱠᱟᱱ, ᱟᱨ ᱟᱡ ᱵᱟᱵᱟ ᱡᱟᱹᱥᱛᱤ ᱩᱱᱤᱜᱮ ᱫᱩᱞᱟᱹᱲᱟᱭ ᱠᱟᱱ ᱛᱟᱦᱮᱱᱟᱭ᱾ ᱠᱟᱨᱚᱱ ᱪᱮᱫᱟᱜ ᱟᱭᱢᱟ ᱞᱮᱠᱟᱱ ᱩᱱᱠᱩ ᱨᱮᱱ ᱵᱚᱭᱦᱟ ᱠᱚ ᱵᱷᱩᱞ ᱠᱚ ᱠᱟᱹᱢᱤᱭᱮᱫ ᱛᱟᱦᱮᱱᱟ, ᱚᱱᱟ ᱜᱟᱹᱞᱛᱤ ᱠᱚ ᱡᱚᱛᱚ ᱞᱟᱹᱭ ᱥᱚᱫᱚᱨᱮᱫ ᱛᱟᱦᱮᱱᱟ ᱟᱡ ᱵᱟᱵᱟ ᱴᱷᱮᱡ᱾ ᱟᱨ ᱚᱱᱠᱟᱛᱮ ᱡᱚᱛᱚ ᱠᱷᱚᱱ ᱫᱩᱞᱟᱹᱲᱟᱱᱤᱡ ᱩᱱᱤ ᱜᱤᱫᱽᱨᱟᱹᱭ ᱦᱩᱭᱱᱟᱭ᱾ ᱟᱨᱦᱚᱸ ᱢᱤᱫᱴᱟᱝ ᱠᱟᱛᱷᱟ, ᱡᱚᱛᱚ ᱠᱷᱚᱱ ᱟᱡ ᱨᱮᱱ ᱵᱟᱵᱟ ᱨᱮᱱ ᱚᱠᱚᱭᱴᱟᱜ ᱫᱩᱞᱟᱹᱲᱤᱭᱟᱹ ᱢᱚᱡᱽ, ᱚᱠᱚᱭᱴᱟᱜ ᱠᱷᱩᱥᱤᱭᱟᱫᱮ ᱛᱟᱦᱮᱱᱟ ᱟᱡ ᱨᱮᱱ ᱜᱚᱜᱚ ᱨᱟᱦᱮᱞ, ᱩᱱᱤ ᱠᱷᱚᱡ ᱜᱮ ᱱᱩᱭ ᱜᱤᱫᱽᱨᱟᱹᱭ ᱦᱩᱭ ᱠᱟᱱ ᱛᱟᱦᱮᱱᱟ, ᱚᱱᱟᱛᱮ ᱦᱚᱸ ᱡᱟᱹᱥᱛᱤ ᱫᱩᱞᱟᱹᱲᱟᱭ ᱠᱟᱱᱟᱭ᱾ ᱟᱨ ᱵᱚᱱ ᱧᱮᱞᱟ ᱱᱚᱣᱟ ᱯᱟᱴ ᱨᱮ ᱡᱚᱠᱷᱚᱱ ᱟᱡ ᱵᱟᱵᱟᱭ ᱢᱮᱛᱟᱭ ᱠᱟᱱᱟ, "ᱪᱟᱞᱟᱜ ᱯᱮ, ᱪᱟᱞᱟᱜ ᱢᱮ ᱫᱩ ᱟᱨ ᱧᱮᱞ ᱟᱹᱜᱩ ᱠᱚᱢ ᱩᱱᱠᱩ ᱚᱠᱟ ᱥᱮᱫ ᱠᱚ ᱜᱩᱯᱤᱭᱮᱫ ᱠᱚᱣᱟ ᱩᱱᱠᱩ ᱢᱤᱱᱰᱤ" ᱢᱮᱱᱛᱮ ᱡᱚᱠᱷᱚᱱᱮ ᱠᱩᱞᱮ ᱠᱟᱱᱟᱭ, ᱟᱨ ᱱᱩᱭ ᱜᱤᱫᱽᱨᱟᱹ ᱢᱮᱱᱫᱟᱭ, "ᱴᱷᱤᱠ ᱜᱮᱭᱟ ᱵᱟᱵᱟ, ᱤᱧ ᱪᱟᱞᱟᱜ ᱠᱟᱱᱟ᱾" ᱟᱨ ᱥᱮᱠᱮᱢ ᱥᱮᱫ ᱪᱟᱞᱟᱣᱱᱟᱭ ᱟᱨ ᱥᱮᱠᱮᱢ ᱨᱮ ᱥᱮᱸᱫᱽᱨᱟᱭᱮᱫ ᱠᱚ ᱛᱟᱦᱮᱱ᱾ ᱩᱱ ᱡᱚᱠᱷᱚᱡ ᱢᱤᱫᱴᱟᱝ ᱦᱚᱲᱮ ᱧᱮᱞ ᱧᱟᱢ ᱞᱮᱫᱮᱭᱟ᱾ ᱩᱱᱤ ᱦᱚᱲ ᱠᱩᱞᱤᱭᱮ ᱠᱟᱱᱟ, "ᱟᱢ ᱫᱚ ᱵᱟᱹᱵᱩ ᱪᱮᱫ ᱮᱢ ᱠᱷᱚᱡᱚᱜ ᱠᱟᱱᱟ? ᱚᱠᱚᱭᱮᱢ ᱥᱮᱸᱫᱽᱨᱟᱭᱮᱫ ᱠᱚᱣᱟ?" ᱢᱮᱱᱛᱮ᱾ ᱟᱫᱚ ᱩᱱᱤ ᱦᱚᱲᱮ ᱞᱟᱹᱭ ᱠᱮᱫᱟᱭ, ᱩᱱᱤ ᱞᱟᱹᱭ ᱠᱟᱱᱟ ᱩᱱᱤ ᱦᱚᱲ ᱫᱚ, "ᱤᱧ ᱫᱟᱫᱟ ᱛᱟᱠᱚᱧ ᱥᱮᱸᱫᱽᱨᱟᱭᱮᱫ ᱠᱚᱣᱟ, ᱚᱠᱚᱭᱴᱟᱜ ᱠᱚ ᱜᱩᱯᱤ ᱞᱟᱜᱟᱜ ᱠᱚ ᱦᱮᱡ ᱠᱟᱱᱟ᱾" ᱛᱚ ᱩᱱᱤ ᱢᱮᱛᱟ ᱠᱚ ᱠᱟᱱᱟᱭ, ᱴᱷᱤᱠ ᱜᱮᱭᱟ, ᱤᱧ ᱟᱸᱡᱚᱢ ᱞᱮᱫ ᱠᱚᱣᱟ ᱩᱱᱠᱩ ᱠᱚ ᱜᱟᱯᱟᱞᱢᱟᱨᱟᱜ ᱠᱟᱱ ᱛᱟᱦᱮᱱᱟ, ᱫᱚᱛᱟᱱ ᱥᱮᱫ ᱞᱮ ᱪᱟᱞᱟᱜᱼᱟ ᱜᱩᱯᱤ᱾ ᱛᱚ ᱩᱱᱠᱩ ᱠᱚ ᱪᱟᱞᱟᱣ ᱮᱱᱟ ᱡᱚᱠᱷᱚᱱ ᱫᱚᱛᱟᱱ ᱥᱮᱫ, ᱱᱩᱭ ᱦᱚᱸᱭ ᱥᱮᱸᱫᱽᱨᱟ ᱪᱟᱞᱟᱣ ᱟᱨ ᱧᱟᱢ ᱠᱮᱫ ᱠᱚᱣᱟᱭ᱾ ᱟᱨ ᱩᱱᱠᱩ ᱞᱟᱹᱜᱤᱫ ᱚᱠᱟᱴᱟᱜ ᱡᱚᱡᱚᱢᱟᱜ ᱠᱚ ᱥᱟᱵ ᱛᱚᱨᱟᱣ ᱞᱮᱫᱟᱭ, ᱚᱱᱟ ᱤᱫᱤ ᱛᱚᱨᱟᱭᱮᱫ ᱛᱟᱦᱮᱱᱟᱭ᱾ ᱨᱮᱸᱜᱮᱡ ᱢᱟ ᱟᱡ ᱦᱚᱸ ᱨᱮᱸᱜᱮᱡ ᱛᱮᱜᱮ ᱛᱟᱦᱮᱸᱭᱮᱱᱟᱭ, ᱟᱭᱢᱟ ᱥᱟᱺᱜᱤᱧ ᱛᱟᱲᱟᱢ ᱪᱟᱞᱟᱣ ᱮᱱᱟᱭ, ᱞᱟᱸᱜᱟ ᱛᱷᱟᱠᱟᱣ᱾ ᱠᱚᱢ ᱵᱚᱭᱚᱥ ᱨᱮᱱ ᱡᱳᱥᱮᱯ ᱵᱚᱱ ᱧᱮᱞᱮᱭᱟ, ᱟᱡ ᱫᱟᱫᱟ ᱛᱟᱠᱚᱣᱟᱜ ᱛᱤᱱᱟᱹᱜ ᱜᱮ ᱫᱩᱞᱟᱹᱲᱮᱫ ᱠᱚ ᱛᱟᱦᱮᱱᱟᱭ, ᱚᱱᱟ ᱧᱮᱞᱚᱜ ᱠᱟᱱᱟ ᱱᱚᱰᱮ᱾ ᱟᱨ ᱟᱭᱢᱟ ᱜᱷᱟᱹᱲᱤᱡ ᱫᱟᱫᱟ ᱛᱮᱫ ᱛᱟᱠᱚ ᱜᱮᱠᱚ ᱵᱟᱝ ᱠᱚ ᱠᱩᱥᱤᱭᱟᱭ ᱜᱮᱭᱟ᱾ ᱟᱨ ᱩᱱᱤ ᱧᱮᱞ ᱛᱮᱠᱚ ᱩᱱᱠᱩ ᱟᱸᱴ ᱠᱚ ᱨᱟᱸᱜᱟᱜᱼᱟ ᱟᱨ ᱵᱟᱝ ᱠᱚ ᱢᱚᱡᱽ ᱵᱩᱡᱷᱟᱹᱣᱟ, ᱩᱱᱤᱭᱟᱜ ᱥᱩᱨ ᱨᱮ ᱵᱟᱝ ᱠᱚ ᱜᱟᱯᱟᱞ ᱢᱟᱨᱟᱜᱼᱟ ᱢᱮᱱᱛᱮ ᱞᱟᱦᱟ ᱛᱮᱱᱟᱜ ᱯᱟᱴ ᱠᱚᱨᱮ ᱵᱚᱱ ᱧᱮᱞ ᱠᱟᱜ ᱜᱮᱭᱟ᱾ ᱛᱚ ᱥᱟᱹᱨᱤᱜᱮ ᱡᱚᱠᱷᱚᱱ ᱩᱱᱤ ᱥᱮᱱᱚᱜ ᱠᱟᱱᱟᱭ ᱟᱨ ᱧᱮᱞ ᱧᱟᱯᱟᱢ ᱞᱟᱦᱟ ᱨᱮᱜᱮ ᱩᱱᱠᱩ ᱠᱚ ᱧᱮᱞ ᱧᱟᱢᱮᱭᱟ, ᱡᱮᱞᱮᱠᱟ ᱭᱟᱫ ᱟᱭᱟᱛ ᱠᱚᱨᱮ ᱵᱚᱱ ᱧᱮᱞ ᱠᱮᱫ ᱜᱮᱭᱟ, ᱩᱱᱠᱩ ᱠᱚ ᱢᱮᱱᱚᱜ ᱠᱟᱱᱟ ᱩᱱᱤ ᱠᱩᱠᱢᱩ ᱨᱮᱱ ᱜᱩᱨᱩ ᱫᱚᱭ ᱦᱤᱡᱩᱜ ᱠᱟᱱᱟᱭ ᱢᱮᱱᱛᱮ᱾ ᱚᱱᱠᱟᱛᱮ ᱩᱱᱠᱩ ᱠᱚ ᱢᱮᱱᱟ ᱟᱨ ᱠᱚ ᱯᱚᱱᱛᱷᱟ ᱠᱚ ᱵᱮᱱᱟᱣ ᱞᱮᱫᱟ ᱩᱱᱤ ᱫᱚᱠᱚ ᱜᱚᱡᱮᱭᱟ ᱢᱮᱱᱛᱮ᱾ ᱟᱨ ᱩᱱ ᱡᱚᱠᱷᱚᱡ ᱵᱟᱹᱲᱛᱤ ᱛᱮᱠᱚ ᱩᱱᱠᱩ ᱨᱟᱸᱜᱟᱣᱱᱟ, ᱡᱮᱢᱚᱱ ᱩᱱᱤᱭᱟᱜ ᱠᱤᱪᱨᱤᱡ ᱠᱚ ᱧᱮᱞ ᱠᱮᱫ ᱛᱟᱭᱟ, ᱚᱠᱟᱴᱟᱜ ᱟᱡ ᱵᱟᱵᱟᱭ ᱢᱚᱡᱽ ᱚᱠᱟᱴᱟᱜ ᱟᱝᱜᱽᱨᱟ ᱠᱚᱭ ᱠᱤᱨᱤᱧ ᱟᱫᱮ ᱛᱟᱦᱮᱱᱟᱭ᱾ ᱟᱨ ᱚᱱᱟ ᱠᱤᱪᱨᱤᱡ ᱧᱮᱞᱛᱮ ᱩᱱᱠᱩ ᱠᱚ ᱟᱨ ᱠᱚ ᱨᱟᱸᱜᱟᱣᱱᱟ ᱟᱨ ᱩᱱᱠᱩ ᱠᱚ ᱯᱚᱱᱛᱷᱟ ᱵᱮᱱᱟᱣ ᱞᱮᱫ ᱜᱮ ᱱᱩᱭ ᱫᱚ ᱫᱟᱞ ᱜᱚᱡᱮᱭᱟᱵᱚᱱ ᱢᱮᱱᱛᱮ᱾ ᱟᱨ ᱚᱱᱟ ᱠᱤᱪᱨᱤᱡ ᱠᱚᱦᱚᱸ ᱠᱚ ᱚᱨ ᱛᱩᱫ ᱠᱮᱫ ᱛᱟᱭᱟ ᱟᱨ ᱚᱱᱠᱟᱛᱮ ᱧᱮᱞᱮᱭᱟᱵᱚᱱ ᱩᱱᱤ ᱫᱚᱠᱚ ᱱᱤᱛ ᱫᱟᱞ ᱫᱟᱯᱟᱞᱮᱭᱟ ᱢᱮᱱᱛᱮ ᱠᱚ ᱢᱮᱱᱮᱫ ᱛᱟᱦᱮᱱᱟ᱾ ᱩᱱ ᱠᱷᱟᱡ ᱜᱮ ᱞᱟᱹᱴᱩ ᱫᱟᱫᱟ ᱚᱠᱚᱭᱴᱟᱜ ᱨᱩᱵᱮᱱᱮ ᱢᱮᱱᱮᱫᱼᱟᱭ, ᱱᱩᱭ ᱫᱚ ᱵᱟᱵᱚᱱ ᱦᱟᱛ ᱞᱟᱜᱟᱣᱮᱭᱟ, ᱢᱮᱱᱫᱚ ᱱᱩᱭ ᱦᱟᱱᱟ ᱠᱩᱭ ᱨᱮᱵᱚᱱ ᱠᱷᱟᱫᱽᱞᱮ ᱠᱟᱭᱟ, ᱚᱠᱟᱴᱟᱜ ᱨᱚᱦᱚᱲ ᱡᱟᱭᱜᱟ ᱨᱮ ᱚᱠᱟᱴᱟᱜ ᱚᱱᱟ ᱦᱟᱦᱟᱝᱠᱟᱨ ᱢᱮᱱᱟᱜᱼᱟ, ᱚᱱᱟ ᱠᱩᱭ ᱨᱮᱵᱚᱱ ᱠᱷᱟᱸᱡᱩ ᱠᱟᱭᱟ ᱢᱮᱱᱛᱮ᱾ ᱟᱨ ᱚᱱᱟ ᱛᱟᱭᱚᱢ ᱛᱮᱠᱚ ᱚᱱᱟ ᱯᱚᱱᱛᱷᱟ ᱛᱮᱜᱮ ᱩᱱᱤ ᱠᱚ ᱚᱱᱟ ᱠᱩᱭ ᱨᱮᱠᱚ ᱠᱷᱟᱸᱡᱩᱭᱮ ᱠᱟᱱᱟ᱾ ᱟᱨ ᱧᱮᱞ ᱠᱚᱣᱟ ᱵᱚᱱ ᱩᱱᱠᱩ ᱠᱚ ᱚᱱᱟ ᱫᱟᱠᱟ ᱚᱠᱟᱴᱟᱜ ᱤᱫᱤ ᱟᱠᱟᱫ ᱛᱟᱦᱮᱱᱟ, ᱚᱠᱟᱴᱟᱜ ᱡᱚᱡᱚᱢᱟᱜ, ᱚᱱᱟ ᱠᱚ ᱡᱚᱢ ᱠᱮᱫ ᱛᱟᱭᱱᱚᱢ ᱛᱮ ᱟᱨ ᱢᱤᱫ ᱦᱚᱲ ᱚᱠᱚᱭᱴᱟᱜ ᱡᱩᱫᱟᱥ ᱮ ᱢᱮᱱᱮᱫᱼᱟᱭ, ᱭᱮᱦᱩᱫᱟ, ᱢᱮᱱᱮᱫᱼᱟᱭ, "ᱵᱟᱝ, ᱱᱩᱭ ᱫᱚ ᱵᱟᱵᱚᱱ ᱪᱤᱠᱟᱹᱭᱟ, ᱢᱮᱱᱠᱷᱟᱱ ᱫᱚ ᱱᱩᱭ ᱫᱚ ᱦᱟᱹᱱᱠᱩ ᱦᱤᱡᱩᱜ ᱠᱟᱱᱟ ᱠᱚ, ᱩᱱᱠᱩ ᱢᱤᱫᱤᱱᱤ ᱚᱠᱚᱭᱴᱟᱜ ᱤᱥᱢᱟᱭᱤᱞᱤ, ᱩᱱᱠᱩ ᱴᱷᱮᱱ ᱵᱚᱱ ᱟᱹᱠᱷᱨᱤᱧᱮᱭᱟ" ᱢᱮᱱᱛᱮ᱾ ᱛᱚ ᱚᱱᱟ ᱯᱚᱱᱛᱷᱟ ᱛᱮᱜᱮ ᱩᱱᱠᱩ ᱚᱸᱰᱮ ᱠᱷᱚᱱ ᱠᱚ ᱚᱨ ᱛᱩᱫ ᱠᱮᱫᱮᱭᱟ ᱟᱨ ᱚᱸᱰᱮ ᱠᱷᱚᱱ ᱩᱱᱤ ᱫᱚᱠᱚ ᱟᱹᱠᱷᱨᱤᱧᱮ ᱠᱟᱱᱟ᱾ ᱢᱮᱱᱫᱚ 20 ᱚᱱᱟ ᱨᱩᱯᱟ ᱛᱮᱠᱚ ᱩᱱᱤ ᱠᱚ ᱟᱹᱠᱷᱨᱤᱧ ᱠᱮᱫᱮᱭᱟ ᱢᱮᱱᱛᱮ ᱢᱮᱱᱚᱜ ᱠᱟᱱᱟ ᱱᱚᱣᱟ ᱯᱟᱴ ᱨᱮ᱾ ᱟᱨ ᱧᱮᱞᱮᱭᱟᱵᱚᱱ ᱩᱱᱤ ᱜᱤᱫᱽᱨᱟᱹ ᱠᱚ ᱤᱫᱤᱭᱮ ᱠᱟᱱᱟ ᱩᱱᱠᱩ ᱢᱤᱫᱤᱱᱤ, ᱟᱨ ᱢᱤᱫᱤᱱᱤ ᱠᱚ ᱟᱹᱠᱷᱨᱤᱧ ᱠᱮᱫ ᱠᱚᱣᱟ ᱤᱥᱢᱟᱭᱤᱞᱤ ᱠᱚ, ᱟᱨ ᱤᱥᱢᱟᱭᱤᱞᱤ ᱴᱷᱮᱱ ᱠᱷᱚᱱ ᱩᱱᱠᱩ ᱠᱚ ᱟᱹᱠᱷᱨᱤᱧᱮᱭᱟ ᱱᱟᱦᱟᱜ ᱞᱟᱦᱟ ᱥᱮᱫ ᱤᱫᱤ ᱠᱟᱛᱮ ᱢᱤᱥᱨ ᱫᱤᱥᱚᱢ ᱨᱮ ᱠᱚ ᱤᱫᱤᱭᱮ ᱠᱟᱱᱟ ᱱᱟᱦᱟᱜ᱾ ᱛᱚ ᱱᱚᱣᱟ ᱯᱟᱴ ᱨᱮᱵᱚᱱ ᱧᱮᱞ ᱧᱟᱢᱟ ᱥᱟᱹᱨᱤᱜᱮ ᱟᱠᱚ ᱵᱚᱭᱦᱟ ᱨᱮᱜᱮ ᱱᱚᱝᱠᱟ ᱦᱤᱝᱥᱟ ᱟᱨ ᱦᱤᱥᱠᱟ ᱛᱮ ᱚᱱᱠᱟ ᱠᱚ ᱪᱤᱠᱟᱹᱣ ᱠᱮᱫᱮᱭᱟ ᱩᱱᱤ ᱵᱚᱭᱦᱟ ᱛᱮ᱾ ᱢᱮᱱᱫᱚ ᱱᱚᱣᱟ ᱯᱟᱴ ᱢᱮᱛᱟᱵᱚᱱ ᱠᱟᱱᱟ ᱟᱵᱚ ᱠᱚ ᱛᱟᱞᱟ ᱨᱮᱦᱚᱸ ᱱᱚᱣᱟ ᱜᱷᱟᱨᱚᱸᱡᱽ ᱨᱮ ᱦᱩᱭᱩᱜ ᱜᱮᱭᱟ᱾ ᱟᱨ ᱱᱚᱣᱟ ᱟᱹᱰᱤ ᱫᱩᱠ ᱟᱱᱟᱜ ᱜᱷᱚᱴᱚᱱᱟ ᱠᱟᱱᱟ᱾ ᱟᱠᱚ ᱵᱚᱭᱦᱟ ᱠᱚ ᱚᱱᱠᱟ ᱠᱚ ᱵᱮᱵᱚᱦᱟᱨ ᱠᱮᱫᱮᱭᱟ᱾ ᱢᱮᱱᱫᱚ ᱵᱟᱦᱤᱨ ᱨᱮᱱ ᱦᱚᱲᱮᱢ ᱪᱮᱫ ᱮᱢ ᱟᱥᱚᱜᱼᱟ ᱚᱱᱠᱟ ᱠᱷᱟᱱ? ᱥᱚᱝᱥᱟᱨ ᱨᱮ ᱟᱭᱢᱟ ᱞᱮᱠᱟᱱ ᱦᱚᱲ ᱢᱮᱱᱟᱜ ᱠᱚᱣᱟ ᱵᱤᱨᱳᱫᱷᱤ, ᱚᱱᱠᱟᱛᱮ ᱥᱚᱝᱥᱟᱨ ᱨᱮᱱ ᱦᱚᱲ ᱠᱚ ᱥᱟᱶᱛᱮ ᱵᱟᱝ ᱠᱟᱛᱮ ᱚᱲᱟᱜ ᱨᱮᱱ ᱜᱮ ᱞᱟᱹᱴᱩ ᱚᱱᱠᱟ ᱠᱚ ᱵᱤᱨᱳᱫᱷᱤ ᱠᱮᱫᱮᱭᱟ ᱟᱨ ᱱᱚᱝᱠᱟ ᱵᱚᱠᱚᱛᱮᱫ ᱠᱚ ᱚᱱᱠᱟ ᱵᱮᱵᱚᱦᱟᱨ ᱠᱮᱫᱮᱭᱟ᱾ ᱟᱨ ᱚᱱᱠᱟᱛᱮ ᱧᱮᱞᱟᱵᱚᱱ ᱩᱱᱤᱭᱟᱜ ᱡᱤᱵᱚᱱ ᱨᱮ ᱱᱚᱝᱠᱟ ᱵᱤᱯᱚᱫ ᱦᱮᱡ ᱮᱱ ᱛᱟᱭᱟ ᱟᱨ ᱚᱱᱠᱟᱛᱮ ᱡᱳᱥᱮᱯ ᱫᱚᱭ ᱟᱹᱠᱷᱨᱤᱧ ᱦᱚᱪᱚᱜ ᱠᱟᱱᱟᱭ᱾ ᱧᱮᱞᱟᱵᱚᱱ ᱱᱚᱣᱟ ᱯᱟᱴ ᱨᱮ ᱥᱟᱹᱨᱤᱜᱮ ᱥᱤᱠᱷᱱᱟᱹᱛ ᱫᱚ ᱱᱚᱣᱟ ᱜᱮ ᱢᱮᱱᱟᱜ ᱛᱟᱵᱚᱱᱟ ᱵᱚᱞᱮ, ᱡᱟᱦᱟᱸ ᱛᱤᱱᱟᱹᱜ ᱜᱮ ᱵᱤᱯᱚᱫ ᱦᱤᱡᱩᱜ ᱢᱟ, ᱚᱠᱟᱴᱟᱜ ᱥᱟᱹᱨᱤ ᱠᱟᱛᱷᱟ ᱫᱚ ᱨᱚᱲ, ᱚᱱᱟ ᱫᱚ ᱵᱟᱝ ᱵᱟᱹᱜᱤᱭᱟᱜ ᱞᱟᱜᱮ᱾ ᱡᱮᱢᱚᱱ ᱥᱟᱹᱨᱤ ᱨᱮ ᱛᱤᱸᱜᱩ ᱴᱷᱟᱨᱟᱣ ᱫᱚ ᱟᱹᱰᱤ ᱢᱩᱥᱠᱤᱞ ᱜᱮᱭᱟ᱾ ᱡᱮᱞᱮᱠᱟ ᱡᱳᱥᱮᱯ ᱮ ᱛᱤᱸᱜᱩᱭᱮᱱᱟᱭ, ᱥᱟᱹᱨᱤᱭᱟᱜ ᱠᱟᱛᱷᱟ ᱠᱚᱭ ᱟᱡ ᱵᱟᱵᱟ ᱴᱷᱮᱱ ᱞᱟᱹᱭ ᱥᱚᱫᱚᱨᱮᱫ ᱛᱟᱦᱮᱱᱟᱭ, ᱟᱨ ᱚᱱᱟ ᱵᱤᱨᱩᱫᱽ ᱛᱮᱠᱚ ᱟᱡ ᱫᱟᱫᱟ ᱛᱮᱫ ᱛᱟᱠᱚ ᱠᱚ ᱵᱟᱹᱲᱤᱡ ᱵᱮᱵᱚᱦᱟᱨ ᱠᱮᱫᱮᱭᱟ᱾ ᱢᱮᱱᱫᱚ ᱩᱱᱤ ᱵᱟᱭ ᱛᱷᱤᱨ ᱮᱱᱟᱭ ᱟᱨ ᱟᱹᱠᱷᱨᱤᱧ ᱦᱚᱪᱚᱜ ᱠᱟᱱᱟᱭ, ᱫᱟᱞ ᱡᱚᱢ ᱦᱚᱪᱚᱜ ᱠᱟᱱᱟᱭ, ᱟᱨ ᱚᱱᱠᱟᱛᱮ ᱩᱱᱠᱩ ᱴᱷᱮᱱ ᱠᱷᱚᱱ ᱵᱷᱮᱜᱟᱨ ᱮᱱᱟᱭ ᱢᱮᱱᱛᱮ ᱱᱚᱣᱟ ᱯᱟᱴ ᱨᱮᱵᱚᱱ ᱧᱮᱞ ᱧᱟᱢᱟ᱾ ᱫᱚ ᱱᱚᱣᱟ ᱯᱟᱴ ᱨᱮᱢᱟ ᱚᱱᱟᱜᱮ ᱥᱤᱠᱷᱱᱟᱹᱛ ᱢᱮᱱᱟᱜᱼᱟ ᱵᱚᱞᱮ, ᱥᱟᱹᱨᱤ ᱠᱟᱛᱷᱟ ᱨᱚᱲ ᱫᱚ ᱡᱟᱹᱨᱩᱲ ᱠᱟᱱ ᱜᱮᱭᱟ᱾ ᱟᱨ ᱥᱟᱹᱨᱤ ᱠᱟᱛᱷᱟ ᱨᱚᱲ ᱟᱹᱱᱤᱡ ᱩᱱᱠᱩ ᱥᱟᱹᱨᱤᱜᱮ ᱤᱥᱚᱨ ᱠᱚ ᱵᱚᱛᱚᱨ ᱟᱹᱱᱤᱡ ᱛᱟᱦᱮᱱ ᱜᱮᱭᱟ᱾ ᱟᱨ ᱡᱳᱥᱮᱯ ᱵᱚᱱ ᱧᱮᱞᱮᱭᱟ, ᱥᱟᱹᱨᱤᱜᱮ ᱩᱱᱤ ᱫᱚ ᱤᱥᱚᱨ ᱵᱚᱛᱚᱨ ᱟᱹᱱᱤᱡ ᱜᱤᱫᱽᱨᱟᱹᱭ ᱛᱟᱦᱮᱸ ᱞᱮᱱᱟ᱾ ᱥᱚᱢ ᱦᱤᱞᱳᱜ ᱟᱜ ᱯᱟᱴ ᱟᱹᱰᱤ ᱢᱚᱡᱽ ᱜᱮᱵᱚᱱ ᱪᱮᱫ ᱠᱮᱫᱟ᱾ ᱟᱫᱚ ᱱᱤᱛᱚᱜ ᱵᱚᱱ ᱧᱮᱞᱟ ᱢᱚᱝᱜᱚᱞ ᱦᱤᱞᱳᱜ ᱟᱜ ᱯᱟᱴ, ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱡᱤᱦᱩᱫᱟ ᱟᱨ ᱛᱟᱢᱟᱨ᱾ ᱟᱫᱚ ᱱᱚᱣᱟ ᱵᱤᱥᱚᱭ ᱛᱮᱵᱚᱱ ᱪᱮᱫᱟ᱾ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱣᱟᱭ ᱠᱟᱱᱟ, ᱩᱱᱤ ᱱᱚᱰᱮ ᱢᱟᱨᱥᱟᱞᱮ ᱮᱢᱟᱣ ᱛᱟᱵᱚᱱᱟ᱾ ᱫᱮᱞᱟ ᱱᱤᱭᱟᱹ ᱢᱚᱝᱜᱚᱞ ᱦᱤᱞᱳᱜ ᱨᱮᱱᱟᱜ ᱯᱟᱴ ᱵᱚᱱ ᱧᱮᱞᱟ᱾ ᱱᱚᱣᱟ ᱵᱚᱦᱚᱜ ᱠᱟᱛᱷᱟ ᱨᱮ ᱢᱮᱱᱮᱫᱟᱭ ᱡᱤᱦᱩᱫᱟ ᱟᱨ ᱛᱟᱢᱟᱨ᱾ ᱡᱮᱱᱮᱥᱤᱥ 38 ᱚᱫᱷᱭᱟᱭ ᱨᱮ ᱡᱩᱫᱤ ᱵᱚᱱ ᱧᱮᱞᱟ, ᱱᱩᱠᱤᱱᱟᱜ ᱠᱟᱹᱦᱱᱤ ᱚᱞ ᱠᱟᱱᱟ᱾ ᱡᱤᱦᱩᱫᱟ ᱫᱚ ᱡᱮᱠᱚᱵ ᱨᱮᱱ ᱦᱚᱯᱚᱱ, ᱚᱠᱚᱭ ᱫᱚ ᱠᱟᱱᱟᱱᱤ ᱟᱭᱳ ᱦᱚᱲᱮ ᱵᱟᱯᱞᱟᱭᱮ ᱠᱟᱱᱟᱭ᱾ ᱟᱨ ᱠᱟᱱᱟᱱᱤ ᱟᱭᱳ ᱦᱚᱲ ᱵᱟᱯᱞᱟ ᱛᱟᱭᱚᱢ ᱩᱱᱤ ᱫᱚ ᱯᱮᱭᱟ ᱦᱚᱯᱚᱱ ᱠᱚ ᱦᱩᱭᱩᱜ ᱠᱟᱱ ᱛᱟᱭᱟ᱾ ᱢᱤᱫᱴᱮᱱ ᱫᱚ ᱤᱨ, ᱚᱱᱟᱢ ᱟᱨ ᱥᱮᱞᱟ᱾ ᱱᱩᱠᱩ ᱯᱮᱭᱟ ᱦᱚᱯᱚᱱ ᱠᱚ ᱦᱩᱭᱩᱜ ᱠᱟᱱ ᱛᱟᱭᱟ ᱡᱤᱦᱩᱫᱟ ᱨᱮᱱ᱾ ᱟᱨ ᱚᱱᱟ ᱛᱟᱭᱚᱢ ᱵᱚᱱ ᱧᱮᱞᱟ ᱱᱤᱭᱟᱹ ᱠᱟᱹᱦᱱᱤ ᱨᱮ, ᱩᱱᱤ ᱫᱚ ᱟᱡ ᱨᱮᱱ ᱦᱚᱯᱚᱱ, ᱞᱟᱹᱴᱩᱭᱤᱡ ᱦᱚᱯᱚᱱ ᱤᱨ ᱞᱟᱹᱜᱤᱫ ᱠᱟᱱᱟᱱᱤ ᱠᱩᱲᱤᱭᱮ ᱵᱟᱯᱞᱟᱣᱟᱭ ᱠᱟᱱᱟᱭ᱾ ᱩᱱᱤᱭᱟᱜ ᱧᱩᱛᱩᱢ ᱫᱚ ᱠᱟᱱᱟ ᱛᱟᱢᱟᱨ᱾ ᱵᱟᱭᱵᱮᱞ ᱨᱮ ᱱᱤᱭᱟᱹ ᱚᱫᱷᱭᱟᱭ ᱨᱮ ᱡᱩᱫᱤ ᱵᱚᱱ ᱧᱮᱞᱟ, ᱢᱮᱱ ᱮᱫᱟᱭ, ᱤᱨ ᱫᱚ ᱤᱥᱥᱚᱨᱟᱜ ᱱᱚᱡᱚᱨ ᱨᱮ ᱟᱹᱰᱤ ᱵᱟᱹᱲᱤᱡ ᱮ ᱥᱮ ᱵᱮᱫᱷᱚᱨᱚᱢᱮ ᱠᱟᱹᱢᱤᱭᱮᱫ ᱠᱟᱱ ᱛᱟᱦᱮᱸᱱᱟ᱾ ᱟᱨ ᱩᱱᱤ ᱨᱮᱱ ᱵᱚᱭᱦᱟ ᱚᱱᱟᱢ, ᱩᱱᱤ ᱦᱚᱸ ᱤᱥᱥᱚᱨᱟᱜ ᱱᱚᱡᱚᱨ ᱨᱮ ᱵᱟᱹᱲᱤᱡ ᱮ ᱠᱟᱹᱢᱤ ᱠᱟᱱ ᱛᱟᱦᱮᱸᱱᱟᱭ᱾ ᱟᱫᱚ ᱫᱤᱱ ᱯᱟᱨᱚᱢᱮᱱ ᱨᱮ ᱚᱱᱟᱱ ᱟᱨ ᱤᱨ ᱫᱚᱠᱤᱱ ᱜᱚᱡᱚᱜ ᱠᱟᱱᱟ᱾ ᱢᱮᱱᱫᱟᱭ, ᱤᱥᱥᱚᱨ ᱵᱟᱵᱟ ᱩᱱᱠᱤᱱᱮ ᱜᱚᱡ ᱮᱫ ᱠᱤᱱᱟᱭ᱾ ᱤᱨ ᱟᱨ ᱚᱱᱟᱱ ᱫᱚᱠᱤᱱ ᱜᱚᱡ ᱦᱚᱪᱚᱜ ᱠᱟᱱᱟ ᱤᱥᱥᱚᱨ ᱵᱟᱵᱟ ᱦᱚᱛᱮ ᱛᱮ᱾ ᱟᱨ ᱚᱱᱟ ᱛᱟᱭᱚᱢ ᱫᱚ ᱩᱱᱤ ᱚᱠᱚᱭᱴᱟᱜ ᱛᱟᱢᱟᱨ, ᱛᱟᱢᱟᱨ ᱫᱚᱭ ᱨᱟᱺᱰᱤᱜ ᱠᱟᱱᱟᱭ᱾ ᱮᱸᱰᱮᱠᱷᱟᱱ ᱚᱠᱚᱭᱴᱟᱜ ᱛᱮᱥᱟᱨ ᱦᱚᱯᱚᱱ ᱥᱮᱞᱟ, ᱩᱱᱤ ᱥᱮᱞᱟ ᱫᱚ ᱠᱟᱹᱴᱤᱡ ᱜᱮ ᱛᱟᱦᱮᱸ ᱠᱟᱱᱟᱭ ᱩᱱ ᱥᱚᱢᱚᱭ ᱨᱮ᱾ ᱟᱫᱚ ᱡᱤᱦᱩᱫᱟ ᱫᱚ ᱠᱩᱨᱩᱢᱩᱴᱩ ᱞᱮᱫᱟᱭ ᱡᱮ ᱟᱭᱟᱜ ᱵᱚᱝᱥᱚ ᱵᱟᱧᱪᱟᱣ ᱞᱟᱹᱜᱤᱫ ᱚᱠᱟᱴᱟᱜ ᱫᱚ ᱤᱨ ᱨᱮᱱ ᱜᱤᱫᱽᱨᱟᱹ ᱯᱤᱫᱽᱨᱟᱹ ᱵᱟᱠᱚ ᱦᱩᱭ ᱞᱮᱱᱟ, ᱜᱚᱡ ᱮᱱᱟᱭ, ᱚᱱᱟ ᱢᱮ ᱦᱚᱛᱮ ᱛᱮ ᱩᱱᱤ ᱫᱚᱭ ᱠᱩᱨᱩᱢᱩᱴᱩ ᱞᱮᱫᱟᱭ, ᱢᱮᱱᱠᱷᱟᱱ ᱤᱥᱥᱚᱨᱟᱜ ᱱᱚᱡᱚᱨ ᱨᱮ ᱢᱚᱡᱽ ᱵᱟᱝ ᱛᱟᱦᱮᱸ ᱞᱮᱱᱟ᱾ ᱟᱨ ᱚᱱᱟ ᱤᱭᱟᱹᱛᱮ ᱚᱱᱟᱱ ᱦᱚᱸᱭ ᱜᱚᱡᱚᱜ ᱠᱟᱱᱟᱭ᱾ ᱚᱱᱟ ᱛᱟᱭᱚᱢ ᱥᱮᱞᱟ ᱫᱚ ᱠᱟᱹᱴᱤᱡ ᱜᱮ ᱛᱟᱦᱮᱸ ᱞᱮᱱᱛᱮ ᱩᱱᱤ ᱛᱟᱢᱟᱨ ᱫᱚ ᱥᱮᱞᱟ ᱴᱷᱮᱱ ᱵᱟᱭ ᱛᱟᱦᱮᱸ ᱞᱮᱱᱟᱭ᱾ ᱚᱱᱟ ᱤᱭᱟᱹᱛᱮ ᱡᱤᱦᱩᱫᱟ ᱫᱚ ᱛᱟᱢᱟᱨᱮ ᱢᱮᱛᱟᱭ ᱠᱟᱱᱟᱭ, "ᱫᱩ, ᱚᱲᱟᱜ ᱛᱮ ᱪᱟᱞᱟᱜ ᱢᱮ᱾ ᱤᱧ ᱜᱚᱜ ᱠᱟᱛᱷᱟᱧ ᱮᱢᱟᱢ ᱠᱟᱱᱟ ᱡᱮ ᱡᱚᱠᱷᱚᱱ ᱥᱮᱞᱟ ᱫᱚᱭ ᱞᱟᱹᱴᱩᱜ ᱛᱤᱧᱟᱹᱭ, ᱡᱩᱣᱟᱹᱱᱚᱜᱼᱟᱭ, ᱟᱫᱚ ᱟᱢ ᱫᱚᱞᱮ ᱟᱨ ᱫᱚᱦᱲᱟ ᱞᱮ ᱟᱹᱜᱩ ᱢᱮᱭᱟ ᱥᱮᱞᱟ ᱵᱟᱠᱷᱨᱟ᱾" ᱟᱫᱚ ᱛᱟᱭᱚᱢ ᱛᱮ ᱱᱤᱭᱟᱹ ᱠᱟᱹᱦᱱᱤ ᱨᱮ ᱧᱮᱞᱚᱜ ᱠᱟᱱᱟ ᱡᱮ ᱡᱤᱦᱩᱫᱟ ᱨᱮᱱ ᱵᱟᱹᱦᱩ ᱛᱮᱫ ᱦᱚᱸᱭ ᱜᱚᱡᱚᱜ ᱠᱟᱱᱟᱭ᱾ ᱡᱤᱦᱩᱫᱟ ᱨᱮᱱ ᱵᱩᱲᱦᱤ ᱦᱚᱸᱭ ᱜᱩᱡᱩᱜ ᱠᱟᱱᱟᱭ᱾ ᱟᱫᱚ ᱚᱱᱟ ᱛᱟᱭᱚᱢ ᱫᱚ ᱡᱤᱦᱩᱫᱟ ᱫᱚ ᱟᱡ ᱨᱮᱱ ᱵᱷᱤᱰᱤ ᱩᱵ ᱜᱮᱫ ᱞᱟᱹᱜᱤᱫ ᱩᱱᱤ ᱫᱚᱭ ᱪᱟᱞᱟᱜ ᱠᱟᱱᱟᱭ ᱜᱤᱞᱜᱟᱫ ᱛᱮ᱾ ᱟᱨ ᱚᱸᱰᱮ ᱫᱚ ᱡᱚᱠᱷᱚᱱ ᱪᱟᱞᱟᱜ ᱥᱚᱢᱚᱭ ᱨᱮ ᱰᱟᱦᱟᱨ ᱨᱮ ᱩᱱᱤ ᱫᱚ ᱢᱤᱫᱴᱮᱱ ᱟᱭᱳ ᱦᱚᱲᱮ ᱧᱟᱯᱟᱢᱮ ᱠᱟᱱᱟᱭ, ᱟᱱᱡᱟᱱ ᱟᱭᱳ ᱦᱚᱲ᱾ ᱟᱨ ᱚᱱᱟ ᱛᱟᱭᱚᱢ ᱟᱵᱚ ᱵᱚᱱ ᱧᱮᱞ ᱮᱫᱟ ᱡᱮ ᱚᱸᱰᱮ ᱟᱹᱰᱤ ᱵᱟᱹᱲᱤᱡ ᱢᱤᱫᱴᱮᱱ ᱜᱷᱚᱴᱱᱟ ᱜᱷᱟᱴᱟᱜ ᱠᱟᱱᱟ, ᱚᱠᱟ ᱫᱚ ᱟᱹᱰᱤ ᱵᱟᱹᱲᱤᱡ ᱡᱤᱱᱤᱥ ᱦᱩᱭᱮᱱᱟ, ᱜᱷᱟᱴᱟᱣᱮᱱᱟ ᱚᱸᱰᱮ᱾ ᱢᱮᱱᱠᱷᱟᱱ ᱱᱤᱭᱟᱹ ᱠᱟᱹᱦᱱᱤ ᱨᱮ ᱱᱤᱭᱟᱹ ᱠᱚ ᱞᱟᱹᱭ ᱠᱷᱚᱡᱚᱜ ᱠᱟᱱᱟ ᱡᱮ ᱚᱠᱟᱴᱟᱜ ᱫᱚ ᱡᱤᱦᱩᱫᱟ ᱜᱚᱜ ᱟᱜ ᱠᱟᱛᱷᱟᱭ ᱮᱢ ᱞᱮᱫᱮᱭᱟᱭ ᱩᱱᱤ ᱛᱟᱢᱟᱨ ᱠᱮ, ᱚᱱᱟ ᱜᱚᱜ ᱟᱜ ᱠᱟᱛᱷᱟ ᱩᱱᱤ ᱫᱚᱭ ᱵᱟᱭ ᱯᱩᱨᱟᱹᱣ ᱞᱮᱫᱟᱭ᱾ ᱢᱮᱱᱠᱷᱟᱱ ᱡᱤᱦᱩᱫᱟ ᱫᱚᱭ ᱥᱟᱵ ᱚᱪᱚᱜ ᱠᱟᱱᱟᱭ᱾ ᱟᱨ ᱚᱱᱟ ᱛᱟᱭᱚᱢ ᱛᱮ ᱡᱤᱦᱩᱫᱟ ᱫᱚᱭ ᱢᱮᱱᱫᱟᱭ, "ᱤᱧ ᱫᱚ ᱤᱥᱥᱚᱨᱟᱜ ᱱᱚᱡᱚᱨ ᱨᱮᱧ ᱠᱟᱹᱭ ᱠᱟᱫᱟ, ᱪᱮᱫᱟᱜ ᱡᱮ ᱚᱠᱟᱴᱟᱜ ᱤᱧ ᱜᱚᱜ ᱠᱟᱛᱷᱟᱧ ᱫᱚᱦᱚ ᱞᱮᱫᱟ, ᱚᱱᱟ ᱫᱚ ᱤᱧ ᱵᱟᱹᱧ ᱯᱩᱨᱟᱹᱣ ᱞᱮᱫᱟ᱾ ᱚᱱᱟ ᱤᱭᱟᱹᱛᱮ ᱢᱮᱱᱫᱟᱭ, ᱤᱧ ᱠᱷᱚᱱ ᱫᱚ ᱛᱟᱢᱟᱨ ᱫᱚᱭ ᱫᱷᱚᱨᱚᱢᱟᱱ ᱦᱚᱲ ᱠᱟᱱ ᱜᱮᱭᱟᱭ᱾ ᱤᱧ ᱠᱷᱚᱱ ᱫᱚ ᱛᱟᱢᱟᱨ ᱫᱚ ᱫᱷᱚᱨᱚᱢᱟᱱ ᱦᱚᱲ ᱠᱟᱱ ᱜᱮᱭᱟᱭ᱾" ᱥᱟᱹᱨᱤᱜᱮ ᱱᱤᱭᱟᱹ ᱯᱟᱴ ᱨᱮ ᱢᱮᱱ ᱮᱫᱟᱭ, ᱛᱟᱢᱟᱨ ᱫᱚ ᱢᱤᱫᱴᱮᱱ ᱫᱷᱚᱨᱚᱢᱟᱱ ᱟᱭᱳ ᱦᱚᱲᱮ ᱞᱮᱠᱷᱟᱜ ᱠᱟᱱᱟᱭ᱾ ᱛᱟᱢᱟᱨ ᱡᱩᱫᱤ ᱵᱚᱱ ᱧᱮᱞᱮᱭᱟ, ᱢᱮᱱᱫᱟᱭ ᱩᱱᱤ ᱫᱚ ᱢᱤᱫᱴᱮᱱ ᱨᱟᱺᱰᱤ ᱟᱭᱳ ᱦᱚᱲ ᱛᱟᱦᱮᱸ ᱠᱟᱱᱟᱭ, ᱟᱨ ᱩᱱᱤ ᱫᱚ ᱞᱚᱴ ᱜᱷᱩᱴᱤᱭᱟᱱ ᱟᱭᱳ ᱦᱚᱲ ᱥᱮᱫ ᱮ ᱢᱚᱸᱰᱷᱟ ᱞᱮᱱᱟᱭ, ᱞᱚᱴ ᱜᱷᱩᱴᱤ ᱠᱟᱹᱢᱤᱭᱮ ᱢᱚᱸᱰᱷᱟ ᱞᱮᱱᱟᱭ᱾ ᱢᱮᱱᱠᱷᱟᱱ ᱮᱱ ᱨᱮᱦᱚᱸ ᱤᱥᱥᱚᱨ ᱵᱟᱵᱟ ᱫᱚ ᱩᱱᱤ ᱠᱮ ᱢᱤᱫᱴᱮᱱ ᱫᱷᱚᱨᱚᱢᱟᱱ ᱟᱭᱳ ᱦᱚᱲᱮ ᱞᱮᱠᱷᱟ ᱠᱮᱫᱮᱭᱟ᱾ ᱪᱮᱫ ᱞᱮᱠᱟ ᱨᱮᱦᱟᱵ, ᱨᱩᱛ ᱟᱨ ᱩᱨᱤᱭᱟ ᱨᱮᱱ ᱵᱟᱹᱦᱩ ᱟᱨ ᱢᱮᱨᱤ, ᱱᱩᱠᱩ ᱠᱚ ᱞᱮᱠᱷᱟᱜ ᱠᱟᱱᱟ᱾ ᱢᱮᱱᱫᱟᱭ, ᱩᱱᱠᱩ ᱠᱚ ᱢᱚᱫᱽᱫᱷᱮ ᱨᱮ ᱱᱩᱭ ᱚᱠᱚᱭᱴᱟᱜ ᱛᱟᱢᱟᱨ, ᱩᱱᱤ ᱫᱚ ᱯᱟᱹᱦᱤᱞ ᱟᱭᱳ ᱦᱚᱲ ᱫᱷᱚᱨᱚᱢᱟᱱᱮ ᱞᱮᱠᱷᱟᱜ ᱠᱟᱱᱟᱭ ᱢᱮᱱᱛᱮ ᱢᱮᱱ ᱮᱫᱟᱭ ᱱᱤᱭᱟᱹ ᱯᱟᱴ ᱨᱮ᱾ ᱵᱤᱥᱮᱥ ᱱᱤᱭᱟᱹ ᱯᱟᱴ ᱠᱷᱚᱱ ᱟᱵᱚ ᱱᱤᱭᱟᱹ ᱵᱚᱱ ᱪᱮᱫ ᱡᱚᱝ ᱫᱟᱲᱮᱭᱟᱜ ᱠᱟᱱᱟ ᱡᱮ ᱡᱟᱦᱟᱸᱭ ᱡᱩᱫᱤ ᱟᱵᱚ ᱜᱚᱜ ᱟᱜ ᱠᱟᱛᱷᱟ ᱵᱚᱱ ᱮᱢᱟ ᱠᱚ ᱠᱟᱱ ᱠᱷᱟᱱ, ᱟᱵᱚ ᱫᱚ ᱚᱱᱟ ᱜᱚᱜ ᱟᱜ ᱠᱟᱛᱷᱟ ᱫᱚ ᱯᱩᱨᱟᱹᱣ ᱡᱟᱹᱨᱩᱲ ᱠᱟᱱᱟ᱾ ᱟᱨ ᱵᱟᱹᱲᱤᱡᱟᱜ ᱠᱟᱹᱢᱤ, ᱵᱤᱥᱮᱥ ᱡᱩᱫᱤ ᱵᱚᱱ ᱧᱮᱞᱟ ᱚᱠᱟᱴᱟᱜ ᱞᱚᱴ ᱜᱷᱩᱴᱤ, ᱚᱱᱟ ᱞᱚᱴ ᱜᱷᱩᱴᱤ ᱠᱷᱚᱱ ᱟᱵᱚ ᱫᱚ ᱥᱟᱦᱟᱲ ᱛᱟᱦᱮᱱ ᱡᱟᱹᱨᱩᱲ ᱠᱟᱱᱟ᱾ ᱪᱮᱫᱟᱜ ᱡᱮ ᱱᱤᱭᱟᱹ ᱠᱟᱹᱦᱱᱤ ᱨᱮ ᱟᱵᱚ ᱵᱚᱱ ᱧᱮᱞ ᱧᱟᱢ ᱮᱫᱟ, ᱚᱠᱚᱭ ᱫᱚ ᱫᱷᱚᱨᱚᱢ ᱛᱟᱦᱮᱸ ᱠᱟᱱᱟᱭ, ᱩᱱᱤ ᱫᱚ ᱵᱮᱫᱷᱚᱨᱚᱢᱮ ᱞᱮᱠᱷᱟ ᱦᱚᱪᱚᱜ ᱠᱟᱱᱟᱭ᱾ ᱪᱮᱫᱟᱜ ᱡᱮ ᱩᱱᱤ ᱫᱚ ᱞᱚᱴ ᱜᱷᱩᱴᱤᱭᱮ ᱪᱤᱠᱟᱹ ᱠᱮᱫᱟᱭ, ᱚᱱᱟ ᱤᱭᱟᱹᱛᱮ᱾ ᱵᱤᱥᱮᱥ ᱟᱵᱚ ᱵᱚᱱ ᱧᱮᱞᱟ, ᱚᱠᱟᱴᱟᱜ ᱫᱚ ᱜᱚᱜ ᱟᱜ ᱠᱟᱛᱷᱟ, ᱚᱱᱟ ᱜᱚᱜ ᱟᱜ ᱠᱟᱛᱷᱟ ᱟᱵᱚ ᱫᱚ ᱯᱩᱨᱟᱹᱣ ᱦᱩᱭᱩᱜ ᱛᱟᱵᱚᱱᱟ᱾ ᱟᱨ ᱚᱱᱟ ᱛᱟᱭᱚᱢ ᱚᱸᱰᱮ ᱵᱚᱱ ᱧᱮᱞ ᱮᱫᱟ ᱡᱮ ᱛᱟᱢᱟᱨ ᱦᱚᱛᱮ ᱛᱮ ᱵᱟᱨᱭᱟ ᱜᱤᱫᱽᱨᱟᱹ ᱠᱤᱱ ᱦᱩᱭᱩᱜ ᱠᱟᱱᱟ, ᱡᱚᱲᱟ ᱜᱤᱫᱽᱨᱟᱹ ᱠᱤᱱ ᱦᱩᱭᱩᱜ ᱠᱟᱱᱟ᱾ ᱟᱨ ᱢᱤᱫᱴᱮᱱ ᱟᱜ ᱧᱩᱛᱩᱢ ᱫᱚ ᱠᱟᱱᱟ ᱯᱮᱨᱮᱡᱽ, ᱟᱨ ᱢᱤᱫᱴᱮᱡ ᱟᱜ ᱧᱩᱛᱩᱢ ᱫᱚ ᱠᱟᱱᱟ ᱥᱮᱨᱟ᱾ ᱯᱮᱨᱮᱡᱽ ᱨᱮᱭᱟᱜ ᱢᱟᱱᱮ ᱫᱚ ᱠᱟᱱᱟ, ᱢᱮᱱᱫᱟᱭ, ᱢᱚᱱᱮ ᱨᱟᱹᱯᱩᱫᱚᱜ ᱛᱟᱞᱟ ᱠᱷᱚᱱ, ᱢᱚᱱᱮ ᱨᱟᱹᱯᱩᱫᱚᱜ ᱛᱟᱞᱟ ᱠᱷᱚᱱ᱾ ᱟᱨ ᱚᱸᱰᱮ ᱵᱚᱱ ᱧᱮᱞ ᱫᱟᱲᱮᱭᱟᱜ ᱠᱟᱱᱟ ᱡᱮ ᱡᱮᱠᱚᱵ ᱨᱮᱱ ᱪᱮᱫ ᱞᱮᱠᱟ ᱯᱟᱹᱦᱤᱞ ᱡᱟᱱᱟᱢ, ᱟᱨ ᱩᱱᱤᱭᱟᱜ ᱧᱩᱛᱩᱢ ᱛᱮᱫᱚ ᱚᱠᱟ ᱵᱚᱱ ᱧᱮᱞ ᱮᱫᱟ ᱡᱮ ᱵᱟᱧᱪᱟᱣ, ᱵᱟᱧᱪᱟᱣ᱾ ᱡᱤᱦᱩᱫᱟ ᱦᱚᱸ ᱚᱱᱟᱜᱮ ᱠᱩᱨᱩᱢᱩᱴᱩ ᱞᱮᱫᱟᱭ ᱡᱮ ᱟᱡᱨᱮᱱ ᱚᱠᱟᱴᱟᱜ ᱵᱚᱝᱥᱚ, ᱚᱱᱟ ᱵᱚᱝᱥᱚᱭ ᱵᱟᱧᱪᱟᱣᱟᱭ ᱢᱮᱱᱛᱮ᱾ ᱢᱮᱱᱠᱷᱟᱱ ᱚᱸᱰᱮ ᱵᱟᱝ ᱦᱩᱭᱩᱜ ᱠᱟᱱᱟ, ᱪᱮᱫᱟᱜ ᱡᱮ ᱩᱱᱤ ᱫᱚ ᱞᱚᱴ ᱜᱷᱩᱴᱤ ᱨᱮ ᱧᱩᱨᱦᱟᱹᱭᱮᱱᱟᱭ᱾ ᱟᱨ ᱚᱠᱟᱴᱟᱜ ᱜᱚᱜ ᱟᱜ ᱠᱟᱛᱷᱟᱭ ᱮᱢ ᱞᱮᱫᱟᱭ, ᱚᱱᱟ ᱜᱚᱜ ᱟᱜ ᱠᱟᱛᱷᱟ ᱩᱱᱤ ᱫᱚ ᱵᱟᱭ ᱯᱩᱨᱟᱹᱣ ᱫᱟᱲᱮᱭᱟᱫᱟᱭ᱾ ᱱᱤᱭᱟᱹ ᱯᱟᱴ ᱠᱷᱚᱱ ᱛᱮᱦᱮᱧ ᱟᱵᱚ ᱱᱤᱭᱟᱹ ᱵᱚᱱ ᱪᱮᱫ ᱡᱚᱝ ᱫᱟᱲᱮᱭᱟᱜ ᱠᱟᱱᱟ ᱡᱮ ᱢᱤᱫᱴᱮᱱ ᱵᱟᱹᱲᱤᱡ ᱠᱟᱹᱢᱤ ᱠᱷᱚᱱ ᱦᱚᱸ ᱢᱤᱫᱴᱮᱱ ᱢᱚᱡᱟᱜ ᱪᱮᱪᱮᱫᱟᱜ ᱟᱵᱚ ᱵᱚᱱ ᱧᱟᱢ ᱫᱟᱲᱮᱭᱟᱜᱼᱟ᱾ ᱢᱤᱫᱴᱮᱱ ᱵᱟᱹᱲᱤᱡ ᱠᱟᱹᱢᱤ ᱠᱷᱚᱱ ᱦᱚᱸ ᱢᱤᱫᱴᱮᱱ ᱢᱚᱡᱟᱜ ᱪᱮᱪᱮᱫᱟᱜ ᱵᱚᱱ ᱧᱟᱢ ᱫᱟᱲᱮᱭᱟᱜᱼᱟ᱾ ᱟᱨ ᱟᱵᱚ ᱵᱚᱱ ᱧᱮᱞ ᱫᱟᱲᱮᱭᱟᱜᱼᱟ, ᱱᱤᱭᱟᱹ ᱵᱚᱝᱥᱚ, ᱚᱠᱟᱴᱟᱜ ᱫᱚ ᱡᱟᱠᱚᱵᱟᱜ ᱵᱚᱝᱥᱚ ᱠᱷᱚᱱ ᱵᱟᱧᱪᱟᱣ ᱨᱮᱭᱟᱜ ᱯᱚᱱᱛᱷᱟ ᱦᱤᱡᱩᱜ ᱠᱟᱱᱟ᱾ ᱱᱤᱭᱟᱹ ᱵᱟᱧᱪᱟᱣ ᱨᱮᱭᱟᱜ ᱯᱚᱱᱛᱷᱟ ᱫᱚ ᱡᱟᱠᱚᱵᱟᱜ ᱵᱚᱝᱥᱚ ᱠᱷᱚᱱ ᱜᱮ ᱦᱤᱡᱩᱜ ᱠᱟᱱᱟ᱾ ᱟᱨ ᱥᱟᱹᱨᱤᱜᱮ ᱱᱚᱰᱮ ᱟᱵᱚ ᱵᱚᱱ ᱧᱮᱞᱮᱫ ᱠᱚᱣᱟ, ᱯᱩᱱᱭᱟ ᱟᱭᱳ ᱦᱚᱲ, ᱚᱠᱚᱭ ᱫᱚ ᱵᱟᱹᱲᱤᱡ ᱠᱟᱹᱢᱤᱭᱟᱱ ᱠᱚ ᱛᱟᱦᱮᱸ ᱞᱮᱱᱟ, ᱢᱮᱱᱠᱷᱟᱱ ᱩᱱᱠᱩ ᱦᱚᱸ ᱵᱟᱧᱪᱟᱣ ᱠᱚ ᱧᱟᱢ ᱠᱮᱫᱟ᱾ ᱛᱤᱦᱤᱧ ᱦᱚᱸ ᱟᱵᱚ ᱡᱟᱦᱟᱸ ᱛᱤᱱᱟᱹᱜ ᱜᱮ ᱵᱟᱹᱲᱤᱡᱟᱜ ᱠᱟᱹᱢᱤ ᱵᱚᱱ ᱠᱟᱹᱢᱤ, ᱢᱮᱱᱠᱷᱟᱱ ᱟᱵᱚ ᱡᱩᱫᱤ ᱢᱚᱱᱮ ᱵᱚᱱ ᱟᱹᱪᱩᱨ, ᱟᱵᱚ ᱠᱟᱥᱛᱟᱣ ᱢᱚᱱᱮ ᱵᱚᱱ ᱛᱚᱵᱮᱱ ᱡᱩᱫᱤ ᱦᱤᱡᱩᱜᱼᱟ ᱯᱨᱚᱵᱷᱩ ᱴᱷᱮᱱ ᱟᱨ ᱟᱵᱚᱣᱟᱜ ᱢᱚᱱᱮ ᱡᱩᱫᱤ ᱵᱚᱱ ᱟᱹᱪᱩᱨᱟ, ᱟᱵᱚᱣᱟᱜ ᱠᱟᱹᱭ ᱠᱚ ᱡᱩᱫᱤ ᱵᱚᱱ ᱟᱸᱜᱚᱪᱟ, ᱛᱚᱵᱮ ᱠᱷᱟᱱ ᱟᱵᱚᱣᱟᱜ ᱦᱚᱸ ᱵᱟᱧᱪᱟᱣ ᱢᱮᱱᱟᱜᱼᱟ ᱟᱨ ᱟᱵᱚ ᱚᱱᱟ ᱡᱟᱭᱡᱩᱜᱽ ᱡᱤᱭᱚᱱ ᱨᱮᱵᱚᱱ ᱵᱚᱞᱚ ᱫᱟᱲᱮᱭᱟᱜᱼᱟ᱾ ᱢᱚᱝᱜᱚᱞ ᱦᱤᱞᱳᱜ ᱟᱜ ᱯᱟᱴ ᱦᱚᱸ ᱟᱹᱰᱤ ᱢᱚᱡᱽ ᱛᱮᱵᱚᱱ ᱪᱮᱫ ᱠᱮᱫᱟ᱾ ᱱᱤᱛᱚᱜ ᱵᱩᱫᱷ ᱦᱤᱞᱳᱜ ᱟᱜ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱡᱳᱥᱮᱯ ᱢᱤᱥᱚᱨ ᱨᱮ ᱢᱤᱫᱴᱮᱱ ᱜᱩᱞᱟᱢ᱾ ᱟᱫᱚ ᱱᱚᱣᱟ ᱥᱚᱢᱚᱭ ᱢᱟᱦᱟᱥᱚᱭ ᱥᱚᱧᱡᱤᱵ, ᱟᱢᱤᱧ ᱮᱢᱟᱢ ᱠᱟᱱᱟ, ᱱᱚᱰᱮ ᱞᱟᱹᱭ ᱵᱩᱡᱷᱟᱹᱣ ᱟᱵᱚᱱ ᱢᱮ᱾ ᱟᱹᱰᱤ ᱢᱚᱡᱽ ᱵᱚᱱ ᱪᱮᱫ ᱟᱹᱜᱩᱭ ᱠᱟᱱᱟ᱾ ᱟᱨ ᱱᱤᱛ ᱵᱩᱫᱷ ᱦᱤᱞᱳᱜ ᱨᱮᱭᱟᱜ ᱯᱟᱴ ᱵᱚᱱ ᱧᱮᱞᱟ᱾ ᱱᱚᱰᱮ ᱢᱮᱱᱮᱫ ᱠᱟᱱᱟ, ᱡᱳᱥᱮᱯ ᱢᱤᱥᱚᱨ ᱨᱮ ᱢᱤᱫᱴᱮᱱ ᱜᱩᱞᱟᱢ᱾ ᱟᱨ ᱜᱩᱞᱟᱢ ᱦᱚᱛᱮ ᱛᱮ ᱪᱮᱫ ᱠᱚ ᱠᱟᱹᱢᱤ ᱦᱚᱪᱚᱜ ᱜᱮᱭᱟ ᱠᱚ, ᱚᱱᱟ ᱵᱚᱱ ᱢᱚᱡᱽ ᱛᱮᱵᱚᱱ ᱵᱟᱰᱟᱭ ᱜᱮᱭᱟ᱾ ᱟᱨ ᱞᱟᱦᱟ ᱛᱮᱱᱟᱜ ᱯᱟᱴ ᱠᱚᱨᱮ ᱵᱚᱱ ᱧᱮᱞ ᱠᱮᱫ ᱜᱮᱭᱟ, ᱡᱳᱥᱮᱯ ᱫᱚᱭ ᱟᱹᱠᱷᱨᱤᱧ ᱦᱚᱪᱚᱜ ᱠᱟᱱᱟ᱾ ᱟᱨ ᱧᱮᱞᱮᱵᱚᱱ ᱱᱤᱛᱚᱜ ᱢᱤᱥᱚᱨ ᱨᱮ ᱩᱱᱤ ᱢᱤᱫᱴᱟᱝ ᱟᱹᱰᱤ ᱠᱤᱥᱟᱹᱬ ᱦᱚᱲ ᱯᱚᱛᱤᱯᱷᱟᱨ ᱚᱲᱟᱜ ᱨᱮ ᱜᱩᱞᱟᱢᱮ ᱛᱟᱦᱮᱱ ᱠᱟᱱᱟᱭ᱾ ᱧᱮᱞᱟᱵᱚᱱ ᱚᱱᱟ ᱚᱲᱟᱜ ᱨᱮᱦᱚᱸ ᱡᱳᱥᱮᱯ ᱛᱟᱦᱮᱸ ᱠᱟᱱ ᱛᱟᱦᱮᱱᱟᱭ᱾ ᱟᱨ ᱧᱮᱞᱟᱵᱚᱱ ᱚᱱᱟ ᱚᱲᱟᱜ ᱨᱮᱱᱟᱜ ᱜᱷᱟᱨᱚᱸᱡᱽ ᱨᱮᱱᱟᱜ ᱚᱠᱟᱴᱟᱜ ᱠᱟᱹᱢᱤ, ᱡᱚᱛᱚᱣᱟᱜ ᱩᱱᱤᱭᱟᱜ ᱛᱤ ᱨᱮᱜᱮ᱾ ᱟᱨ ᱡᱳᱥᱮᱯ ᱚᱱᱠᱟᱛᱮ ᱩᱱᱤ ᱢᱟᱹᱞᱤᱠ ᱚᱠᱚᱭᱴᱟᱜ ᱯᱚᱛᱤᱯᱷᱟᱨ ᱱᱚᱡᱚᱨ ᱨᱮᱦᱚᱸ ᱟᱹᱰᱤ ᱢᱚᱡᱽ ᱠᱚᱲᱟᱭ ᱦᱩᱭᱱᱟᱭ᱾ ᱟᱨ ᱚᱱᱟᱛᱮ ᱩᱱᱤ ᱪᱮᱛᱟᱱ ᱨᱮᱜᱮ ᱡᱚᱛᱚ ᱯᱟᱹᱛᱭᱟᱹᱣ ᱟᱨ ᱩᱱᱤᱜᱮ ᱵᱷᱚᱨᱥᱟ ᱠᱟᱛᱮ ᱡᱚᱛᱚ ᱚᱲᱟᱜ ᱜᱷᱟᱨᱚᱸᱡᱽ ᱨᱮᱱᱟᱜ ᱠᱟᱹᱢᱤ ᱠᱚᱭ ᱮᱢᱟᱫᱮᱭᱟ᱾ ᱚᱱᱟᱛᱮ ᱚᱱᱟ ᱚᱲᱟᱜ ᱨᱮᱭᱟᱜ ᱡᱚᱛᱚᱣᱟᱜ ᱠᱟᱹᱢᱤ ᱟᱹᱰᱤ ᱢᱚᱡᱽ ᱛᱮ ᱦᱩᱭᱩᱜ ᱠᱟᱱ ᱛᱟᱦᱮᱱᱟ, ᱠᱟᱨᱚᱱ ᱡᱳᱥᱮᱯ ᱥᱟᱶᱛᱮ ᱤᱥᱚᱨᱮ ᱛᱟᱦᱮᱸ ᱠᱟᱱ ᱛᱟᱦᱮᱱᱟ᱾ ᱟᱨ ᱤᱥᱚᱨ ᱩᱱᱤᱭᱟᱜ ᱡᱟᱦᱟᱸᱴᱟᱜ ᱜᱮ ᱠᱟᱹᱢᱤᱭᱮᱫ ᱛᱟᱦᱮᱱᱟ, ᱚᱱᱟᱨᱮ ᱵᱷᱚᱨᱮ ᱠᱟᱱ ᱛᱟᱦᱮᱱᱟᱭ᱾ ᱧᱮᱞᱟᱵᱚᱱ ᱱᱚᱣᱟ ᱯᱟᱴ ᱨᱮ, ᱡᱚᱠᱷᱚᱱ ᱩᱱᱤ ᱚᱱᱟ ᱚᱲᱟᱜ ᱨᱮ ᱠᱟᱹᱢᱤᱭᱮᱫ ᱛᱟᱦᱮᱱᱟᱭ ᱡᱚᱛᱚᱣᱟᱜ, ᱧᱮᱞᱟᱵᱚᱱ ᱚᱱᱟ ᱜᱷᱟᱨᱚᱸᱡᱽ ᱨᱮᱱ ᱚᱠᱚᱭᱴᱟᱜ ᱢᱟᱹᱞᱤᱠ ᱯᱚᱛᱤᱯᱷᱟᱨ ᱨᱤᱱᱤᱡ ᱚᱠᱚᱭᱴᱟᱜ ᱡᱳᱥᱮᱯᱮ ᱧᱮᱞ ᱠᱟᱛᱮ ᱩᱱᱤᱭᱟᱜ ᱢᱚᱱ ᱨᱮ ᱟᱹᱰᱤ ᱵᱟᱹᱲᱤᱡ ᱵᱷᱟᱵᱽᱱᱟ ᱠᱚ ᱦᱤᱡᱩᱜ ᱠᱟᱱ ᱛᱟᱦᱮᱱ᱾ ᱟᱨ ᱚᱱᱟᱛᱮ ᱡᱳᱥᱮᱯ ᱫᱚᱭ ᱩᱱᱤ ᱯᱷᱩᱥᱞᱟᱣᱮ ᱢᱮᱱᱛᱮ ᱟᱭᱢᱟ ᱡᱚᱠᱷᱚᱡ ᱩᱱᱤ ᱨᱚᱲᱮ ᱠᱟᱱ ᱛᱟᱦᱮᱱᱟᱭ, ᱜᱟᱞᱢᱟᱨᱟᱣᱮ ᱠᱟᱱ ᱛᱟᱦᱮᱱᱟᱭ᱾ ᱢᱮᱱᱫᱚ ᱡᱳᱥᱮᱯ ᱛᱤᱥ ᱦᱤᱞᱳᱜ ᱦᱚᱸ ᱚᱱᱟ ᱠᱚ ᱵᱟᱭ ᱨᱮᱵᱮᱱ ᱮᱱ ᱛᱟᱭᱟ᱾ ᱟᱨ ᱚᱱᱠᱟᱛᱮ ᱧᱮᱞᱟᱵᱚᱱ ᱡᱳᱥᱮᱯ ᱛᱟᱭᱚᱢ ᱛᱮ ᱩᱱᱤ ᱞᱟᱜᱟᱣ ᱠᱟᱱ ᱛᱟᱦᱮᱱᱟᱭ᱾ ᱟᱨ ᱢᱤᱫ ᱫᱤᱱ ᱚᱱᱠᱟ ᱜᱮ ᱢᱚᱠᱟᱭ ᱧᱟᱢ ᱠᱮᱫ, ᱟᱨ ᱡᱚᱠᱷᱚᱱ ᱚᱲᱟᱜ ᱨᱮ ᱠᱟᱹᱢᱤᱭᱮᱫ ᱛᱟᱦᱮᱱᱟᱭ ᱡᱳᱥᱮᱯ, ᱩᱱ ᱡᱚᱠᱷᱚᱡ ᱩᱱᱤ ᱢᱟᱹᱭᱡᱤ ᱩᱱᱤ ᱫᱚᱭ ᱥᱟᱵ ᱛᱤᱸᱜᱩᱭᱮᱭᱟ᱾ ᱟᱨ ᱚᱱᱠᱟᱛᱮ ᱠᱤᱪᱨᱤᱡ ᱩᱱᱤᱭᱟᱜ ᱚᱨ ᱪᱷᱟᱰᱟᱣ ᱠᱮᱫ ᱛᱟᱭᱟ᱾ ᱚᱱᱠᱟᱛᱮ ᱩᱱᱤ ᱚᱸᱰᱮ ᱠᱷᱚᱡ ᱯᱩᱪᱩᱡ ᱟᱨ ᱚᱸᱰᱮ ᱠᱷᱚᱡ ᱫᱟᱹᱲ ᱠᱮᱫᱟᱭ ᱟᱨ ᱧᱤᱨ ᱩᱰᱩᱠᱮᱱ ᱵᱟᱦᱟᱨ ᱛᱮ᱾ ᱟᱨ ᱚᱱᱟ ᱛᱟᱭᱱᱚᱢ ᱛᱮ ᱩᱱᱤ ᱩᱱᱤᱭᱟᱜ ᱚᱠᱟᱴᱟᱜ ᱵᱟᱹᱲᱤᱡ ᱵᱷᱟᱵᱽᱱᱟ ᱠᱚ ᱛᱟᱦᱮᱸ ᱞᱮᱱ ᱛᱟᱭᱟ, ᱚᱱᱟ ᱫᱚ ᱵᱟᱝ ᱯᱩᱨᱟᱹᱣᱮᱱ ᱛᱟᱭᱟ᱾ ᱚᱠᱟᱴᱟᱜ ᱢᱮᱱᱮᱫ ᱛᱟᱦᱮᱱᱟᱭ ᱢᱚᱱᱮᱨᱮ, "ᱤᱧ ᱛᱩᱞᱩᱡ ᱜᱤᱛᱤᱡᱚᱜ ᱢᱮ" ᱢᱮᱱᱛᱮ, ᱚᱱᱟ ᱫᱚ ᱵᱟᱝ ᱦᱩᱭᱮᱱ ᱛᱮ ᱩᱱᱤ ᱱᱤᱛᱚᱜ ᱚᱱᱟ ᱠᱤᱪᱨᱤᱡ ᱫᱚᱦᱚ ᱠᱟᱜ ᱛᱟᱦᱮᱱᱟᱭ᱾ ᱟᱨ ᱚᱱᱟ ᱥᱩᱨ ᱨᱮᱱ ᱩᱱᱠᱩ ᱚᱠᱟᱴᱟᱜ ᱜᱩᱛᱤ ᱠᱚᱲᱟ ᱠᱚ ᱛᱟᱦᱮᱱᱟ, ᱠᱟᱹᱢᱤ ᱦᱚᱲ, ᱩᱱᱠᱩᱭ ᱞᱟᱹᱭᱟᱫ ᱠᱚᱣᱟᱭ, "ᱱᱩᱭ ᱦᱤᱵᱨᱩ ᱚᱠᱚᱭᱴᱟᱜ ᱫᱚ ᱟᱹᱜᱩ ᱠᱟᱫᱮᱭᱟᱵᱚᱱ, ᱱᱩᱭ ᱫᱚ ᱟᱹᱰᱤ ᱵᱟᱹᱲᱤᱡ ᱵᱮᱵᱚᱦᱟᱨ" ᱢᱮᱱᱛᱮ ᱞᱟᱹᱭᱟᱫ ᱠᱚᱣᱟᱭ᱾ ᱚᱱᱠᱟᱛᱮ ᱟᱡ ᱨᱮᱱ ᱢᱟᱹᱞᱤᱠ ᱚᱠᱚᱭᱴᱟᱜ ᱯᱚᱛᱤᱯᱷᱟᱨ ᱦᱤᱡᱩᱜ ᱠᱟᱱ, ᱚᱸᱰᱮ ᱠᱷᱚᱡ ᱩᱱᱤ ᱦᱚᱸ ᱞᱟᱹᱭᱟᱭ ᱠᱟᱱᱟᱭ, "ᱱᱩᱭ ᱡᱳᱥᱮᱯ ᱫᱚ ᱤᱧ ᱥᱟᱶᱛᱮ ᱱᱚᱝᱠᱟᱭ ᱵᱚᱫᱢᱟᱥ ᱠᱟᱹᱢᱤᱭᱮᱫ ᱛᱟᱦᱮᱱᱟᱭ" ᱢᱮᱱᱛᱮ ᱩᱱᱤ ᱞᱟᱹᱭᱟᱭ ᱠᱟᱱᱟ ᱡᱚᱠᱷᱚᱱ᱾ ᱟᱨ ᱚᱱᱟ ᱟᱸᱡᱚᱢ ᱠᱟᱛᱮ ᱯᱚᱛᱤᱯᱷᱟᱨ ᱦᱚᱸᱭ ᱨᱟᱸᱜᱟᱜᱼᱟᱭ ᱢᱤᱫ ᱜᱷᱟᱹᱲᱤᱡ, ᱟᱨᱚ ᱩᱱᱤ ᱠᱟᱹᱭᱫ ᱨᱮᱠᱚ ᱠᱩᱞ ᱠᱟᱭ ᱠᱟᱱᱟ᱾ ᱟᱨ ᱚᱱᱠᱟᱛᱮ ᱧᱮᱞᱮᱵᱚᱱ ᱚᱠᱟᱴᱟᱜ ᱨᱟᱡᱽ ᱨᱟᱯᱟᱡᱽ ᱠᱚᱨᱮᱱ ᱠᱟᱹᱭᱫᱤ ᱠᱚ ᱛᱟᱦᱮᱱᱟ, ᱚᱸᱰᱮ ᱠᱚ ᱤᱫᱤ ᱠᱮᱫᱮᱭᱟ ᱟᱨ ᱡᱳᱥᱮᱯ ᱫᱚᱠᱚ ᱚᱸᱰᱮ ᱠᱟᱹᱭᱫ ᱠᱟᱛᱮ ᱠᱚ ᱫᱚᱦᱚᱭᱮ ᱠᱟᱱᱟ᱾ ᱮᱱ ᱨᱮᱦᱚᱸ ᱛᱮ ᱤᱥᱚᱨ ᱵᱟᱵᱟ ᱩᱱᱤ ᱫᱚ ᱵᱟᱭ ᱵᱟᱹᱜᱤ ᱞᱮᱫᱮᱭᱟ ᱟᱨ ᱩᱱᱤᱭᱟᱜ ᱪᱚᱴ ᱨᱮ ᱚᱠᱟᱴᱟᱜ ᱟᱥᱤᱨᱵᱟᱫᱽ, ᱚᱱᱟ ᱫᱚ ᱛᱟᱦᱮᱸ ᱠᱟᱱ ᱛᱟᱦᱮᱱ ᱠᱟᱱᱟ᱾ ᱧᱮᱞᱟᱵᱚᱱ ᱚᱸᱰᱮ ᱦᱚᱸ ᱡᱚᱠᱷᱚᱱ ᱩᱱᱤ ᱪᱟᱞᱟᱜ ᱠᱟᱱᱟᱭ, ᱠᱟᱹᱭᱫ ᱨᱮᱱ ᱚᱠᱚᱭᱴᱟᱜ ᱢᱟᱹᱞᱤᱠ, ᱚᱠᱚᱭᱴᱟᱜ ᱧᱮᱞ ᱟᱹᱱᱤᱡ, ᱚᱠᱚᱭᱴᱟᱜ ᱥᱩᱵᱮᱫᱟᱨ ᱛᱟᱦᱮᱱᱟᱭ, ᱩᱱᱤ ᱥᱟᱶᱛᱮ ᱦᱚᱸ ᱟᱹᱰᱤ ᱢᱚᱡᱽ ᱵᱮᱵᱚᱦᱟᱨ ᱛᱟᱦᱮᱸ ᱞᱮᱱ ᱛᱟᱭᱟ᱾ ᱟᱨ ᱚᱱᱠᱟᱛᱮ ᱧᱮᱞᱟᱵᱚᱱ ᱡᱳᱥᱮᱯ ᱦᱚᱸ ᱚᱸᱰᱮ ᱦᱚᱸᱭ, ᱚᱲᱟᱜ ᱨᱮ ᱡᱮᱞᱮᱠᱟ ᱩᱱᱤ ᱯᱚᱛᱤᱯᱷᱟᱨ ᱚᱲᱟᱜ ᱨᱮ ᱡᱮᱞᱮᱠᱟ ᱠᱟᱹᱢᱤ ᱠᱚ ᱧᱮᱞᱮᱫ ᱛᱟᱦᱮᱱᱟ, ᱚᱱᱠᱟᱜᱮ ᱚᱸᱰᱮ ᱦᱚᱸ ᱟᱭᱢᱟ ᱠᱟᱹᱭᱫᱤ ᱠᱚ ᱢᱩᱫᱽᱨᱮ ᱩᱱᱤ ᱢᱤᱫᱴᱟᱝ ᱟᱹᱰᱤ ᱢᱚᱡᱽ ᱟᱹᱜᱩᱣᱟ ᱛᱟᱦᱮᱸᱭᱮᱱᱟ ᱢᱮᱱᱛᱮ ᱱᱚᱣᱟ ᱯᱟᱴ ᱢᱮᱱᱚᱜ ᱠᱟᱱᱟ᱾ ᱟᱨ ᱚᱱᱠᱟᱛᱮ ᱧᱮᱞᱟᱵᱚᱱ ᱤᱥᱚᱨ ᱵᱟᱵᱟ ᱩᱱᱤ ᱫᱚ ᱵᱟᱭ ᱵᱟᱹᱜᱤᱭᱮ ᱠᱟᱱᱟᱭ᱾ ᱟᱨ ᱚᱱᱠᱟᱛᱮ ᱧᱮᱞᱟᱵᱚᱱ ᱱᱚᱣᱟ ᱠᱟᱹᱭᱫ ᱨᱮᱦᱚᱸ ᱩᱱᱤ ᱟᱹᱰᱤ ᱢᱚᱡᱽ ᱦᱚᱲ ᱦᱩᱭ ᱠᱟᱛᱮ ᱮ ᱩᱫᱩᱜ ᱟᱠᱚ ᱠᱟᱱᱟᱭ᱾ ᱟᱨ ᱱᱚᱣᱟ ᱯᱟᱴ ᱨᱮᱱᱟᱜ ᱢᱩᱞ ᱠᱟᱛᱷᱟ ᱫᱚ ᱱᱚᱣᱟ ᱜᱮ ᱩᱫᱩᱜ ᱟᱵᱚᱱ ᱠᱟᱱᱟᱭ ᱛᱮᱦᱮᱧ, ᱡᱮ ᱚᱠᱟᱴᱟᱜ ᱵᱟᱹᱲᱤᱡ ᱟᱱᱟᱜ ᱵᱤᱯᱚᱫ ᱚᱠᱟᱴᱟᱜ ᱦᱮᱡ ᱟᱭ ᱠᱟᱱ ᱛᱟᱦᱮᱱᱟ ᱡᱳᱥᱮᱯ, ᱛᱮᱦᱮᱧ ᱟᱵᱚ ᱠᱚ ᱢᱩᱫᱽ ᱨᱮᱦᱚᱸ ᱟᱭᱢᱟ ᱡᱚᱣᱟᱱ ᱠᱚ ᱞᱟᱹᱜᱤᱫ ᱱᱚᱣᱟ ᱫᱚ ᱟᱹᱰᱤ ᱢᱚᱡᱽ ᱩᱫᱟᱦᱚᱨᱚᱱ ᱠᱟᱱᱟ ᱡᱮ ᱡᱳᱥᱮᱯ ᱚᱠᱟᱴᱟᱜ ᱟᱡ ᱥᱮᱫ ᱦᱤᱡᱩᱜ ᱠᱟᱱ ᱛᱟᱦᱮᱱᱟ ᱵᱤᱯᱚᱫ, ᱚᱱᱟ ᱵᱤᱯᱚᱫ ᱨᱮ ᱩᱱᱤ ᱨᱚᱲ ᱨᱩᱣᱟᱹᱲ ᱞᱮᱫᱼᱟᱭ, "ᱤᱧ ᱫᱚ ᱪᱤᱠᱟᱹᱛᱤᱧ ᱤᱥᱚᱨᱟᱜ ᱵᱤᱨᱳᱫᱷᱤᱧ ᱯᱟᱯ ᱟᱨ ᱠᱟᱹᱭᱟᱹᱧ?" ᱢᱮᱱᱛᱮ ᱢᱮᱱᱮᱫ ᱛᱟᱦᱮᱱᱟᱭ᱾ ᱡᱮᱞᱮᱠᱟ ᱱᱚᱣᱟ ᱚᱲᱟᱜ ᱜᱷᱟᱨᱚᱸᱡᱽ ᱨᱮᱭᱟᱜ ᱡᱚᱛᱚᱣᱟᱜ ᱤᱧᱟᱹᱜ ᱛᱤ ᱨᱮᱜᱮ ᱢᱮᱱᱟᱜᱼᱟ, ᱮᱠᱮᱱ ᱟᱢ ᱪᱷᱟᱰᱟ ᱱᱚᱣᱟ ᱚᱲᱟᱜ ᱨᱮᱱᱟᱜ ᱡᱚᱛᱚ ᱤᱧᱟᱹᱜ ᱛᱤ ᱨᱮᱜᱮ ᱢᱮᱱᱟᱜᱼᱟ ᱢᱮᱱᱛᱮ ᱢᱮᱱᱮᱫ ᱛᱟᱦᱮᱱᱟ ᱡᱳᱥᱮᱯ᱾ ᱟᱨ ᱚᱱᱠᱟᱛᱮ ᱤᱱᱟᱹᱜ ᱜᱟᱱ ᱫᱟᱭᱤᱛᱛᱚ ᱵᱷᱟᱨ ᱛᱟᱦᱮᱸ ᱠᱟᱛᱮ ᱦᱚᱸ ᱩᱱᱤ ᱪᱮᱫᱟᱜ ᱢᱟᱹᱞᱤᱠ ᱵᱤᱨᱩᱫᱷ ᱟᱨ ᱤᱥᱚᱨ ᱵᱟᱵᱟᱣᱟᱜ ᱵᱤᱨᱩᱫᱷ ᱨᱮ ᱠᱟᱹᱢᱤᱭᱟ ᱢᱮᱱᱛᱮ ᱩᱱᱤ ᱨᱚᱲ ᱨᱩᱣᱟᱹᱲ ᱞᱮᱫᱟᱭ᱾ ᱚᱱᱠᱟᱛᱮ ᱛᱮᱦᱮᱧ ᱟᱵᱚ ᱠᱚ ᱢᱩᱫᱽᱨᱮ ᱱᱚᱝᱠᱟᱱ ᱟᱭᱢᱟ ᱞᱮᱠᱟᱱ ᱵᱤᱸᱰᱟᱣ ᱠᱚ ᱦᱩᱭᱩᱜᱼᱟ ᱟᱨ ᱚᱱᱟᱨᱮ ᱟᱭᱢᱟ ᱦᱚᱲ ᱠᱚ ᱧᱩᱨᱩᱜᱼᱟ᱾ ᱚᱱᱠᱟᱜᱮ ᱡᱳᱥᱮᱯ ᱵᱚᱱ ᱧᱮᱞᱮᱭᱟ ᱟᱵᱚ ᱡᱟᱦᱟᱸ ᱛᱤᱨᱮ, ᱟᱨ ᱩᱱᱤ ᱟᱹᱰᱤ ᱢᱚᱡᱽ ᱩᱫᱟᱦᱚᱨᱚᱱ ᱵᱮᱱᱟᱣ ᱛᱟᱵᱚᱱᱟᱭ, ᱡᱮᱢᱚᱱ ᱡᱚᱣᱟᱱ ᱠᱚ ᱞᱟᱹᱜᱤᱫ, ᱡᱚᱣᱟᱱ ᱠᱚ ᱞᱟᱹᱜᱤᱫ ᱜᱮ ᱵᱟᱝ, ᱟᱭᱢᱟ ᱱᱚᱰᱮ ᱡᱚᱛᱚ ᱠᱚ ᱞᱟᱹᱜᱤᱫ ᱜᱮ ᱢᱮᱱᱟᱜᱼᱟ᱾ ᱵᱤᱥᱮᱥ ᱠᱟᱛᱮ ᱱᱚᱝᱠᱟᱱ ᱵᱤᱰᱟᱹᱣ ᱠᱚ ᱦᱮᱡ ᱨᱮ ᱡᱳᱥᱮᱯ ᱵᱚᱱ ᱫᱤᱥᱟᱹᱭᱟ, ᱡᱮᱢᱚᱱ ᱩᱱᱤ ᱪᱮᱫ ᱞᱮᱠᱟ ᱛᱤᱸᱜᱩ ᱴᱷᱟᱨᱟᱣ ᱮᱱᱟᱭ ᱟᱨ ᱤᱥᱚᱨ ᱵᱚᱛᱚᱨ ᱛᱮ ᱩᱱᱤ ᱚᱱᱟ ᱠᱟᱹᱭ ᱫᱚ ᱵᱟᱭ ᱟᱸᱜᱚᱪ ᱞᱮᱱᱟᱭ ᱟᱨ ᱚᱱᱟ ᱠᱚ ᱵᱟᱭ ᱪᱤᱠᱟᱹᱣ ᱠᱮᱫ᱾ ᱚᱱᱟᱛᱮ ᱚᱱᱟ ᱵᱤᱨᱩᱫᱷ ᱛᱮᱠᱚ ᱩᱱᱤ ᱫᱚ ᱥᱟᱹᱡᱟᱹᱭ ᱠᱚ ᱮᱢᱟᱫᱮᱭᱟ ᱟᱨ ᱠᱟᱹᱭᱫ ᱨᱮᱠᱚ ᱫᱚᱦᱚ ᱞᱮᱫᱮᱭᱟ᱾ ᱢᱮᱱᱠᱷᱟᱱ ᱩᱱᱤ ᱠᱟᱹᱭᱫ ᱨᱮᱦᱚᱸ ᱟᱹᱰᱤ ᱢᱟᱱᱚᱛᱮ ᱧᱟᱢ ᱠᱮᱫ ᱟᱨ ᱢᱤᱫ ᱫᱤᱱ ᱦᱤᱞᱳᱜ ᱚᱱᱟ ᱠᱟᱹᱭᱫ ᱠᱷᱚᱱ ᱦᱚᱸ ᱩᱱᱤ ᱪᱷᱟᱰᱟᱜ ᱠᱟᱱᱟᱭ ᱢᱮᱱᱛᱮ ᱵᱚᱱ ᱵᱟᱰᱟᱭ ᱦᱚᱪᱚᱜ ᱠᱟᱱ ᱜᱮᱭᱟ᱾ ᱱᱚᱣᱟ ᱯᱟᱴ ᱨᱮ ᱱᱚᱣᱟ ᱜᱮ ᱛᱮᱦᱮᱧ ᱢᱮᱛᱟ ᱵᱚᱱ ᱠᱟᱱᱟᱭ ᱡᱮ ᱱᱚᱝᱠᱟᱱ ᱵᱤᱯᱚᱛᱛᱤ ᱠᱚ ᱦᱤᱡᱩᱜ ᱨᱮ ᱟᱵᱚᱱ ᱪᱮᱫ ᱞᱮᱠᱟ ᱵᱚᱱ ᱛᱤᱸᱜᱩ ᱴᱷᱟᱨᱟᱜᱼᱟ, ᱤᱥᱚᱨᱟᱜ ᱚᱠᱟᱴᱟᱜ ᱚᱞᱟᱜ ᱠᱟᱛᱷᱟ ᱯᱩᱛᱷᱤ ᱨᱮ ᱢᱮᱱᱟᱜᱼᱟ ᱚᱱᱟ ᱠᱚᱵᱚᱱ ᱫᱤᱥᱟᱹᱭ ᱟᱨ ᱚᱱᱠᱟᱛᱮ ᱡᱳᱥᱮᱯ ᱦᱚᱸᱵᱚᱱ ᱫᱤᱥᱟᱹᱭᱟ, ᱡᱮᱢᱚᱱ ᱩᱱᱤ ᱡᱮᱞᱮᱠᱟᱭ ᱛᱤᱸᱜᱩ ᱴᱷᱟᱨᱟᱣ ᱮᱱᱟᱭ ᱱᱚᱝᱠᱟᱱ ᱵᱤᱯᱚᱛᱛᱤ ᱨᱮ᱾ ᱛᱚ ᱚᱱᱟᱛᱮ ᱜᱩᱞᱟᱢ ᱫᱚ ᱜᱩᱞᱟᱢ ᱞᱮᱠᱟ ᱠᱚ ᱵᱮᱵᱚᱦᱟᱨ ᱠᱚᱜᱮ, ᱢᱮᱱᱫᱚ ᱱᱚᱰᱮ ᱵᱚᱱ ᱧᱮᱞᱮᱭᱟ ᱤᱥᱚᱨᱟᱜ ᱫᱟᱭᱟᱛᱮ ᱡᱳᱥᱮᱯ ᱫᱚ ᱢᱤᱫᱴᱟᱝ ᱟᱹᱰᱤ ᱢᱚᱡᱽ ᱚᱲᱟᱜ ᱨᱮᱱ ᱞᱟᱹᱴᱩ ᱠᱚᱲᱟ ᱞᱮᱠᱟᱭ ᱩᱱᱤ ᱵᱮᱵᱚᱦᱟᱨ ᱧᱟᱢ ᱞᱮᱫ ᱠᱟᱱ ᱛᱟᱦᱮᱱᱟᱭ᱾ ᱚᱱᱠᱟᱛᱮ ᱤᱥᱚᱨᱟᱜ ᱫᱟᱭᱟ ᱵᱮᱜᱚᱨ ᱫᱚ ᱱᱚᱣᱟ ᱵᱟᱝ ᱦᱩᱭ ᱫᱟᱲᱮᱭᱟᱜᱼᱟ᱾ ᱟᱨ ᱚᱱᱟᱛᱮ ᱤᱥᱚᱨ ᱵᱚᱛᱚᱨᱟᱱᱤᱡ ᱠᱚ ᱛᱤᱱᱟᱹᱜ ᱜᱮ ᱢᱮᱱᱟᱜ ᱠᱚᱣᱟ ᱥᱚᱝᱥᱟᱨ ᱨᱮ, ᱡᱚᱛᱚ ᱠᱚ ᱱᱚᱝᱠᱟ ᱠᱚ ᱟᱥᱤᱨᱵᱟᱫᱽ ᱠᱚ ᱧᱟᱢ ᱡᱚᱝᱚᱜᱼᱟ᱾ ᱱᱤᱛ ᱫᱷᱟᱹᱨᱤᱡ ᱛᱮ ᱟᱹᱰᱤ ᱢᱚᱡᱽ ᱜᱮᱵᱚᱱ ᱪᱮᱫ ᱟᱹᱜᱩᱭᱮᱫ ᱠᱟᱱᱟ᱾ ᱱᱤᱛᱚᱜ ᱢᱩᱪᱟᱹᱫ ᱥᱮᱫ ᱵᱚᱱ ᱥᱮᱴᱮᱨ ᱠᱟᱱᱟ ᱟᱨ ᱞᱚᱠᱠᱷᱤ ᱵᱟᱨ ᱦᱤᱞᱳᱜ ᱟᱜ ᱯᱟᱴ ᱨᱮᱵᱚᱱ ᱪᱟᱞᱟᱜᱼᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱯᱷᱮᱨᱟᱣᱟᱜ ᱠᱩᱠᱢᱩ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱣᱟᱭ ᱠᱟᱱᱟ᱾ ᱫᱮᱞᱟ ᱱᱤᱭᱟᱹ ᱞᱚᱠᱠᱷᱤ ᱵᱟᱨ ᱦᱤᱞᱳᱜ ᱨᱮ ᱯᱟᱴ ᱵᱚᱱ ᱧᱮᱞᱟ᱾ ᱢᱮᱱᱫᱟᱭ ᱯᱷᱟᱨᱟᱣᱟᱜ ᱠᱩᱠᱢᱩ᱾ ᱡᱮᱱᱮᱥᱤᱥ 40 ᱚᱫᱷᱭᱟᱭ ᱟᱨ 41 ᱨᱮ ᱡᱩᱫᱤ ᱵᱚᱱ ᱯᱟᱲᱦᱟᱣᱟ, ᱱᱤᱭᱟᱹ ᱢᱚᱡᱽ ᱛᱮᱵᱚᱱ ᱵᱩᱡᱷᱟᱹᱣ ᱫᱟᱲᱮᱭᱟᱜᱼᱟ᱾ ᱱᱚᱰᱮ ᱟᱵᱚ ᱵᱚᱱ ᱧᱮᱞ ᱫᱟᱲᱮᱭᱟᱜᱼᱟ, ᱱᱤᱭᱟᱹ ᱠᱟᱹᱦᱱᱤ ᱨᱮ ᱡᱳᱥᱮᱯᱟᱜ ᱟᱹᱰᱤ ᱢᱟᱨᱟᱝ ᱢᱤᱫᱴᱮᱱ ᱵᱷᱟᱜᱽ ᱵᱚᱱ ᱧᱟᱢ ᱫᱟᱲᱮᱭᱟᱜᱼᱟ᱾ ᱯᱷᱮᱨᱟᱣ ᱨᱟᱡᱟ ᱫᱚᱭ ᱠᱩᱠᱢᱩᱭ ᱧᱮᱞ ᱞᱮᱫᱟᱭ᱾ ᱩᱱᱤ ᱫᱚ ᱠᱩᱠᱢᱩ ᱛᱮ 14ᱴᱤ ᱜᱟᱹᱭᱮ ᱧᱮᱞ ᱧᱟᱢᱮᱫ ᱠᱚᱣᱟᱭ᱾ ᱥᱟᱛᱴᱤ ᱫᱚ ᱟᱹᱰᱤ ᱢᱚᱴᱟ ᱢᱚᱴᱟ ᱜᱟᱹᱭ, ᱟᱹᱰᱤ ᱢᱟᱨᱟᱝ ᱢᱟᱨᱟᱝ ᱜᱟᱹᱭ ᱧᱮᱞ ᱧᱟᱢᱮᱫ ᱠᱚᱣᱟᱭ, ᱟᱹᱰᱤ ᱯᱩᱨᱴᱷᱟᱹ᱾ ᱟᱨ ᱥᱟᱛᱴᱤ ᱫᱚ ᱢᱚᱨᱚᱜ ᱢᱚᱨᱚᱜ, ᱩᱱᱠᱩ ᱢᱚᱨᱚᱜ ᱢᱚᱨᱚᱜ ᱥᱟᱛᱴᱤ ᱜᱟᱹᱭ ᱫᱚ ᱟᱹᱰᱤ ᱯᱩᱨᱴᱷᱟᱹ ᱜᱟᱹᱭ ᱠᱚ ᱡᱚᱢᱮᱫ ᱠᱚᱣᱟ, ᱡᱚᱢ ᱪᱟᱵᱟᱭᱮᱫ ᱠᱚᱣᱟ᱾ ᱟᱨ ᱚᱱᱟ ᱛᱟᱭᱚᱢ ᱛᱮ ᱟᱨᱦᱚᱸ ᱫᱚᱦᱲᱟ ᱛᱮ ᱠᱩᱠᱢᱩᱭ ᱧᱮᱞ ᱫᱟᱭ, ᱩᱱᱤ ᱫᱚ ᱵᱤᱸᱰᱟᱹᱭ ᱧᱮᱞ ᱧᱟᱢ ᱫᱟᱭ, ᱦᱩᱲᱩ ᱵᱤᱸᱰᱟᱹᱭ ᱧᱮᱞ ᱧᱟᱢ, ᱮᱠᱫᱚᱢ ᱟᱹᱰᱤ ᱢᱚᱴᱟ ᱢᱚᱴᱟ ᱟᱨ ᱨᱚᱦᱚᱲ ᱨᱚᱦᱚᱲ ᱵᱤᱸᱰᱟᱹ ᱧᱮᱞ ᱧᱟᱢ ᱫᱟᱭ᱾ ᱟᱨ ᱚᱱᱟ ᱨᱚᱦᱚᱲ ᱵᱤᱸᱰᱟᱹ ᱫᱚ ᱚᱱᱟ ᱢᱚᱴᱟᱣᱟᱜ ᱵᱤᱸᱰᱟᱹᱭ ᱦᱟᱨᱟᱣ ᱮᱫᱟᱭ᱾ ᱠᱷᱟᱱ ᱫᱚ ᱩᱱᱤ ᱠᱩᱠᱢᱩ ᱛᱮ ᱩᱱᱤ ᱯᱷᱟᱨᱟᱣ ᱫᱚ ᱟᱹᱰᱤ ᱟᱹᱰᱤ ᱟᱸᱠ ᱵᱟᱠᱟᱣ ᱮᱱᱟᱭ᱾ ᱟᱨ ᱩᱱᱤ ᱫᱚ ᱟᱭᱟᱜ ᱨᱟᱡᱚᱥᱴᱤ ᱨᱮᱱ ᱦᱚᱦᱚᱣᱟᱫ ᱠᱚᱣᱟᱭ, ᱜᱩᱱᱤᱢᱟᱱ ᱠᱚ, ᱜᱩᱱᱤ ᱦᱚᱲ ᱠᱚᱭ ᱦᱚᱦᱚᱣᱟᱫ ᱠᱚᱣᱟᱭ, ᱟᱨ ᱡᱳᱛᱤᱥᱤ ᱠᱚᱭ ᱦᱚᱦᱚᱣᱟᱫ ᱠᱚᱣᱟᱭ, ᱚᱡᱷᱟ ᱜᱩᱱᱤ ᱠᱚᱭ ᱦᱚᱦᱚᱣᱟᱫ ᱠᱚᱣᱟᱭ, ᱢᱮᱛᱟᱫ ᱠᱚᱣᱟᱭ, "ᱤᱧᱟᱹᱜ ᱠᱩᱠᱢᱩᱧ ᱞᱟᱹᱭ ᱟᱯᱮ ᱠᱟᱱᱟ, ᱱᱤᱭᱟᱹ ᱨᱮᱭᱟᱜ ᱢᱟᱱᱮ ᱞᱟᱹᱭᱟᱹᱧ ᱯᱮ ᱪᱮᱫ ᱠᱟᱱᱟ?" ᱟᱫᱚ ᱛᱟᱭᱚᱢ ᱛᱮ ᱚᱠᱚᱭ ᱦᱚᱸ ᱵᱟᱠᱚ ᱞᱟᱹᱭ ᱫᱟᱲᱮᱭᱟᱫᱮᱭᱟ᱾ ᱠᱷᱟᱱ ᱫᱚ ᱚᱸᱰᱮ ᱢᱤᱫᱴᱮᱱ ᱜᱩᱛᱤ ᱛᱟᱦᱮᱸ ᱞᱮᱱ ᱛᱟᱭᱟ, ᱚᱠᱚᱭ ᱫᱚ ᱧᱩ ᱚᱪᱚᱭ᱾ ᱟᱫᱚ ᱩᱱᱤ ᱜᱩᱛᱤ ᱞᱟᱹᱭ ᱟᱫᱮᱭᱟ, "ᱤᱧ ᱡᱚᱠᱷᱚᱱ ᱚᱱᱟ ᱡᱮᱦᱮᱞ ᱨᱤᱧ ᱛᱟᱦᱮᱸ ᱞᱮᱱᱟ, ᱤᱧ ᱨᱮᱱ ᱜᱟᱛᱮ ᱥᱟᱶᱛᱮ, ᱚᱠᱚᱭ ᱫᱚ ᱩᱱᱤ ᱡᱚᱢ ᱦᱚᱪᱚᱭᱮ ᱟᱨ ᱩᱱᱤ ᱥᱟᱶᱛᱮ ᱧᱩ ᱦᱚᱪᱚᱭᱮ, ᱩᱱᱤ ᱯᱷᱮᱨᱟᱣ ᱨᱮᱱ, ᱩᱱᱠᱤᱱ ᱡᱚᱠᱷᱚᱱ ᱚᱱᱟ ᱠᱟᱹᱭᱫᱤ ᱨᱮᱠᱤᱱ ᱛᱟᱦᱮᱸ ᱞᱮᱱᱟ, ᱩᱱ ᱥᱚᱢᱚᱭ ᱨᱮ ᱩᱱᱠᱤᱱ ᱦᱚᱸ ᱠᱩᱠᱢᱩ ᱠᱤᱱ ᱧᱟᱢ ᱞᱮᱫᱟ᱾ ᱟᱨ ᱚᱱᱟ ᱠᱩᱠᱢᱩ ᱨᱮᱭᱟᱜ ᱵᱤᱥᱚᱭ ᱛᱮ ᱡᱳᱥᱮᱯ ᱫᱚ ᱚᱱᱟ ᱨᱮᱭᱟᱜ ᱢᱟᱱᱮ ᱞᱟᱹᱭᱟᱫ ᱠᱤᱱ ᱛᱟᱦᱮᱸ ᱠᱟᱱᱟ᱾ ᱟᱫᱚ ᱩᱱᱤ ᱞᱟᱹᱭ ᱠᱮᱫᱟᱭ, ᱢᱤᱫᱴᱮᱱ ᱢᱮᱱᱟᱭᱟ ᱚᱱᱟ ᱠᱟᱹᱭᱫᱤ ᱨᱮ, ᱡᱳᱥᱮᱯ ᱧᱩᱛᱩᱢᱟᱱ ᱦᱚᱲ, ᱚᱠᱚᱭ ᱫᱚ ᱟᱹᱞᱤᱧᱟᱜ ᱠᱩᱠᱢᱩᱭ ᱞᱟᱹᱭ ᱞᱮᱫᱟᱭ, ᱟᱨ ᱚᱱᱟ ᱠᱩᱠᱢᱩ ᱫᱚ ᱚᱱᱠᱟ ᱜᱮ ᱯᱩᱨᱟᱹᱣ ᱮᱱᱟ᱾ ᱟᱨ ᱛᱚᱵᱮ ᱠᱷᱟᱱ ᱩᱱᱤ ᱨᱟᱡᱟ ᱫᱚᱭ ᱢᱮᱛᱟᱜ ᱠᱚᱣᱟ, "ᱫᱩ ᱟᱹᱜᱩᱭ ᱯᱮ ᱩᱱᱤ ᱩᱰᱩᱝ ᱠᱟᱛᱮ᱾" ᱟᱫᱚ ᱩᱰᱩᱝ ᱠᱟᱛᱮ ᱦᱮᱡ ᱮᱱᱟᱭ ᱱᱩᱭ, ᱢᱮᱱᱫᱟᱭ, ᱜᱩᱪᱩ ᱠᱚ ᱦᱚᱞᱟᱜ ᱮᱱᱟᱭ, ᱢᱚᱡᱽ ᱠᱤᱪᱨᱤᱡ ᱠᱚ ᱦᱚᱨᱚᱜ ᱠᱮᱫᱟᱭ, ᱟᱨ ᱨᱟᱡᱟ ᱴᱷᱮᱱ ᱮ ᱦᱮᱡ ᱮᱱᱟᱭ, ᱯᱷᱟᱨᱟᱣ ᱴᱷᱮᱱ, ᱟᱨ ᱯᱷᱮᱨᱟᱣᱟᱜ ᱠᱩᱠᱢᱩ ᱫᱚᱭ ᱞᱟᱹᱭ ᱟᱫᱮᱭᱟᱭ, ᱢᱮᱛᱟᱭ ᱠᱟᱱᱟᱭ, "7 ᱵᱚᱪᱷᱚᱨ ᱟᱹᱰᱤ ᱢᱚᱡᱽ ᱯᱷᱚᱥᱚᱞ ᱦᱩᱭᱩᱜᱼᱟ, ᱱᱤᱭᱟᱹ ᱥᱟᱛᱴᱤ ᱜᱟᱹᱭ ᱫᱚ ᱟᱨ ᱥᱟᱛᱴᱤ ᱵᱤᱸᱰᱟᱹ ᱫᱚ ᱠᱟᱱᱟ ᱵᱚᱪᱷᱚᱨ, ᱢᱮᱱᱫᱟᱭ 7 ᱵᱚᱪᱷᱚᱨ ᱟᱹᱰᱤ ᱢᱚᱡᱽ ᱯᱷᱚᱥᱚᱞ ᱦᱩᱭᱩᱜᱼᱟ ᱟᱨ 7 ᱵᱚᱪᱷᱚᱨ ᱫᱚ ᱟᱠᱟᱞ ᱦᱩᱭᱩᱜᱼᱟ᱾ ᱟᱫᱚ ᱚᱱᱟ ᱛᱟᱭᱚᱢ ᱩᱱᱤ ᱯᱷᱮᱨᱟᱣ ᱫᱚᱭ ᱟᱹᱰᱤ ᱨᱟᱹᱥᱠᱟᱹᱭᱮᱱᱟᱭ, ᱪᱮᱫᱟᱜ ᱡᱮ ᱚᱱᱟ ᱨᱮᱭᱟᱜ ᱢᱟᱱᱮ ᱵᱩᱡᱷᱟᱹᱣ ᱧᱟᱢ ᱠᱮᱫᱟᱭ᱾ ᱟᱨ ᱚᱱᱟ ᱛᱟᱭᱚᱢ ᱛᱮ ᱥᱟᱹᱨᱤᱜᱮ ᱛᱟᱭᱚᱢ ᱛᱮ ᱚᱱᱟ ᱢᱤᱥᱚᱨ ᱨᱮᱫᱚ ᱪᱤᱠᱟᱹᱜ ᱠᱟᱱᱟ, ᱚᱱᱟ ᱟᱠᱟᱞ ᱦᱩᱭᱩᱜ ᱠᱟᱱᱟ᱾ ᱚᱱᱟ ᱞᱟᱦᱟᱨᱮ ᱟᱹᱰᱤ ᱢᱚᱡᱽ ᱯᱷᱚᱥᱚᱞ ᱦᱩᱭᱩᱜ ᱠᱟᱱᱟ᱾ ᱟᱨ ᱡᱳᱥᱮᱯ ᱫᱚ ᱚᱸᱰᱮ ᱨᱮᱱ ᱢᱩᱠᱷᱤᱭᱟᱹ ᱦᱩᱭᱩᱜ ᱠᱟᱱᱟᱭ᱾ ᱟᱨ ᱯᱷᱮᱨᱟᱣ ᱫᱚᱭ ᱢᱮᱛᱟᱭ ᱠᱟᱱᱟᱭ, "ᱢᱟ, ᱟᱢ ᱯᱷᱚᱥᱚᱞ ᱠᱚ ᱧᱮᱞ ᱡᱚᱜᱟᱲ ᱡᱚᱛᱚᱱ ᱢᱮ᱾" ᱟᱨ ᱩᱱᱤ ᱫᱚ ᱟᱭᱢᱟ ᱯᱷᱚᱥᱚᱞᱮ ᱡᱟᱨᱣᱟ ᱠᱮᱫᱟᱭ 7 ᱵᱚᱪᱷᱚᱨ ᱨᱮ᱾ ᱟᱨ ᱫᱚᱥᱟᱨ 7 ᱵᱚᱪᱷᱚᱨ ᱫᱚ ᱟᱹᱰᱤ ᱟᱠᱟᱞ ᱦᱩᱭᱩᱜ ᱠᱟᱱᱟ᱾ ᱟᱨ ᱚᱱᱟ ᱛᱟᱭᱚᱢ ᱵᱚᱱ ᱧᱮᱞ ᱫᱟᱲᱮᱭᱟᱜ ᱠᱟᱱᱟ ᱡᱮ ᱚᱸᱰᱮ ᱡᱳᱥᱮᱯ ᱫᱚ ᱟᱹᱰᱤ ᱞᱟᱹᱴᱩᱣᱟᱱ ᱦᱚᱲ ᱠᱟᱱᱟᱭ ᱢᱮᱱᱛᱮ ᱚᱸᱰᱮ ᱨᱮᱱ ᱢᱮᱱᱫᱟᱭ, ᱚᱸᱰᱮ ᱨᱮᱱ ᱩᱱᱤ ᱫᱚ ᱪᱟᱞᱟᱣ ᱵᱟᱱᱟᱣᱤᱡ ᱢᱮᱱᱛᱮ ᱚᱡᱚᱜ ᱵᱟᱦᱟᱞ ᱚᱪᱚᱜ ᱠᱟᱱᱟᱭ᱾ ᱨᱟᱡᱟᱣᱟᱜ ᱚᱠᱟᱴᱟᱜ ᱜᱟᱹᱫᱤ ᱪᱷᱟᱰᱟ ᱡᱚᱛᱚᱣᱟᱜ ᱚᱫᱷᱤᱠᱟᱨᱤ ᱩᱱᱤ ᱫᱚᱭ ᱧᱟᱢ ᱞᱮᱫᱟᱭ᱾ ᱛᱤᱦᱤᱧ ᱟᱵᱚ ᱦᱚᱸ ᱱᱤᱭᱟᱹ ᱯᱟᱴ ᱨᱮ ᱞᱟᱹᱭ ᱟᱵᱚᱱ ᱠᱟᱱᱟᱭ, ᱡᱩᱫᱤ ᱤᱥᱥᱚᱨᱟᱜ ᱵᱚᱛᱚᱨ ᱨᱮ ᱟᱵᱚ ᱵᱚᱱ ᱛᱟᱦᱮᱱ, ᱤᱥᱥᱚᱨᱟᱜ ᱦᱤᱨᱞᱟᱹ ᱨᱮ ᱡᱩᱫᱤ ᱟᱵᱚ ᱵᱚᱱ ᱛᱟᱦᱮᱱ, ᱟᱵᱚ ᱤᱥᱥᱚᱨ ᱵᱟᱵᱟ ᱚᱱᱠᱟ ᱜᱮᱭᱟᱱ ᱵᱩᱫᱽᱫᱷᱤ ᱮᱢᱟ ᱵᱚᱱᱟᱭ᱾ ᱟᱨ ᱱᱤᱝᱠᱟᱹᱱᱟᱜ ᱠᱟᱛᱷᱟ ᱠᱚᱭ ᱥᱚᱫᱚᱨ ᱟᱵᱚᱱᱟᱭ, ᱚᱠᱟᱴᱟᱜ ᱫᱚ ᱫᱷᱟᱹᱨᱛᱤ ᱨᱮᱱ ᱦᱚᱲ ᱵᱟᱠᱚ ᱵᱩᱡᱷᱟᱹᱣ ᱫᱟᱲᱮᱭᱟᱜᱼᱟ᱾ ᱫᱮᱞᱟ ᱱᱤᱭᱟᱹ ᱯᱟᱴ ᱨᱮᱭᱟᱜ ᱢᱩᱪᱟᱹᱫ ᱥᱮᱫ ᱵᱚᱱ ᱪᱟᱞᱟᱜᱼᱟ᱾ ᱟᱨ ᱟᱵᱚ ᱠᱚ ᱛᱟᱞᱟᱨᱮ ᱢᱟᱱᱚᱛᱟᱱ ᱯᱟᱥᱴᱚᱨ ᱢᱮᱱᱟᱭᱟ, ᱱᱤᱭᱟᱹ ᱯᱟᱴ ᱨᱮᱭᱟᱜ ᱢᱩᱪᱟᱹᱫ ᱥᱮᱫ ᱤᱫᱤ ᱵᱚᱱᱟᱭ ᱟᱨ ᱰᱷᱮᱨ ᱠᱟᱨᱛᱮ ᱢᱟᱨᱥᱟᱞᱮ ᱮᱢᱟᱜ ᱛᱟᱵᱚᱱᱟᱭ᱾ ᱱᱚᱣᱟ ᱦᱟᱯᱛᱟ ᱨᱮᱭᱟᱜ ᱯᱟᱴ ᱟᱹᱰᱤ ᱢᱚᱡᱽ ᱵᱚᱱ ᱪᱮᱫ ᱟᱹᱜᱩ ᱠᱮᱫ᱾ ᱱᱚᱰᱮ ᱪᱮᱪᱮᱫᱟᱜ ᱟᱹᱰᱤ ᱟᱭᱢᱟ ᱢᱮᱱᱟᱜ ᱟᱵᱚ ᱠᱚ ᱞᱟᱹᱜᱤᱫ, ᱵᱤᱥᱮᱥ ᱠᱟᱭᱛᱮ ᱱᱚᱜᱼᱚ ᱱᱚᱣᱟ ᱱᱤᱛᱟᱜ ᱯᱤᱲᱦᱤ ᱞᱟᱹᱜᱤᱫ᱾ ᱧᱮᱞ ᱠᱮᱜᱼᱟ ᱵᱚᱱ ᱡᱳᱥᱮᱯᱟᱜ ᱡᱤᱭᱚᱱ ᱚᱠᱟ ᱞᱮᱠᱟᱛᱮ ᱢᱩᱥᱠᱤᱞ ᱚᱠᱛᱮ ᱨᱮᱦᱚᱸ ᱤᱥᱥᱚᱨ ᱫᱚ ᱩᱱᱤ ᱥᱟᱶᱛᱮ ᱛᱟᱦᱮᱸ ᱠᱟᱱᱟ᱾ ᱱᱚᱰᱮ ᱵᱚᱱ ᱧᱮᱞᱮᱫ ᱠᱟᱱᱟ, ᱡᱳᱥᱮᱯ ᱫᱚ ᱠᱟᱹᱴᱤᱡ ᱩᱢᱮᱨ ᱠᱷᱚᱱ ᱜᱮ, ᱥᱮ ᱟᱭᱟᱜ ᱠᱟᱹᱴᱤᱡ ᱠᱷᱚᱱ ᱜᱮ ᱩᱱᱤ ᱫᱚ ᱱᱚᱝᱠᱟᱱ ᱥᱤᱠᱷᱱᱟᱹᱛ ᱮ ᱧᱟᱢ ᱟᱠᱟᱫ ᱛᱟᱦᱮᱱᱟ ᱚᱲᱟᱜ ᱨᱮ, ᱤᱥᱥᱚᱨ ᱵᱚᱛᱚᱨᱟᱭ ᱨᱮᱭᱟᱜ᱾ ᱚᱱᱟ ᱥᱟᱶᱛᱮ ᱩᱱᱤ ᱢᱚᱛᱚ ᱫᱚ ᱵᱟᱝ ᱵᱩᱡᱷᱟᱹᱣ, ᱫᱟᱱᱤᱭᱮᱞ ᱦᱚᱸ ᱚᱱᱠᱟᱱᱟᱜ ᱥᱤᱠᱷᱱᱟᱹᱛ ᱮ ᱧᱟᱢ ᱟᱠᱟᱫᱼᱟ᱾ ᱱᱩᱠᱤᱱ ᱵᱟᱱᱟ ᱦᱚᱲᱟᱜ ᱵᱚᱱ ᱧᱮᱞ ᱞᱮᱠᱷᱟᱡ, ᱩᱱᱠᱤᱱ ᱫᱚ ᱚᱲᱟᱜ ᱠᱷᱚᱡ ᱵᱟᱨᱦᱮ ᱠᱤᱱ ᱪᱟᱞᱟᱜ ᱠᱟᱱᱟ ᱢᱤᱫᱴᱮᱱ ᱜᱩᱞᱟᱢ ᱞᱮᱠᱟᱛᱮ᱾ ᱮᱱ ᱨᱮᱦᱚᱸ ᱩᱱᱤ ᱤᱥᱥᱚᱨ ᱫᱚ ᱵᱟᱹᱠᱤᱱ ᱦᱤᱲᱤᱧ ᱞᱮᱫᱮᱭᱟ, ᱤᱥᱥᱚᱨ ᱵᱚᱛᱚᱨᱟᱭ ᱦᱚᱲ ᱠᱤᱱ ᱛᱟᱦᱮᱸ ᱠᱟᱱᱟ᱾ ᱡᱟᱦᱟᱸ ᱛᱤᱱᱟᱹᱜ ᱵᱤᱰᱟᱹᱣ ᱦᱮᱡ ᱞᱮᱱ ᱨᱮᱦᱚᱸ, ᱮᱱᱦᱚᱸ ᱩᱱᱠᱤᱱ ᱫᱚ ᱯᱟᱹᱛᱭᱟᱹᱣ ᱨᱮ ᱠᱟᱡᱟᱠ ᱠᱤᱱ ᱛᱟᱦᱮᱸ ᱠᱟᱱᱟ᱾ ᱡᱳᱥᱮᱯᱟᱜ ᱡᱤᱭᱚᱱ ᱵᱚᱱ ᱧᱮᱞ ᱠᱮᱫᱟ, ᱛᱮᱦᱮᱧᱟᱜ ᱫᱤᱱ ᱨᱮ ᱥᱮ ᱛᱮᱦᱮᱧᱟᱜ ᱚᱠᱛᱮ ᱨᱮᱵᱚᱱ ᱧᱮᱞ ᱞᱮᱠᱷᱟᱱ ᱚᱱᱠᱟᱱᱟᱜ ᱵᱤᱰᱟᱹᱣ ᱨᱮ ᱴᱟᱨᱦᱟᱜ ᱫᱚ ᱟᱹᱰᱤ ᱢᱩᱥᱠᱤᱞ ᱜᱮᱭᱟ᱾ ᱡᱳᱥᱮᱯ ᱜᱮ ᱢᱤᱫᱴᱮᱱ ᱱᱚᱝᱠᱟᱱ ᱱᱚᱢᱩᱱᱟ ᱫᱚᱭ ᱥᱚᱫᱚᱨᱚᱜ ᱠᱟᱱᱟ ᱢᱤᱢᱤᱫ ᱦᱚᱲ ᱞᱟᱹᱜᱤᱫ ᱥᱟᱱᱟᱢ ᱚᱠᱛᱮ ᱨᱮ᱾ ᱪᱮᱫᱟᱜ ᱩᱱᱤ ᱫᱚᱭ ᱢᱮᱱ ᱠᱟᱫᱟ, ᱪᱮᱫ ᱞᱮᱠᱟᱛᱮ ᱵᱷᱟᱞᱟ ᱤᱧ ᱫᱚ ᱤᱥᱚᱨ ᱵᱤᱨᱩᱫᱷ ᱤᱧ ᱠᱟᱹᱭ ᱠᱮᱭᱟ? ᱤᱥᱚᱨ ᱛᱤᱱᱟᱹᱜ ᱵᱚᱱ ᱵᱚᱛᱚᱨᱟᱭ ᱠᱷᱟᱱ, ᱛᱚᱵᱮ ᱫᱚ ᱠᱟᱹᱭ ᱠᱷᱚᱱ ᱫᱚᱵᱚᱱ ᱥᱟᱦᱟ ᱫᱟᱲᱮᱭᱟᱜᱼᱟ᱾ ᱡᱳᱥᱮᱯ ᱨᱮᱫᱚ ᱚᱱᱮ ᱚᱱᱟ ᱛᱟᱦᱮᱸ ᱠᱟᱱᱟ, ᱪᱤᱠᱟᱹᱛᱮ ᱤᱥᱚᱨ ᱵᱤᱨᱩᱫᱷ ᱫᱚᱧ ᱠᱟᱹᱭᱟ? ᱯᱟᱹᱦᱤᱞ ᱴᱷᱟᱹᱭ ᱫᱚ ᱚᱠᱚᱭ ᱮᱢᱟᱫᱮᱭᱟ? ᱤᱥᱚᱨ ᱮᱢᱟᱫᱮᱭᱟ᱾ ᱚᱱᱟ ᱯᱟᱴ ᱨᱮᱵᱚᱱ ᱪᱮᱫ ᱠᱮᱫᱟ᱾ ᱟᱵᱚ ᱧᱮᱞ ᱠᱮᱫᱟ ᱡᱳᱥᱮᱯᱟᱜ ᱡᱤᱭᱚᱱ ᱠᱷᱚᱱ ᱱᱚᱣᱟ ᱦᱚᱸ, ᱩᱱᱤ ᱫᱚ ᱪᱮᱫ ᱞᱮᱠᱟ ᱟᱡ ᱵᱚᱭᱦᱟ ᱠᱚ ᱦᱚᱛᱮᱛᱮ ᱟᱹᱠᱷᱨᱤᱧ ᱦᱚᱪᱚ ᱞᱮᱱᱟ, ᱟᱹᱠᱷᱨᱤᱧ ᱦᱚᱪᱚᱭᱮᱱᱟᱭ᱾ ᱤᱱᱟᱹ ᱠᱟᱛᱮ ᱩᱱᱤ ᱫᱚ ᱤᱥᱚᱨᱟᱜ ᱫᱟᱭᱟᱛᱮ ᱢᱤᱫᱴᱮᱡ ᱢᱟᱨᱟᱝ ᱪᱟᱞᱟᱣ ᱵᱟᱱᱟᱣᱤᱡ ᱦᱚᱸ ᱦᱩᱭᱱᱟ᱾ ᱧᱮᱞᱮᱫ ᱠᱟᱱᱟ ᱵᱚᱱ, ᱟᱹᱠᱷᱨᱤᱧ ᱦᱚᱪᱚᱭᱮᱱ ᱠᱷᱟᱱ ᱩᱱᱤ ᱫᱚ ᱢᱤᱥᱨ ᱨᱮ ᱛᱟᱦᱮᱸ ᱠᱟᱱᱟ, ᱚᱸᱰᱮ ᱯᱚᱛᱤᱯᱷᱟᱨ ᱴᱷᱮᱱ ᱚᱸᱰᱮ ᱜᱩᱞᱟᱢ ᱞᱮᱠᱟ ᱠᱟᱹᱢᱤ ᱠᱟᱱᱟ, ᱢᱮᱱᱠᱷᱟᱱ ᱮᱱ ᱨᱮᱦᱚᱸ ᱤᱥᱚᱨᱟᱜ ᱫᱟᱭᱟ ᱩᱱᱤ ᱨᱮ ᱛᱟᱦᱮᱸ ᱠᱟᱱᱟ᱾ ᱚᱸᱰᱮ ᱡᱟᱦᱟᱱᱟᱜ ᱜᱮ ᱥᱟᱵ ᱫᱟᱵ ᱮ ᱠᱟᱹᱢᱤ ᱠᱮᱫ, ᱚᱱᱟ ᱡᱚ ᱵᱟᱦᱟᱭᱮᱱᱟ᱾ ᱚᱸᱰᱮ ᱠᱷᱚᱱ ᱵᱚᱱ ᱧᱮᱞᱮᱫ ᱠᱟᱱ ᱛᱤᱱᱟᱹᱜ ᱦᱟᱡᱚᱛ ᱨᱮᱠᱚ ᱤᱫᱤ ᱠᱮᱫᱮ, ᱦᱟᱡᱚᱛ ᱨᱮᱦᱚᱸ ᱤᱥᱚᱨ ᱫᱚ ᱛᱟᱦᱮᱸ ᱠᱟᱱᱟ ᱩᱱᱤ ᱥᱟᱶᱛᱮ᱾ ᱚᱸᱰᱮ ᱦᱚᱸ ᱤᱥᱚᱨ ᱵᱚᱛᱚᱨᱟᱭ ᱛᱮᱜᱮ ᱛᱟᱦᱮᱸ ᱠᱟᱱᱟ᱾ ᱚᱸᱰᱮ ᱛᱟᱭᱚᱢ ᱛᱮ ᱩᱰᱩᱠ ᱦᱤᱡᱩᱜ ᱠᱟᱱ, ᱤᱱᱟᱹ ᱠᱚᱵᱚᱱ ᱧᱮᱞᱮᱫ ᱠᱟᱱ ᱢᱤᱥᱚᱨ ᱨᱮ ᱢᱤᱫᱴᱮᱱ ᱢᱟᱨᱟᱝ ᱪᱟᱞᱟᱣ ᱵᱟᱱᱟᱭ ᱦᱩᱭᱩᱜ ᱠᱟᱱ, ᱯᱷᱮᱨᱚᱱ ᱨᱟᱡᱽ ᱚᱱᱟ ᱮᱠᱛᱤᱭᱟᱹᱨᱤ ᱟᱨ ᱟᱹᱭᱫᱟᱹᱨᱤ ᱮᱢᱟᱭ ᱠᱟᱱ ᱢᱤᱥᱚᱨ ᱫᱤᱥᱚᱢ ᱪᱟᱞᱟᱣ ᱞᱟᱹᱜᱤᱫ᱾ ᱧᱮᱞ ᱫᱟᱵᱚᱱ ᱛᱚᱵᱮ ᱤᱥᱚᱨᱟᱜ ᱵᱚᱱᱫᱚᱵᱚᱥ ᱥᱮ ᱯᱚᱱᱛᱷᱟ ᱫᱚ ᱛᱟᱦᱮᱸ ᱠᱟᱱ ᱛᱟᱦᱮᱱᱟ᱾ ᱡᱟᱦᱟᱸ ᱛᱤᱱᱟᱹᱜ ᱜᱮ ᱟᱵᱚᱣᱟᱜ ᱡᱤᱭᱚᱱ ᱨᱮ ᱵᱟᱹᱲᱤᱡᱟᱜ ᱦᱩᱭ ᱤᱫᱤᱜ ᱨᱮᱦᱚᱸ, ᱠᱷᱟᱹᱡᱩᱜ ᱟᱵᱚ ᱡᱳᱥᱮᱯ ᱞᱮᱠᱟ ᱤᱥᱚᱨ ᱵᱚᱛᱚᱨᱟᱭ ᱛᱩᱞᱩᱡ ᱡᱤᱭᱚᱱ ᱵᱚᱱ ᱠᱷᱮᱢᱟᱣ ᱠᱷᱟᱱ, ᱤᱥᱚᱨ ᱫᱚ ᱟᱭᱟᱜ ᱯᱚᱱᱛᱷᱟ ᱪᱤᱠᱟᱹᱭ ᱯᱩᱨᱟᱹᱣᱟᱭ᱾ ᱡᱮᱞᱮᱠᱟ ᱡᱳᱥᱮᱯ ᱡᱤᱭᱚᱱ ᱵᱚᱱ ᱧᱮᱞ ᱠᱮᱫ, ᱚᱱᱟ ᱫᱚ ᱢᱟᱱᱚᱛᱟᱱ ᱠᱚ ᱟᱹᱰᱤ ᱵᱤᱥᱮᱥ ᱪᱮᱪᱮᱫᱟᱜ ᱚᱱᱮ ᱠᱟᱱ ᱟᱵᱚ ᱠᱚ ᱞᱟᱹᱜᱤᱫ᱾ ᱜᱩᱞᱟᱢ ᱠᱷᱚᱱ ᱢᱤᱫᱴᱮᱱ ᱪᱤᱞᱤ ᱦᱩᱭᱩᱜ ᱠᱟᱱᱟ ᱡᱳᱥᱮᱯ ᱫᱚ? ᱢᱤᱫᱴᱮᱱ ᱢᱟᱨᱟᱝ ᱪᱟᱞᱟᱣ ᱵᱟᱱᱟᱣᱤᱡ ᱦᱩᱭᱩᱜ ᱠᱟᱱᱟ ᱢᱤᱥᱨ ᱫᱤᱥᱚᱢ ᱨᱮᱱ᱾ ᱧᱮᱞ ᱫᱟᱵᱚᱱ? ᱟᱨ ᱛᱮᱦᱮᱧ ᱦᱚᱸ ᱟᱵᱚ ᱫᱚ ᱢᱤᱢᱤᱫ ᱠᱚ ᱤᱥᱚᱨ ᱮ ᱠᱷᱚᱡᱚᱜ ᱠᱟᱱ ᱯᱟᱹᱛᱭᱟᱹᱣ ᱨᱮᱵᱚᱱ ᱛᱟᱦᱮᱱ ᱠᱷᱟᱡ, ᱟᱵᱚ ᱦᱚᱸ ᱤᱥᱚᱨ ᱨᱮᱱ ᱦᱚᱯᱚᱱ ᱟᱨ ᱦᱚᱯᱚᱱ ᱮᱨᱟ ᱠᱚᱵᱚᱱ ᱪᱤᱠᱟᱹᱜᱼᱟ, ᱦᱩᱭᱩᱜᱼᱟ᱾ ᱚᱱᱮ ᱚᱱᱟ ᱢᱟᱨᱟᱝ ᱦᱩᱫᱟᱹ ᱵᱚᱱ ᱧᱟᱢᱟ, ᱚᱱᱟ ᱵᱚᱱ ᱧᱮᱞᱮᱫ ᱠᱟᱱᱟ᱾ ᱤᱱᱟᱹ ᱠᱟᱛᱮ ᱢᱤᱫᱴᱮᱱ ᱱᱚᱰᱮ ᱵᱚᱱ ᱪᱮᱫ ᱠᱮᱫᱟ, ᱵᱚᱭᱦᱟ ᱵᱤᱧᱡᱩᱭ ᱞᱟᱹᱭᱟᱫ ᱵᱚᱱᱟ ᱟᱠᱟᱞ ᱵᱟᱵᱚᱫ ᱨᱮ᱾ ᱚᱱᱮ 7 ᱥᱮᱨᱢᱟ ᱟᱹᱰᱤ ᱢᱚᱡᱽ ᱪᱟᱥ ᱟᱵᱟᱫ ᱯᱷᱚᱥᱚᱞ ᱠᱚ ᱦᱩᱭᱮᱱ, ᱤᱱᱟᱹ ᱠᱟᱛᱮ ᱫᱚ ᱟᱠᱟᱞ ᱦᱩᱭᱩᱜ ᱠᱟᱱ᱾ ᱱᱚᱣᱟ ᱨᱮᱦᱚᱸ ᱡᱳᱥᱮᱯ ᱜᱮ ᱛᱟᱦᱮᱸ ᱠᱟᱱ᱾ ᱚᱱᱮ ᱚᱱᱟ ᱟᱠᱟᱞ ᱞᱟᱹᱜᱤᱫ ᱩᱱᱤ ᱪᱤᱠᱟᱹᱜ ᱠᱟᱱᱟ, ᱥᱟᱯᱲᱟᱜ ᱠᱟᱱᱟ ᱞᱟᱦᱟ ᱠᱷᱚᱱ᱾ ᱫᱟᱨᱟᱠᱟᱱ 7 ᱥᱮᱨᱢᱟ ᱫᱚ ᱦᱟᱸᱜ ᱪᱮᱫ ᱦᱩᱭᱩᱜ? ᱟᱠᱟᱞ ᱦᱩᱭᱩᱜ᱾ ᱚᱱᱟ ᱠᱷᱚᱱ ᱢᱟᱲᱟᱝ ᱨᱮᱜᱮ ᱡᱳᱥᱮᱯ ᱫᱚ ᱪᱤᱠᱟᱹᱜ ᱠᱟᱱᱟᱭ? ᱚᱱᱟ ᱠᱚ ᱫᱤᱱ ᱞᱟᱹᱜᱤᱫ ᱥᱟᱯᱲᱟᱜ ᱠᱟᱱᱟᱭ᱾ ᱛᱮᱦᱮᱧ ᱟᱵᱚ ᱞᱟᱹᱜᱤᱫ ᱥᱤᱠᱷᱱᱟᱹᱛ ᱫᱚ ᱱᱚᱣᱟ ᱠᱟᱱᱟ, ᱱᱤᱛᱟᱜ ᱚᱠᱛᱮ ᱨᱮ ᱱᱚᱜᱼᱚᱭ ᱥᱚᱥᱛᱚᱨ ᱠᱚᱵᱚᱱ ᱯᱟᱲᱦᱟᱜ ᱠᱟᱱ, ᱱᱤᱛ ᱠᱟᱱ ᱜᱮᱭᱟ ᱥᱚᱢᱚᱭ ᱫᱚ ᱚᱱᱟ ᱤᱥᱚᱨᱟᱜ ᱠᱟᱛᱷᱟ ᱢᱚᱱᱮ ᱨᱮ ᱫᱚᱦᱚᱭ ᱞᱟᱹᱜᱤᱫ᱾ ᱚᱱᱮ ᱫᱟᱨᱟᱠᱟᱱ ᱚᱠᱛᱮ ᱠᱚ ᱨᱮ ᱚᱱᱮ ᱥᱚᱥᱛᱚᱨ ᱯᱟᱲᱦᱟᱣ ᱞᱟᱹᱜᱤᱫ ᱥᱚᱢᱚᱭ ᱠᱚ ᱵᱟᱵᱚᱱ ᱧᱟᱢ, ᱟᱹᱫ ᱵᱟᱵᱚᱱ ᱧᱟᱢ᱾ ᱦᱩᱭ ᱫᱟᱲᱮᱭᱟᱜᱼᱟ ᱱᱚᱝᱠᱟᱱᱟᱜ ᱢᱩᱥᱠᱤᱞ ᱠᱚ ᱦᱤᱡᱩᱜ, ᱚᱱᱮ ᱟᱵᱚᱣᱟᱜ ᱛᱤ ᱠᱷᱚᱱ ᱚᱱᱟ ᱥᱚᱥᱛᱚᱨ ᱫᱚ ᱪᱮᱠᱟᱜ, ᱮᱴᱟᱜ ᱦᱚᱲ ᱠᱚ ᱦᱟᱛ ᱟᱨ ᱥᱚᱥᱛᱚᱨ ᱵᱮᱜᱚᱨ ᱛᱮᱵᱚᱱ ᱛᱟᱦᱮᱱ᱾ ᱢᱮᱱᱠᱷᱟᱱ ᱢᱚᱱᱮ ᱨᱮ ᱛᱤᱱ ᱨᱮ ᱛᱟᱦᱮᱱ ᱚᱱᱟ ᱠᱟᱛᱷᱟ ᱟᱵᱚᱨᱮ, ᱛᱚᱵᱮ ᱫᱚ ᱟᱵᱚ ᱯᱟᱹᱛᱭᱟᱹᱣ ᱨᱮᱵᱚᱱ ᱛᱟᱦᱮᱱᱟ᱾ ᱚᱱᱟ ᱟᱠᱟᱞ ᱵᱟᱵᱚᱫ ᱱᱚᱜᱼᱚᱭ ᱵᱚᱱ ᱧᱮᱞᱮᱫ ᱠᱟᱱ, 7 ᱥᱮᱨᱢᱟ ᱪᱟᱥ ᱟᱵᱟᱫ ᱦᱩᱭᱮᱱ, ᱤᱱᱟᱹ ᱠᱟᱛᱮ ᱫᱟᱨᱟᱭ ᱠᱟᱱ ᱟᱠᱟᱞ ᱞᱟᱹᱜᱤᱫ ᱡᱳᱥᱮᱯ ᱫᱚ ᱥᱟᱯᱲᱟᱣ ᱮᱱᱟᱭ᱾ ᱚᱱᱠᱟᱜᱮ ᱟᱵᱚ ᱦᱚᱸ ᱱᱤᱛᱚᱜ ᱥᱚᱢᱚᱭ ᱢᱮᱱᱟᱜ ᱨᱮᱜᱮ ᱡᱮᱢᱚᱱ ᱤᱥᱚᱨᱟᱜ ᱠᱟᱛᱷᱟ ᱛᱮ ᱟᱱᱮᱡ ᱫᱷᱟᱱᱮᱡ ᱵᱚᱱ ᱯᱮᱨᱮᱡ ᱠᱚᱜ ᱢᱚᱱ ᱚᱱᱛᱚᱨ ᱨᱮ, ᱡᱮᱢᱚᱱ ᱤᱥᱚᱨᱟᱜ ᱠᱟᱛᱷᱟ ᱠᱚ ᱨᱮᱡ ᱞᱮᱵᱚᱱ ᱨᱮᱦᱚᱸ ᱟᱵᱚ ᱢᱚᱱ ᱠᱷᱚᱡ ᱫᱚ ᱵᱟᱠᱚ ᱩᱰᱩᱠ ᱫᱟᱲᱮᱭᱟᱜᱼᱟ᱾ ᱱᱚᱣᱟ ᱵᱚᱱ ᱪᱮᱫ ᱠᱟᱜ ᱢᱟ᱾ ᱱᱤᱭᱟᱹ ᱠᱟᱛᱮ ᱵᱚᱱ ᱪᱮᱫ ᱟᱹᱜᱩ ᱠᱮᱫᱟ ᱛᱟᱢᱟᱨ ᱵᱟᱵᱚᱛ ᱨᱮᱦᱚᱸ, ᱡᱟᱦᱟᱸ ᱛᱤᱱᱟᱹᱜ ᱵᱟᱹᱲᱤᱡᱟᱜ ᱵᱚᱱ ᱠᱟᱹᱢᱤᱭᱮᱫ ᱨᱮᱦᱚᱸ, ᱤᱥᱚᱨᱟᱜ ᱯᱚᱱᱛᱷᱟ ᱫᱚ ᱱᱚᱣᱟ ᱠᱟᱱᱟ, ᱢᱤᱢᱤᱫ ᱠᱟᱹᱭ ᱢᱟᱱᱣᱟ ᱵᱟᱧᱪᱟᱣ ᱨᱮᱭᱟᱜ᱾ ᱟᱵᱚ ᱧᱮᱞ ᱤᱫᱤᱭᱮᱫ ᱠᱟᱱ ᱱᱚᱰᱮ ᱛᱟᱢᱟᱨ ᱥᱮ ᱤᱱᱟᱹ ᱥᱟᱶᱛᱮ ᱟᱨᱦᱚᱸ ᱮᱴᱟᱜ ᱠᱚᱵᱚᱱ ᱧᱮᱞᱮᱫ ᱠᱚ ᱧᱩᱛᱩᱢ, ᱢᱟᱹᱨᱤᱭᱟᱢ ᱵᱚᱱ ᱧᱮᱞᱮ ᱠᱟᱱ, ᱥᱮ ᱭᱩᱨᱟᱭᱟ ᱨᱮᱱ ᱚᱲᱟᱜ ᱦᱚᱲ, ᱱᱩᱠᱩ ᱠᱚ ᱧᱟᱢᱮᱫ ᱠᱚ, ᱱᱩᱠᱩ ᱠᱚᱦᱚᱸ ᱚᱱᱟ ᱤᱥᱚᱨ ᱵᱟᱵᱟ ᱚᱱᱟ ᱢᱟᱨᱟᱝ ᱵᱟᱵᱟᱧᱪᱟᱣ ᱨᱮᱭᱟᱜ ᱯᱚᱱᱛᱷᱟ ᱨᱮ ᱱᱩᱠᱩᱣᱟᱜ ᱟᱹᱰᱤ ᱢᱟᱨᱟᱝ ᱦᱤᱸᱥ ᱛᱟᱦᱮᱸ ᱠᱟᱱ ᱛᱟᱠᱚᱣᱟ᱾ ᱟᱨ ᱛᱮᱦᱮᱧ ᱟᱵᱚ ᱠᱚ ᱞᱟᱹᱜᱤᱫ ᱦᱚᱸ ᱤᱥᱚᱨ ᱚᱱᱟ ᱢᱟᱨᱟᱝ ᱵᱟᱵᱟᱧᱪᱟᱣ ᱨᱮᱭᱟᱜ ᱯᱚᱱᱛᱷᱟ ᱨᱮ ᱟᱵᱚ ᱦᱚᱸ ᱢᱤᱫᱴᱮᱱ ᱵᱷᱟᱜᱽ ᱵᱚᱱ ᱧᱟᱢ ᱠᱟᱜ, ᱢᱮᱛᱟᱜ ᱢᱮ, ᱚᱱᱟ ᱵᱷᱟᱹᱜᱤ ᱥᱚᱢᱵᱟᱫ ᱪᱤᱠᱟᱹ ᱞᱟᱹᱜᱤᱫ? ᱯᱟᱥᱱᱟᱣ ᱞᱟᱹᱜᱤᱫ᱾ ᱧᱮᱞ ᱫᱟᱵᱚᱱ, ᱚᱱᱟᱛᱮ ᱟᱵᱚ ᱡᱟᱦᱟᱸ ᱛᱮᱵᱚᱱ ᱠᱟᱹᱭᱟᱱ ᱢᱟᱱᱣᱟ ᱠᱟᱱ ᱨᱮᱦᱚᱸ, ᱤᱥᱚᱨ ᱫᱚ ᱟᱵᱚ ᱦᱚᱸ ᱚᱱᱟ ᱠᱟᱹᱢᱤ ᱪᱤᱠᱟᱹ ᱠᱟᱜ, ᱚᱱᱟ ᱵᱷᱟᱨ ᱠᱟᱜ ᱵᱚᱱᱟᱭ, ᱡᱮᱢᱚᱱ ᱟᱵᱚ ᱱᱚᱣᱟ ᱥᱚᱢᱵᱟᱫ ᱵᱚᱱ ᱯᱟᱥᱱᱟᱣ ᱛᱮ ᱰᱷᱮᱨ ᱦᱚᱲ ᱠᱚ ᱵᱟᱧᱪᱟᱣ ᱫᱟᱲᱮᱭᱟᱜ᱾ ᱚᱱᱟ ᱢᱤᱫᱴᱮᱡ ᱵᱚᱱ ᱠᱮᱫᱟ᱾ ᱤᱱᱟᱹ ᱠᱟᱛᱮ ᱵᱚᱱ ᱧᱮᱞ ᱠᱮᱫ ᱱᱚᱣᱟ ᱡᱳᱥᱮᱯ ᱡᱟᱦᱟᱸ ᱛᱤᱱᱟᱹᱜ ᱟᱡ ᱫᱟᱫᱟ ᱛᱮᱫ ᱠᱚ ᱡᱷᱟᱯ ᱠᱮᱫᱮ ᱨᱮᱦᱚᱸ, ᱥᱮ ᱠᱚ ᱦᱟᱢᱞᱟ ᱠᱮᱫᱮ, ᱟᱠᱨᱚᱢᱚᱱ ᱠᱮᱫᱮ ᱨᱮᱦᱚᱸ, ᱮᱱ ᱨᱮᱦᱚᱸ ᱤᱥᱚᱨ ᱩᱱᱤ ᱥᱟᱶᱛᱮ ᱛᱟᱦᱮᱸ ᱠᱟᱱᱟ᱾ ᱟᱨ ᱛᱮᱦᱮᱧ ᱡᱩᱫᱤ ᱟᱵᱚ ᱦᱚᱸ ᱟᱵᱚ ᱵᱤᱨᱩᱫᱷ ᱨᱮ ᱡᱟᱦᱟᱸᱭ ᱠᱚ ᱛᱤᱸᱜᱩᱜ ᱠᱷᱟᱱ, ᱟᱵᱚ ᱩᱯᱚᱨ ᱡᱟᱦᱟᱸᱭ ᱠᱚ ᱡᱷᱟᱯ ᱠᱷᱟᱱ, ᱤᱥᱚᱨ ᱟᱵᱚ ᱥᱟᱶᱛᱮ ᱢᱮᱱᱟᱭᱟ᱾ ᱱᱚᱣᱟ ᱵᱚᱱ ᱵᱟᱰᱟᱭ ᱠᱟᱜ ᱢᱟ᱾ ᱜᱷᱟᱨᱚᱸᱡᱽ ᱨᱮ ᱢᱩᱥᱠᱤᱞ ᱫᱚ ᱦᱤᱡᱩᱜ ᱜᱮᱭᱟ, ᱢᱮᱱᱠᱷᱟᱱ ᱤᱥᱚᱨ ᱫᱚ ᱟᱵᱚ ᱥᱟᱶᱛᱮ ᱛᱟᱦᱮᱱᱟ᱾ ᱠᱷᱟᱡᱩᱜ ᱟᱢ ᱟᱨ ᱤᱧ ᱟᱵᱚ ᱩᱱᱤ ᱵᱚᱛᱚᱨᱟᱭ ᱛᱩᱞᱩᱡ ᱟᱵᱚᱣᱟᱜ ᱡᱤᱭᱚᱱ ᱵᱚᱱ ᱠᱷᱮᱢᱟᱣ᱾ ᱟᱫᱚ ᱢᱟᱱᱚᱛᱟᱱ ᱠᱚ, ᱚᱱᱟ ᱠᱚ ᱯᱟᱴ ᱟᱹᱰᱤ ᱢᱚᱡᱽ ᱵᱚᱱ ᱪᱮᱫ ᱠᱮᱫ ᱡᱳᱥᱮᱯᱟᱜ ᱡᱤᱭᱚᱱ ᱠᱷᱚᱱ᱾ ᱡᱳᱥᱮᱯ ᱥᱟᱶᱛᱮ ᱤᱥᱚᱨ ᱛᱟᱦᱮᱸ ᱠᱟᱱ ᱠᱷᱟᱱ, ᱱᱤᱛ ᱟᱵᱚ ᱥᱟᱶᱛᱮ ᱤᱥᱚᱨ ᱢᱮᱱᱟᱭᱟ᱾ ᱟᱵᱚᱣᱟᱜ ᱫᱚ ᱱᱚᱣᱟ ᱠᱟᱱᱟ ᱡᱮ ᱤᱥᱚᱨ ᱵᱚᱱ ᱵᱚᱛᱚᱨᱟᱭ ᱢᱟ, ᱩᱱᱤᱜᱮ ᱯᱟᱹᱦᱤᱞ ᱴᱷᱟᱹᱭ ᱵᱚᱱ ᱟᱲᱟᱜ ᱟᱭ ᱢᱟ, ᱡᱮᱢᱚᱱ ᱡᱟᱣᱜᱮ ᱤᱥᱚᱨ ᱫᱚ ᱟᱵᱚ ᱡᱤᱭᱚᱱ ᱨᱮ ᱪᱤᱠᱟ ᱫᱟᱲᱮᱭᱟᱜᱼᱟᱭ, ᱠᱟᱹᱢᱤ ᱫᱟᱲᱮᱭᱟᱜᱼᱟ᱾ ᱟᱫᱚ ᱢᱟᱱᱚᱛᱟᱱ ᱠᱚ, ᱟᱥᱚᱜ ᱠᱟᱹᱱᱟᱹᱧ ᱱᱚᱣᱟ ᱯᱟᱴ ᱵᱚᱱ ᱯᱩᱥᱴᱟᱹᱣ ᱵᱟᱲᱟᱭᱮᱱᱟ᱾ ᱮᱱ ᱨᱮᱦᱚᱸ ᱚᱱᱠᱟᱱᱟᱜ ᱠᱩᱠᱞᱤ ᱠᱚ ᱢᱮᱱᱟᱜ ᱠᱷᱟᱱ ᱡᱟᱦᱟᱸᱭ ᱴᱷᱮᱡ ᱫᱟᱭᱟ ᱠᱟᱛᱮ ᱤᱭᱩᱴᱤᱭᱩᱵ ᱨᱮᱯᱮ ᱫᱚᱦᱚᱭᱟ, ᱡᱮᱢᱚᱱ ᱟᱞᱮ ᱱᱚᱰᱮ ᱠᱷᱚᱱ ᱚᱱᱟ ᱨᱮᱭᱟᱜ ᱨᱚᱲ ᱨᱩᱣᱟᱹᱲ ᱮᱢᱚᱜ ᱞᱮ ᱠᱩᱨᱩᱢᱩᱴᱩᱭ᱾ ᱤᱥᱚᱨ ᱥᱟᱱᱟᱢ ᱠᱚ ᱜᱚᱲᱚ ᱟᱨᱮ ᱵᱚᱦᱚᱨ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱟᱨ ᱫᱩᱞᱟᱹᱲ ᱛᱮ ᱯᱮᱨᱮᱡ, ᱟᱢ ᱫᱚ ᱥᱟᱨᱦᱟᱣ ᱢᱮ ᱞᱮᱠ ᱤᱥᱚᱨ ᱠᱟᱱᱟᱢ᱾ ᱟᱥᱟ ᱢᱮᱲᱮᱢ ᱫᱩᱞᱟᱹᱲ ᱠᱟᱜ ᱞᱮᱭᱟ, ᱫᱟᱭᱟᱣ ᱠᱟᱜ ᱞᱮᱭᱟᱢ ᱯᱨᱚᱵᱷᱩ᱾ ᱡᱟᱦᱟᱸ ᱛᱤᱱᱟᱹᱜ ᱞᱮ ᱠᱟᱹᱭᱟᱱ ᱢᱟᱱᱣᱟ ᱠᱟᱱ ᱨᱮᱦᱚᱸ, ᱟᱢ ᱫᱚᱢ ᱵᱷᱚᱨ ᱠᱟᱜ ᱞᱮᱭᱟ, ᱵᱟᱢ ᱥᱟᱨᱟᱯ ᱠᱟᱜ ᱞᱮᱭᱟ ᱯᱨᱚᱵᱷᱩ᱾ ᱟᱨ ᱛᱮᱦᱮᱧ ᱱᱚᱜᱼᱚᱭ ᱡᱤᱨᱟᱹᱜ ᱢᱟᱦᱟ ᱨᱮ ᱯᱨᱚᱵᱷᱩ, ᱱᱚᱜᱼᱚᱭ ᱢᱚᱡᱽ ᱥᱚᱢᱚᱭ ᱚᱠᱛᱮ ᱠᱚᱢ ᱫᱟᱱ ᱠᱟᱜ ᱞᱮᱭᱟ, ᱚᱱᱮ ᱟᱢᱟᱜ ᱠᱟᱛᱷᱟ ᱞᱮ ᱪᱮᱫ ᱫᱟᱲᱮᱭᱟᱜ ᱠᱟᱱ ᱯᱨᱚᱵᱷᱩ᱾ ᱵᱟᱵᱟ ᱤᱥᱚᱨ ᱞᱮ ᱠᱷᱚᱡᱚᱜ ᱠᱟᱱ ᱟᱢᱟᱜ ᱵᱷᱚᱨ, ᱟᱢᱟᱜ ᱥᱚᱡᱤᱣ, ᱢᱤᱢᱤᱫ ᱠᱚ ᱚᱱᱮ ᱟᱢᱟᱜ ᱠᱟᱛᱷᱟ ᱠᱚ ᱟᱸᱡᱚᱢᱮᱫ ᱠᱟᱱ, ᱩᱱᱠᱩ ᱟᱢᱟᱜ ᱠᱟᱛᱷᱟ ᱠᱚ ᱵᱩᱡᱷᱟᱹᱣ ᱫᱟᱲᱮᱭᱟᱜ ᱯᱨᱚᱵᱷᱩ᱾ ᱤᱱᱟᱹ ᱢᱚᱛᱚ ᱫᱚ ᱵᱟᱝ, ᱵᱤᱪᱠᱚᱢ ᱟᱢᱟᱜ ᱠᱟᱛᱷᱟ ᱟᱨ ᱦᱚᱲ ᱴᱷᱮᱡ ᱠᱚ ᱡᱟᱹᱦᱤᱨ ᱫᱟᱲᱮᱭᱟᱜ ᱯᱨᱚᱵᱷᱩ᱾ ᱵᱤᱥᱮᱥ ᱠᱟᱭᱛᱮ ᱱᱚᱣᱟ ᱯᱟᱴ ᱚᱱᱮ ᱪᱮᱫ ᱡᱳᱥᱮᱯ ᱟᱜ ᱡᱤᱭᱚᱱ ᱠᱷᱚᱱ ᱯᱨᱚᱵᱷᱩ᱾ ᱟᱞᱮ ᱠᱟᱹᱭᱟᱱ ᱢᱟᱱᱣᱟ ᱠᱟᱱᱟᱞᱮ ᱯᱨᱚᱵᱷᱩ᱾ ᱫᱮ ᱟᱞᱮ ᱢᱤᱫ ᱠᱚ ᱥᱟᱶᱛᱮᱢ ᱦᱩᱭᱩᱜᱼᱟ᱾ ᱵᱤᱰᱟᱹᱣ ᱠᱚ ᱦᱤᱡᱩᱜᱼᱟ ᱯᱨᱚᱵᱷᱩ ᱟᱞᱮᱭᱟᱜ ᱡᱤᱭᱚᱱ ᱨᱮ, ᱢᱮᱱᱠᱷᱟᱱ ᱡᱮᱞᱮᱠᱟ ᱟᱢ ᱫᱚ ᱡᱳᱥᱮᱯ ᱥᱟᱶᱛᱮᱢ ᱛᱟᱦᱮᱸ ᱠᱟᱱ, ᱟᱞᱮ ᱟᱥ ᱟᱨ ᱵᱷᱚᱨᱥᱟ ᱢᱮᱱᱟᱜᱼᱟ ᱟᱢ ᱟᱞᱮ ᱥᱟᱶᱛᱮᱢ ᱦᱩᱭᱩᱜᱼᱟ ᱯᱨᱚᱵᱷᱩ᱾ ᱡᱮᱢᱚᱱ ᱥᱟᱱᱟᱢ ᱵᱤᱰᱟᱹᱣ ᱨᱮᱞᱮ ᱴᱟᱨᱦᱟᱣ ᱫᱟᱲᱮᱭᱟᱜ, ᱟᱨ ᱚᱱᱠᱟ ᱞᱮᱠᱟᱛᱮ ᱡᱟᱣᱜᱮ ᱟᱢᱟᱜ ᱥᱟᱹᱨᱤᱭᱟᱜ ᱞᱮ ᱥᱚᱫᱚᱨ ᱫᱟᱲᱮᱭᱟᱜ ᱯᱨᱚᱵᱷᱩ᱾ ᱥᱟᱱᱟᱢ ᱠᱚ ᱟᱢᱟᱜ ᱛᱤᱨᱮ ᱡᱤᱢᱟᱹᱜ ᱠᱟᱱ, ᱵᱤᱥᱮᱥ ᱠᱟᱭᱛᱮ ᱛᱤᱱᱟᱹᱜ ᱥᱩᱨ ᱟᱨ ᱥᱟᱺᱜᱤᱧ ᱠᱷᱚᱱ ᱠᱚ ᱡᱚᱲᱟᱣ ᱠᱟᱱ, ᱩᱱᱠᱩ ᱦᱚᱸᱢ ᱵᱷᱚᱨ ᱠᱚᱣᱟ ᱯᱨᱚᱵᱷᱩ, ᱡᱮᱢᱚᱱ ᱩᱱᱠᱩᱣᱟᱜ ᱡᱤᱭᱚᱱ ᱦᱚᱸ ᱯᱨᱚᱵᱷᱩ ᱟᱢ ᱞᱟᱹᱜᱤᱫ ᱦᱩᱭᱩᱜ, ᱡᱮᱢᱚᱱ ᱟᱢᱟᱜ ᱥᱟᱹᱨᱤᱭᱟᱜ ᱠᱚ ᱥᱚᱫᱚᱨ ᱫᱟᱲᱮᱭᱟᱜ᱾ ᱟᱨ ᱢᱤᱫ ᱫᱚᱢ ᱟᱢᱟᱜ ᱛᱤᱨᱮ ᱡᱤᱢᱟᱹᱜ ᱠᱟᱱ ᱯᱨᱚᱵᱷᱩ, ᱟᱞᱮ ᱯᱟᱯ ᱫᱳᱥ ᱠᱚᱢ ᱤᱠᱟᱹ ᱠᱟᱛᱟ ᱞᱮᱭᱟ ᱮᱱᱛᱮ ᱞᱮ ᱠᱚᱭᱮᱜ ᱠᱟᱱ ᱡᱤᱥᱩ ᱧᱩᱛᱩᱢ ᱛᱮ᱾ ᱟᱢᱮᱱ᱾ ᱢᱩᱪᱟᱹᱫ ᱨᱮ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ, ᱪᱮᱫᱟᱜ ᱡᱮ ᱟᱹᱰᱤ ᱢᱚᱡᱽ ᱠᱚ ᱞᱟᱹᱭ ᱯᱩᱥᱴᱟᱹᱣᱟᱫ ᱵᱚᱱᱟ ᱱᱚᱣᱟ ᱜᱟᱨᱚ ᱨᱮᱭᱟᱜ ᱯᱟᱴ ᱵᱤᱥᱚᱭ ᱛᱮ᱾ ᱟᱨ ᱟᱯᱮ ᱥᱟᱱᱟᱢ ᱠᱚ ᱟᱹᱰᱤ ᱟᱭᱢᱟ ᱥᱟᱨᱦᱟᱣ ᱚᱠᱚᱭ ᱠᱚᱯᱮ ᱧᱮᱞᱮᱫ ᱠᱟᱱᱟ᱾ ᱟᱫᱚ ᱫᱟᱨᱟ ᱦᱟᱯᱛᱟ ᱱᱚᱝᱠᱟ ᱜᱮ ᱟᱨᱦᱚᱸ ᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾